ᱛᱮᱦᱮᱧ ᱫᱚ ᱛᱟᱦᱞᱮ ᱢᱤᱫᱴᱮᱱ ᱱᱟᱣᱟᱱᱟᱜ ᱴᱚᱯᱤᱠ ᱵᱚᱱ ᱟᱞᱳᱪᱚᱱᱟᱭᱟ, ᱡᱟᱦᱟᱸ ᱫᱚ ᱛᱚᱱᱛᱨᱚ ᱢᱮᱱ ᱞᱮᱠᱷᱟᱱ ᱫᱚ ᱠᱤᱪᱷᱩ ᱠᱤᱪᱷᱩ ᱛᱚᱱᱛᱨᱚ ᱫᱚᱵᱚᱱ ᱯᱟᱲᱦᱟᱣ ᱠᱮᱫᱟ, ᱡᱟᱦᱟᱸ ᱫᱚ ᱢᱟᱲᱟᱝ ᱛᱮ ᱟᱞᱳᱪᱚᱱᱟ ᱦᱩᱭ ᱠᱟᱱᱟ ᱠᱚᱝᱠᱟᱞ ᱛᱚᱱᱛᱨᱚ, ᱛᱟᱨᱯᱚᱨᱮ ᱟᱞᱳᱪᱚᱱᱟ ᱦᱩᱭ ᱠᱟᱱᱟ ᱥᱚᱥᱚᱱ ᱛᱚᱱᱛᱨᱚ᱾ ᱛᱮᱦᱮᱧ ᱫᱚ ᱚᱱᱠᱟᱜᱮ, ᱛᱮᱦᱮᱧ ᱫᱚᱵᱚᱱ ᱟᱞᱳᱪᱚᱱᱟᱭᱟ ᱯᱳᱥᱴᱤᱠ ᱛᱚᱱᱛᱨᱚ᱾ ᱯᱳᱥᱴᱤᱠ ᱛᱚᱱᱛᱨᱚ, ᱛᱟᱨᱯᱚᱨᱮ ᱟᱵᱟᱨ ᱠᱚ ᱢᱮᱛᱟᱜ ᱠᱟᱱᱟ ᱯᱚᱨᱤᱯᱟᱠ ᱛᱚᱱᱛᱨᱚ ᱦᱚᱸ, ᱦᱮᱸ ᱥᱮ? ᱚᱱᱠᱟᱜᱮ ᱛᱟᱦᱞᱮ ᱱᱚᱣᱟ ᱵᱚᱱ ᱟᱞᱳᱪᱚᱱᱟ ᱞᱮᱠᱷᱟᱱ, ᱛᱟᱦᱞᱮ ᱯᱳᱥᱴᱤᱠ ᱛᱚᱱᱛᱨᱚ ᱫᱚ ᱚᱠᱟᱴᱟᱜ ᱠᱚ ᱢᱮᱛᱟᱜ ᱠᱟᱱᱟ, ᱱᱟᱥᱮ ᱵᱟᱲᱟᱭ ᱨᱮᱱᱟᱜ ᱞᱟᱹᱠᱛᱤ ᱢᱮᱱᱟᱜ ᱛᱟᱵᱚᱱᱟ᱾ ᱛᱟᱦᱞᱮ ᱯᱳᱥᱴᱤᱠ ᱛᱚᱱᱛᱨᱚ ᱫᱚ ᱱᱚᱣᱟ ᱜᱮ, যে তন্ত্রে খাদ্য গ্রহণ, পরিপাক, শোষণ ও বহিষ্করণ ঘটে তাকে পৌষ্টিকতন্ত্র বলে। ᱢᱮᱱᱫᱟᱭ ᱡᱟᱦᱟᱸ ᱛᱚᱱᱛᱨᱚ ᱨᱮᱫᱚ, ᱢᱮᱱᱫᱟᱭ ᱠᱷᱟᱫᱽᱫᱚ ᱜᱨᱚᱦᱚᱱ, ᱡᱟᱦᱟᱸ ᱵᱚᱱ ᱡᱚᱢ ᱮᱫᱟ, ᱛᱟᱨᱯᱚᱨᱮ ᱡᱚᱢ ᱠᱟᱛᱮ ᱚᱱᱟ ᱢᱤᱫᱴᱮᱱ ᱱᱤᱨᱫᱤᱥᱴᱚ ᱥᱤᱥᱴᱮᱢᱮᱴᱤᱠ ᱪᱟᱞᱟᱜ ᱠᱟᱱᱟ, ᱡᱟᱦᱟᱸ ᱫᱚ ᱯᱚᱨᱤᱯᱟᱠᱚᱜ ᱠᱟᱱᱟ ᱪᱟᱞᱟᱣ ᱠᱟᱛᱮ, ᱡᱟᱦᱟᱸ ᱫᱚ ᱧᱮᱞᱟᱵᱚᱱ ᱚᱠᱟᱨᱮ ᱪᱟᱞᱟᱣ ᱠᱟᱛᱮ ᱚᱠᱟ ᱫᱚ ᱯᱚᱨᱤᱯᱟᱠᱚᱜ ᱠᱟᱱᱟ, ᱦᱮᱸ, ᱱᱚᱣᱟ ᱵᱚᱱ ᱡᱚᱢ ᱮᱫᱟ ᱚᱠᱟᱨᱮ ᱪᱟᱞᱟᱜ ᱠᱟᱱᱟ, ᱛᱟᱨᱯᱚᱨᱮ ᱯᱚᱨᱤᱯᱟᱠ, ᱛᱟᱨᱯᱚᱨᱮ ᱥᱳᱥᱚᱱ, ᱛᱟᱨᱯᱚᱨᱮ ᱵᱚᱦᱤᱥᱠᱚᱨᱚᱱ, ᱛᱟᱨᱯᱚᱨᱮ ᱵᱚᱦᱤᱥᱠᱚᱨᱚᱱᱚᱜ ᱠᱟᱱᱟ, ᱛᱟᱨᱯᱚᱨᱮ ᱚᱱᱠᱟ ᱠᱟᱛᱮ ᱱᱚᱣᱟ ᱠᱷᱟᱫᱽᱫᱚ ᱜᱨᱚᱦᱚᱱ, ᱱᱚᱣᱟ ᱯᱨᱚᱥᱮᱥ ᱴᱟᱜ ᱫᱚ ᱪᱟᱞᱟᱜ ᱠᱟᱱᱟ᱾ ᱠᱷᱟᱫᱽᱫᱚ ᱜᱨᱚᱦᱚᱱ ᱢᱟᱱᱮ ᱡᱚᱢ ᱫᱟᱵᱚᱱ, ᱯᱚᱨᱤᱯᱟᱠ ᱫᱟᱵᱚᱱ, ᱥᱳᱥᱚᱱ ᱫᱟᱵᱚᱱ, ᱛᱟᱨᱯᱚᱨᱮ ᱚᱱᱟ ᱥᱚᱠᱛᱤ ᱦᱟᱸᱰᱮ ᱱᱟᱰᱮ ᱪᱟᱞᱟᱜ ᱠᱟᱱᱟ, ᱦᱮᱸ ᱥᱮ? ᱚᱱᱟᱜᱮ ᱱᱚᱣᱟ ᱯᱩᱨᱟᱹᱯᱩᱨᱤ ᱡᱟᱦᱟᱸ ᱱᱚᱣᱟ ᱥᱤᱥᱴᱮᱢᱮᱴᱤᱠ, ᱡᱟᱦᱟᱸ ᱫᱚ ᱡᱚᱢ ᱠᱷᱚᱱ ᱮᱛᱚᱦᱚᱵ ᱠᱟᱛᱮ ᱢᱟᱱᱮ ᱡᱟᱦᱟᱸ ᱡᱟᱦᱟᱸ ᱢᱟᱱᱮ ᱤᱭᱟᱹ ᱨᱮ ᱪᱟᱞᱟᱜ ᱠᱟᱱᱟ, ᱱᱟᱞᱤ ᱛᱮ ᱡᱟᱦᱟᱸ ᱜᱨᱚᱱᱛᱷᱤ ᱛᱮ ᱪᱟᱞᱟᱜ ᱠᱟᱱᱟ, ᱚᱱᱟ ᱢᱟᱱᱮ ᱯᱳᱥᱴᱤᱠ ᱛᱚᱱᱛᱨᱚ ᱨᱮ ᱯᱟᱲᱟᱜ ᱠᱟᱱᱟ, ᱦᱳᱭ, ᱚᱱᱟ ᱠᱚᱫᱚ᱾ ᱚᱱᱠᱟ ᱜᱮ ᱛᱟᱦᱚᱞᱮ ᱟᱵᱚ ᱵᱚᱱ ᱧᱮᱞᱟ ᱯᱳᱥᱴᱤᱠ ᱛᱚᱱᱛᱨᱚ ᱨᱮᱱᱟᱜ ᱫᱚ ᱯᱨᱚᱫᱷᱟᱱᱚᱛᱚ ᱵᱟᱨᱭᱟ ᱵᱷᱟᱜᱽ, ᱢᱤᱫᱴᱮᱱ ᱫᱚ ᱦᱩᱭᱩᱜ ᱠᱟᱱᱟ ᱯᱳᱥᱴᱤᱠ ᱱᱟᱞᱤ ᱟᱨ ᱢᱤᱫᱴᱮᱱ ᱫᱚ ᱯᱳᱥᱴᱤᱠ ᱜᱨᱚᱱᱛᱷᱤ᱾ ᱯᱳᱥᱴᱤᱠ ᱱᱟᱞᱤ, ᱚᱱᱟ ᱦᱚᱸᱵᱚᱱ ᱧᱮᱞᱟ, ᱛᱟᱦᱚᱞᱮ ᱯᱳᱥᱴᱤᱠ ᱱᱟᱞᱤ ᱨᱮᱫᱚ ᱚᱠᱟ ᱠᱚ ᱯᱟᱲᱟᱜ ᱠᱟᱱᱟ, ᱯᱳᱥᱴᱤᱠ ᱜᱨᱚᱱᱛᱷᱤ ᱨᱮᱫᱚ ᱚᱠᱟ ᱠᱚ᱾ ᱛᱟᱦᱚᱞᱮ ᱯᱳᱥᱴᱤᱠ ᱛᱚᱱᱛᱨᱚ ᱨᱮᱱᱟᱜ ᱯᱨᱚᱫᱷᱟᱱ ᱫᱚ ᱵᱟᱨᱭᱟ ᱵᱷᱟᱜᱽ, ᱵᱟᱨᱭᱟ ᱦᱟᱹᱴᱤᱧ, ᱢᱤᱫᱴᱮᱱ ᱫᱚ ᱯᱳᱥᱴᱤᱠ ᱱᱟᱞᱤ ᱟᱨ ᱢᱤᱫᱴᱮᱱ ᱫᱚ ᱯᱳᱥᱴᱤᱠ ᱜᱨᱚᱱᱛᱷᱤ᱾ ᱛᱟᱦᱚᱞᱮ ᱯᱳᱥᱴᱤᱠ ᱱᱟᱞᱤ ᱨᱮ ᱱᱚᱰᱮ ᱠᱷᱚᱱ ᱠᱚᱥᱪᱮᱱ ᱦᱤᱡᱩᱜ ᱜᱮᱭᱟ, ᱱᱚᱰᱮ ᱠᱷᱚᱱ ᱦᱚᱸ᱾ ᱛᱟᱨᱯᱚᱨᱮ ᱢᱟᱱᱮ ᱡᱟᱦᱟᱸ ᱛᱤᱱᱟᱹᱜ ᱱᱚᱣᱟ ᱠᱚ ᱛᱚᱱᱛᱨᱚ ᱢᱮᱱᱟᱜᱼᱟ, ᱢᱚᱴᱟᱢᱩᱴᱤ ᱯᱨᱚᱛᱮᱠᱴᱤ ᱛᱚᱱᱛᱨᱚ ᱜᱮ ᱤᱢᱯᱚᱨᱴᱮᱱᱴ ᱢᱮᱱᱟᱜᱼᱟ᱾ ᱟᱨ ᱠᱚᱥᱪᱮᱱ ᱫᱚ ᱟᱵᱚ ᱵᱚᱱ ᱵᱟᱲᱟᱭᱟ ᱢᱤᱫ ᱵᱟᱨᱭᱟ ᱠᱟᱛᱮ ᱜᱮ ᱦᱤᱡᱩᱜᱼᱟ, ᱚᱱᱠᱟ ᱜᱮ᱾ ᱛᱟᱦᱚᱞᱮ ᱵᱚᱱ ᱧᱮᱞ ᱞᱮᱠᱷᱟᱱ ᱯᱳᱥᱴᱤᱠ ᱱᱟᱞᱤ ᱯᱳᱭᱞᱳ ᱯᱟᱨᱴ ᱥᱮ ᱯᱳᱭᱞᱳ ᱦᱟᱹᱴᱤᱧ᱾ ᱱᱚᱣᱟ ᱯᱳᱥᱴᱤᱠ ᱱᱟᱞᱤ ᱫᱚ ᱚᱠᱟ? ᱛᱟᱦᱞᱮ ᱱᱟᱞᱤ ᱢᱟᱱᱮ ᱟᱵᱚ ᱵᱚᱱ ᱵᱟᱲᱟᱭᱟ ᱱᱚᱞ ᱠᱟᱛᱷᱟ ᱠᱷᱚᱱ ᱜᱮ ᱱᱟᱞᱤ, ᱦᱮᱸ ᱥᱮ? ᱱᱟᱞᱤ ᱢᱮᱱ ᱞᱮᱠᱷᱟᱱ ᱫᱚ ᱢᱤᱫᱴᱮᱱ ᱱᱚᱞ ᱥᱮ ᱢᱤᱫᱴᱮᱱ ᱱᱚᱞ ᱞᱮᱠᱟᱱᱟᱜ ᱠᱟᱛᱷᱟ ᱜᱮᱵᱚᱱ ᱵᱩᱡᱷᱟᱹᱣ ᱮᱫᱟ᱾ ᱛᱟᱦᱞᱮ ᱱᱚᱣᱟ ᱱᱟᱞᱤ ᱫᱚ ᱚᱠᱟ ᱱᱟᱞᱤ ᱠᱚ ᱢᱮᱛᱟᱜ ᱠᱟᱱᱟ? ᱯᱳᱥᱴᱤᱠ ᱱᱟᱞᱤ᱾ ᱥᱮ ᱚᱠᱟᱴᱟᱜ ᱱᱟᱞᱤ ᱫᱚ ᱯᱳᱥᱴᱤᱠ ᱱᱟᱞᱤ ᱠᱚ ᱢᱮᱛᱟᱜ ᱠᱟᱱᱟ? ᱛᱟᱦᱞᱮ ᱟᱵᱚ ᱵᱚᱱ ᱧᱮᱞ ᱞᱮᱠᱷᱟᱱ ᱱᱚᱰᱮ ᱢᱮᱱᱟᱜᱼᱟ, এটি মুখছিদ্র থেকে পায়ু পর্যন্ত বিস্তৃত নালী বিশেষ। এটি ᱡᱟᱦᱟᱸ ᱯᱳᱥᱴᱤᱠ ᱱᱟᱞᱤ ᱫᱚ ᱢᱮᱱᱫᱟ ᱢᱩᱠᱷᱚ ᱪᱷᱤᱫᱨᱚ ᱠᱷᱚᱱ, ᱢᱟᱱᱮ ᱢᱚᱪᱟ ᱠᱷᱚᱱ, ᱢᱩᱠᱷᱚ ᱪᱷᱤᱫᱨᱚ ᱛᱷᱮᱠᱮ ᱯᱟᱭᱩ ᱯᱚᱨᱡᱚᱱᱛᱚ, ᱮᱠᱮᱵᱟᱨᱮ ᱢᱩᱠᱷᱚ ᱪᱷᱤᱫᱨᱚ ᱠᱷᱚᱱ ᱯᱟᱭᱩ ᱯᱚᱨᱡᱚᱱᱛᱚ, ᱮᱠᱫᱚᱢ ᱢᱟᱱᱮ ᱢᱚᱪᱟ ᱠᱷᱚᱱ ᱮᱠᱫᱚᱢ ᱯᱟᱭᱩ ᱫᱷᱟᱹᱵᱤᱡ ᱵᱤᱥᱛᱨᱤᱛᱚ ᱡᱟᱦᱟᱸ ᱢᱤᱫᱴᱮᱱ ᱱᱟᱞᱤ ᱢᱮᱱᱟᱜᱼᱟ, ᱦᱳᱭ ᱚᱱᱟᱜᱮ ᱯᱳᱥᱴᱤᱠ ᱱᱟᱞᱤ ᱠᱚ ᱢᱮᱛᱟᱜ ᱠᱟᱱᱟ᱾ ᱚᱱᱟ ᱱᱟᱞᱤ ᱢᱮᱱᱟᱜᱼᱟ, ᱛᱟᱨ ᱥᱟᱶᱛᱮ ᱚᱱᱟ ᱱᱟᱞᱤ ᱜᱮ ᱜᱨᱚᱱᱛᱷᱤ ᱠᱚᱨᱮ ᱵᱚᱞᱚ ᱟᱠᱟᱱᱟ᱾ ᱪᱷᱚᱵᱤ ᱵᱚᱱ ᱧᱮᱞ ᱞᱮᱠᱷᱟᱱ ᱟᱨᱚ ᱵᱚᱱ ᱵᱩᱡᱷᱟᱹᱣ ᱧᱟᱢ ᱫᱟᱲᱮᱭᱟᱜᱼᱟ᱾ তাহলে এটি মুখছিদ্র থেকে পায়ু পর্যন্ত বিস্তৃত নালী বিশেষ। এর মধ্যে খাদ্য গ্রহণ, পরিপাক, শোষণ ও বহিষ্করণ সম্পন্ন হয়। ᱱᱚᱣᱟ ᱛᱮᱜᱮ ᱠᱷᱟᱫᱽᱫᱚ ᱜᱨᱚᱦᱚᱱ, ᱯᱚᱨᱤᱯᱟᱠ, ᱥᱳᱥᱚᱱ ᱟᱨ ᱵᱚᱦᱤᱥᱠᱚᱨᱚᱱ ᱥᱚᱢᱯᱚᱱᱱᱚ᱾ ᱛᱟᱦᱞᱮ ᱯᱳᱥᱴᱤᱠ ᱱᱟᱞᱤ ᱨᱮᱱᱟᱜ ᱚᱝᱥᱚ ᱫᱚ ᱦᱩᱭᱩᱜ ᱠᱟᱱᱟ, ᱯᱳᱥᱴᱤᱠ ᱱᱟᱞᱤ ᱨᱮᱱᱟᱜ ᱟᱵᱟᱨ ᱦᱟᱹᱴᱤᱧ ᱢᱮᱱᱟᱜᱼᱟ᱾ ᱯᱳᱥᱴᱤᱠ ᱱᱟᱞᱤ ᱨᱮᱱᱟᱜ ᱚᱝᱥᱚ ᱫᱚ ᱦᱩᱭᱩᱜ ᱠᱟᱱᱟ ᱢᱩᱠᱷ ᱥᱮ ᱢᱚᱪᱟ, ᱡᱟᱦᱟᱸ ᱫᱚ ᱮᱠᱫᱚᱢ ᱡᱮᱦᱮᱛᱩ ᱢᱮᱱ ᱠᱮᱫᱟ ᱠᱷᱟᱫᱽᱫᱚ ᱜᱨᱚᱦᱚᱱ ᱥᱮ ᱢᱩᱠᱷᱚ ᱪᱷᱤᱫᱨᱚ ᱠᱷᱚᱱ ᱮᱠᱫᱚᱢ ᱢᱚᱪᱟ ᱠᱷᱚᱱ, ᱛᱟᱦᱞᱮ ᱯᱳᱭᱞᱳ ᱨᱮᱫᱚ ᱵᱚᱱ ᱧᱟᱢ ᱮᱫᱟ ᱢᱚᱪᱟ, ᱦᱮᱸ ᱥᱮ, ᱢᱩᱠᱷ᱾ এটি মস্তকের অঙ্কদেশে নাসিকার নিচে অবস্থিত। অঙ্কদেশে মানে ᱥᱟᱢᱟᱝ ᱯᱟᱦᱴᱟ, ᱦᱮᱸ ᱥᱮ᱾ এটি মস্তকের অঙ্কদেশে নাসিকার নিচে, ᱱᱟᱥᱤᱠᱟ ᱢᱟᱱᱮ ᱟᱵᱚ ᱵᱚᱱ ᱵᱟᱲᱟᱭ ᱜᱮᱭᱟ ᱢᱩ ᱥᱮ ᱱᱟᱠ, ᱱᱟᱥᱤᱠᱟᱨ ᱱᱤᱪᱮ ᱢᱟᱱᱮ ᱢᱩ ᱞᱟᱛᱟᱨ ᱨᱮᱜᱮ, ᱦᱮᱸ, নাসিকার নিচে অবস্থিত। ᱟᱵᱟᱨ ᱮ ᱞᱟᱹᱭ ᱫᱟ ᱪᱮᱫ, ᱢᱩᱠᱷ ᱫᱚ ᱫᱩᱴᱤ ᱚᱝᱥᱮ ᱵᱤᱵᱷᱚᱠᱛᱚ, ᱢᱩᱠᱷ ᱫᱚ ᱵᱟᱨᱭᱟ ᱦᱟᱹᱴᱤᱧ ᱨᱮ ᱦᱟᱹᱴᱤᱧᱚᱜ ᱠᱟᱱᱟ᱾ ᱵᱟᱨᱭᱟ ᱦᱟᱹᱴᱤᱧ ᱫᱚ ᱛᱟᱦᱞᱮ ᱚᱠᱟ ᱠᱚ? ᱢᱤᱫᱴᱮᱱ ᱫᱚ ᱵᱷᱮᱥᱴᱤᱵᱤᱭᱩᱞ, ᱢᱤᱫᱴᱮᱱ ᱫᱚ ᱵᱷᱮᱥᱴᱤᱵᱤᱭᱩᱞ, ᱦᱮᱸ, ᱟᱨ ᱢᱤᱫᱴᱮᱱ ᱫᱚ ᱢᱩᱠᱷᱚ ᱵᱤᱵᱚᱨ᱾ ᱵᱷᱮᱥᱴᱤᱵᱤᱭᱩᱞ ᱫᱚ ᱚᱠᱟᱴᱟᱜ ᱢᱟᱱᱮ? যা ওষ্ঠদ্বয় পরিবেষ্টিত থাকে, ᱡᱟᱦᱟᱸ ᱫᱚ ᱳᱥᱴᱷᱚ ᱪᱮᱛᱟᱱ ᱞᱟᱛᱟᱨ, ᱡᱟᱦᱟᱸ ᱫᱚ ᱳᱥᱴᱷᱚ ᱢᱮᱱᱟᱜ ᱛᱟᱵᱚᱱ ᱢᱚᱪᱟ ᱨᱮᱱᱟᱜ, ᱢᱟᱱᱮ ᱳଷ୍ଠ ᱫᱚᱭ ᱯᱚᱨᱤᱵᱮᱥᱴᱤᱛᱚ, ᱡᱟᱛᱮ ᱯᱚᱨᱤᱵᱮᱥᱴᱤᱛᱚ ᱛᱟᱦᱮᱱ ᱠᱟᱱᱟ, ᱦᱳᱭ ᱚᱱᱟ ᱜᱮ ᱵᱷᱮᱥᱴᱤᱵᱤᱭᱩᱞ ᱠᱚ ᱢᱮᱛᱟᱜ ᱠᱟᱱᱟ᱾ ᱛᱟᱨᱯᱚᱨᱮ 2 ᱱᱚᱢᱵᱚᱨ ᱨᱮ ᱡᱟᱦᱟᱸ ᱢᱩᱠᱷᱚ ᱵᱤᱵᱚᱨ, ᱢᱩᱠᱷᱚ ᱵᱤᱵᱚᱨ ᱫᱚ ᱦᱩᱭᱩᱜ ᱠᱟᱱᱟ ᱮᱴᱤ ᱵᱷᱮᱥᱴᱤᱵᱤᱭᱩᱞᱮᱨ ᱯᱚᱨᱚᱵᱚᱨᱛᱤ ᱯᱨᱚᱥᱟᱨᱤᱛ ᱚᱝᱥᱚ᱾ ᱟᱵᱚ ᱫᱚ ᱡᱟᱦᱟᱸ ᱫᱚᱵᱚᱱ ᱯᱟᱲᱦᱟᱣ ᱠᱟᱫᱟ ᱥᱚᱝᱠᱳᱪᱚᱱ ᱯᱨᱚᱥᱟᱨᱚᱱ, ᱯᱨᱚᱥᱟᱨᱚᱱ ᱢᱟᱱᱮ ᱮᱠᱴᱩ ᱢᱟᱨᱟᱝᱚᱜᱼᱟ, ᱦᱮᱸ ᱥᱮ? ᱛᱟᱦᱞᱮ ᱵᱷᱮᱥᱴᱤᱵᱤᱭᱩᱞ ᱨᱮᱱᱟᱜ ᱯᱚᱨᱚᱵᱚᱨᱛᱤ ᱡᱟᱦᱟᱸ ᱫᱚ ᱯᱨᱚᱥᱟᱨ ᱚᱝᱥᱚ ᱢᱮᱱᱟᱜᱼᱟ ᱢᱟᱨᱟᱝ ᱧᱚᱜ, ᱦᱳᱭ ᱚᱱᱟ ᱜᱮ ᱦᱩᱭᱩᱜ ᱠᱟᱱᱟ ᱢᱩᱠᱷᱚ ᱵᱤᱵᱚᱨ᱾ ᱛᱟᱦᱞᱮ ᱢᱩᱠᱷᱚ ᱵᱤᱵᱚᱨᱮᱨ ᱚᱝᱥᱚᱜᱩᱞᱤ ᱦᱚᱞᱚ, ᱢᱩᱠᱷᱚ ᱵᱤᱵᱚᱨ ᱢᱟᱱᱮ ᱵᱩᱡᱽ ᱫᱟᱲᱮᱭᱟᱜ ᱠᱟᱱᱟ ᱵᱚᱱ ᱢᱚᱪᱟ ᱥᱟᱶᱛᱮ ᱮᱠᱫᱚᱢ ᱡᱚᱯᱲᱟᱣ ᱢᱮᱱᱟᱜᱼᱟ᱾ ᱟᱨ ᱢᱩᱠᱷᱚ ᱵᱤᱵᱚᱨᱮᱨ ᱚᱝᱥᱚᱜᱩᱞᱤ ᱦᱚᱞᱚ ᱯᱮᱞᱮᱴ, ᱡᱤᱦᱟ ᱟᱨ ᱫᱟᱸᱛ᱾ ᱯᱮᱞᱮᱴ, ᱟᱞᱟᱝ ᱟᱨ ᱰᱟᱴᱟ, ᱦᱮᱸ ᱥᱮ? ᱛᱟᱦᱞᱮ ᱯᱮᱞᱮᱴ ᱫᱚ ᱚᱠᱟ ᱠᱚ ᱢᱮᱛᱟᱜ ᱠᱟᱱᱟ? ᱟᱵᱚ ᱯᱮᱞᱮᱴ ᱫᱚ ᱱᱚᱣᱟ ᱜᱮᱠᱚ ᱢᱮᱛᱟᱜ ᱠᱟᱱᱟ, ᱱᱚᱰᱮ ᱧᱮᱞ ᱯᱮ, ᱢᱩᱠᱷᱚ ᱵᱤᱵᱚᱨᱮᱨ ᱪᱷᱟᱫᱽᱠᱮ ᱯᱮᱞᱮᱴ ᱵᱟ ᱛᱟᱞᱩ ᱵᱚᱞᱮ᱾ ᱟᱵᱚ ᱡᱚᱠᱷᱚᱱ ᱢᱚᱪᱟ ᱵᱚᱱ ᱪᱟᱦᱟᱵᱟ, ᱢᱚᱪᱟ ᱪᱟᱦᱟᱵ ᱞᱮᱠᱷᱟᱱ ᱜᱮ ᱟᱵᱚ ᱡᱟᱦᱟᱸ ᱫᱚ ᱢᱚᱪᱟ ᱵᱚᱱ ᱪᱟᱦᱟᱵ ᱠᱮᱫᱟ, ᱦᱮᱸ ᱥᱮ? ᱢᱟᱱᱮ ᱰᱟᱴᱟ ᱵᱷᱤᱛᱨᱤ ᱨᱮ, ᱢᱟᱱᱮ ᱪᱮᱛᱟᱱ ᱰᱟᱴᱟ ᱯᱟᱦᱴᱟ, ᱚᱱᱟ ᱵᱷᱤᱛᱚᱨ ᱥᱮᱱ, ᱚᱱᱟ ᱪᱮᱛᱟᱱ ᱯᱟᱦᱴᱟ ᱡᱟᱦᱟᱸ ᱪᱷᱟᱫᱽ, ᱪᱷᱟᱫᱽ ᱞᱮᱠᱟ ᱡᱟᱦᱟᱸ ᱢᱮᱱᱟᱜᱼᱟ, ᱦᱳᱭ, ᱚᱱᱟ ᱜᱮᱠᱚ ᱢᱮᱛᱟᱜ ᱠᱟᱱᱟ ᱯᱮᱞᱮᱴ ᱥᱮ ᱛᱟᱞᱩ᱾ ᱛᱟᱦᱞᱮ ᱢᱩᱠᱷᱚ ᱵᱤᱵᱚᱨᱮᱨ ᱪᱷᱟᱫᱽᱠᱮ, ᱢᱩᱠᱷᱚ ᱵᱤᱵᱚᱨᱮᱨ ᱪᱷᱟᱫᱽᱠᱮ ᱯᱮᱞᱮᱴ ᱵᱟ ᱛᱟᱞᱩ ᱵᱚᱞᱮ᱾ ᱯᱮᱞᱮᱴᱮᱨ ᱥᱟᱢᱱᱮᱨ ᱚᱝᱥᱚᱠᱮ ᱥᱚᱠᱛᱚ ᱛᱟᱞᱩ, ᱯᱮᱞᱮᱴ ᱨᱮᱱᱟᱜ ᱥᱟᱢᱱᱮᱨ ᱚᱝᱥᱚ ᱫᱚ ᱥᱚᱠᱛᱚ ᱛᱟᱞᱩ, ᱮᱵᱚᱝ ᱯᱚᱥᱪᱟᱛ ᱵᱷᱟᱜᱮᱨ ᱚᱝᱥᱚ ᱫᱚ ᱦᱩᱭᱩᱜ ᱠᱟᱱᱟ ᱱᱚᱨᱚᱢ ᱛᱟᱞᱩ᱾ ᱢᱟᱱᱮ ᱥᱟᱢᱟᱝ ᱥᱮᱱᱟᱜ ᱫᱚ ᱥᱚᱠᱛᱚ ᱜᱮᱭᱟ ᱟᱨ ᱵᱷᱤᱛᱟᱹᱨ ᱥᱮᱱᱟᱜ ᱫᱚ ᱱᱚᱨᱚᱢ ᱜᱮᱭᱟ᱾ ᱦᱮᱸ, ᱛᱟᱦᱞᱮ ᱱᱚᱨᱚᱢ ᱛᱟᱞᱩᱨ শেষ ভাগে যে ছোট লম্বাটে মাংসল অংশটি থাকে, তাকে অভুলা বলে। নরম তালুর শেষ ভাগে যে ছোট লম্বাটে মাংসল অংশটি থাকে, তাকে অভুলা বলে। ᱛᱟᱦᱞᱮ ᱚᱵᱷᱩᱞᱟ, ᱚᱵᱷᱩᱞᱟ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱚᱠᱟᱴᱟᱜ ᱡᱤᱱᱤᱥ? ᱦᱮᱸ, ᱡᱟᱦᱟᱸ ᱫᱚ ᱪᱮᱛᱟᱱ ᱯᱟᱦᱴᱟ ᱨᱮ ᱢᱮᱱᱟᱜᱼᱟ, ᱡᱟᱦᱟᱸ ᱫᱚ ᱢᱤᱫᱴᱮᱱ ᱢᱟᱝᱥᱚᱞ ᱚᱝᱥᱚ ᱠᱟᱱ ᱜᱮᱭᱟ, ᱚᱱᱟ ᱞᱟᱛᱟᱨ ᱥᱮᱱ ᱡᱟᱦᱟᱸ ᱫᱚ ᱡᱷᱟᱹᱞᱟᱹᱣ ᱟᱠᱟᱱᱟ, ᱦᱳᱭ, ᱚᱱᱟ ᱫᱚ ᱚᱵᱷᱩᱞᱟ ᱠᱚ ᱢᱮᱛᱟᱜ ᱠᱟᱱᱟ᱾ ᱚᱠᱟᱴᱟᱜ ᱟᱯᱮ ᱯᱮ ᱵᱩᱡᱷᱟᱹᱣ ᱫᱟᱲᱮᱭᱟᱜ ᱠᱟᱱᱟ? ᱱᱟᱥᱮᱱᱟᱜ ᱞᱟᱹᱭ ᱯᱮᱥᱮ, ᱛᱟᱨᱯᱚᱨᱮᱧ ᱞᱟᱹᱭ ᱟᱯᱮ ᱠᱟᱱᱟ᱾ ᱦᱳᱭ ᱜᱚᱢᱠᱮ᱾ ᱦᱮᱸ, ᱡᱟᱦᱟᱸ ᱫᱚ ᱟᱵᱚ ᱵᱤᱥᱮᱥ ᱠᱚᱨᱮ ᱚᱱᱟ ᱴᱷᱟᱱᱰᱟ ᱞᱟᱜᱟᱣ ᱥᱚᱢᱚᱭ ᱠᱚ ᱢᱮᱱᱟ ᱥᱩᱲ ᱦᱟᱨᱟᱜ ᱠᱟᱱᱟ ᱥᱮ ᱪᱮᱫ? ᱦᱮᱸ ᱥᱮ? ᱟᱵᱚ ᱵᱚᱱ ᱪᱟᱦᱟᱵ ᱞᱮᱠᱷᱟᱱ, ᱟᱨᱥᱤ ᱛᱮᱵᱚᱱ ᱧᱮᱞ ᱞᱮᱠᱷᱟᱱ, ᱪᱟᱦᱟᱵ ᱞᱮᱠᱷᱟᱱ ᱜᱮ ᱚᱱᱟ ᱫᱚ ᱵᱷᱤᱛᱟᱹᱨ ᱯᱟᱦᱴᱟ ᱨᱮ ᱧᱮᱞᱚᱜᱼᱟ᱾ ᱡᱟᱦᱟᱸ ᱫᱚ ᱢᱮᱱᱟᱠᱚ ᱡᱮ ᱥᱩᱲ ᱦᱟᱨᱟ ᱟᱠᱟᱱ ᱛᱟᱢᱟ ᱥᱮ, ᱱᱚᱜᱼᱚᱭ ᱱᱚᱝᱠᱟᱱ ᱠᱟᱛᱷᱟ ᱦᱚᱸᱠᱚ ᱞᱟᱹᱭ ᱜᱮᱭᱟ ᱟᱞᱮ ᱥᱮᱱ ᱫᱚ᱾ ᱟᱯᱮ ᱥᱮᱱ ᱫᱚ ᱪᱮᱫ ᱪᱚᱠᱚ ᱞᱟᱹᱭ? ᱚᱱᱟ ᱫᱚ ᱚᱱᱠᱟ ᱜᱤᱫᱟᱹ ᱜᱮ ᱠᱚ ᱞᱟᱹᱭᱟ᱾ ᱦᱩᱭᱱᱟ ᱚᱝᱥᱚ ᱫᱚ, ᱦᱳᱭ᱾ ᱦᱮᱸ, ᱟᱞᱮ ᱥᱮᱫ ᱫᱚ ᱚᱱᱮ ᱚᱱᱠᱟ ᱥᱟᱫᱷᱟᱨᱚᱱᱛᱚ ᱚᱱᱮ ᱚᱱᱠᱟ ᱠᱚ ᱞᱟᱹᱭᱟ᱾ ᱡᱟᱭᱦᱳᱠ, ᱦᱳᱭ, ᱚᱱᱟᱜᱮ ᱩᱵᱷᱩᱞᱟ ᱠᱚ ᱢᱮᱛᱟᱜ ᱠᱟᱱᱟ᱾ ᱛᱟᱯᱚᱨᱮ ᱡᱤᱦᱟ᱾ ᱡᱤᱦᱟ ᱥᱮ ᱟᱞᱟᱝ᱾ মুখবিবরের মেঝেই মাংসল জিহ্বাটি অবস্থিত। ᱟᱵᱚ ᱚᱱᱟ ᱢᱩᱠᱷᱚ ᱵᱤᱵᱚᱨ ᱨᱮᱜᱮ ᱢᱟᱝᱥᱚᱞ ᱡᱤᱦᱟᱴᱤ ᱫᱚ ᱚᱵᱚᱥᱛᱷᱟᱱ, ᱦᱮᱸ ᱥᱮ? জিহ্বা আমাদের স্বাদেন্দ্রিয়, ᱡᱟᱦᱟᱸ ᱫᱚ ᱟᱵᱚ ᱫᱚ ᱥᱟᱫᱮᱱᱫᱨᱤᱭᱚ ᱠᱟᱱ ᱛᱟᱵᱚᱱᱟ᱾ জিহ্বার উপরিতলে অসংখ্য স্বাদকোরক থাকে। ᱱᱚᱣᱟ ᱫᱚ ᱡᱮᱦᱮᱛᱩ ᱯᱚᱧᱪᱚ ᱤᱱᱫᱨᱤᱭᱚ ᱵᱚᱱ ᱯᱟᱲᱦᱟᱣ ᱠᱟᱱᱟ, ᱚᱸᱰᱮ ᱵᱷᱟᱞᱮ ᱴᱷᱤᱠ ᱛᱮᱜᱮ ᱱᱚᱣᱟ ᱫᱚ ᱟᱞᱳᱪᱚᱱᱟ ᱦᱩᱭ ᱠᱟᱱᱟ ᱡᱤᱦᱟ ᱥᱚᱢᱵᱚᱱᱫᱷᱮ ᱫᱚ᱾ ᱛᱟᱦᱞᱮ জিহ্বার উপরিতলে অসংখ্য স্বাদকোরক থাকে, এগুলির সাহায্যে স্বাদ গৃহীত হয়। ᱟᱵᱚ ᱟᱞᱟᱝ ᱨᱮᱵᱚᱱ ᱧᱮᱞ ᱞᱮᱠᱷᱟᱱ ᱪᱮᱛᱟᱱ ᱯᱟᱦᱴᱟ ᱟᱹᱰᱤ ᱜᱟᱱ ᱯᱩᱥᱨᱤ ᱯᱩᱥᱨᱤ ᱞᱮᱠᱟ ᱢᱮᱱᱟᱜᱼᱟ᱾ ᱦᱳᱭ, ᱚᱱᱟ ᱠᱚᱫᱚ ᱦᱩᱭᱩᱜ ᱠᱟᱱᱟ ᱥᱟᱫ ᱠᱚᱨᱚᱠ᱾ ᱟᱨ ᱱᱚᱣᱟ ᱥᱟᱦᱟᱡᱽᱡᱚ ᱨᱮᱜᱮ ᱥᱟᱫ ᱫᱚᱵᱚᱱ ᱜᱨᱚᱦᱚᱱᱟ᱾ ᱱᱚᱣᱟ ᱥᱟᱫ ᱠᱚᱨᱚᱠ ᱢᱮᱱᱟᱜ ᱛᱮᱜᱮ ᱟᱵᱚ ᱫᱚ ᱦᱮᱲᱮᱢ ᱜᱮᱭᱟ ᱥᱮ ᱴᱚᱠ ᱜᱮᱭᱟ, ᱱᱤᱭᱟᱹ ᱠᱚᱵᱚᱱ ᱵᱩᱡᱷᱟᱹᱣ ᱫᱟᱲᱮᱭᱟᱜᱼᱟ᱾ ᱛᱟᱦᱚᱞᱮ ᱟᱵᱚ ᱞᱟᱹᱭ ᱯᱮ ᱥᱮ ᱱᱟᱥᱮᱱᱟᱜ᱾ ᱦᱮᱸ, ᱞᱟᱹᱭ ᱠᱟᱜ ᱯᱮᱜᱮᱭᱟᱹᱧ ᱢᱟᱲᱟᱝ ᱠᱞᱟᱥ ᱨᱮ, ᱡᱟᱦᱟᱸ ᱫᱚ ᱱᱚᱣᱟ ᱯᱚᱧᱪᱚ ᱤᱱᱫᱨᱤᱭᱚ ᱵᱚᱱ ᱯᱟᱲᱦᱟᱣ ᱞᱮᱫ᱾ ᱛᱟᱦᱚᱞᱮ ᱡᱤᱦᱟ ᱨᱮᱱᱟᱜ ᱚᱠᱟ ᱯᱟᱦᱴᱟ ᱫᱚ ᱦᱮᱲᱮᱢ ᱥᱟᱫ ᱢᱮᱱᱟᱜᱼᱟ ᱥᱮ ᱢᱤᱥᱴᱤ ᱥᱟᱫ ᱢᱮᱱᱟᱜᱼᱟ? ᱟᱞᱟᱝ ᱨᱮᱱᱟᱜ ᱚᱠᱟ ᱯᱟᱦᱴᱟ ᱨᱮ ᱦᱮᱲᱮᱢ ᱥᱟᱫ ᱥᱮ জিহ্বার কোন অংশে মিষ্টতা আছে ᱥᱮ ᱢᱤᱥᱴᱚᱛᱟ ᱥᱟᱫ? ᱞᱟᱹᱭ ᱯᱮᱥᱮ᱾ সামনের অংশ। ᱦᱮᱸ, ᱥᱟᱢᱱᱮᱨ ᱚᱝᱥᱚ᱾ ᱤᱧ ᱞᱟᱦᱟᱛᱮ ᱢᱟᱲᱟᱝ ᱠᱞᱟᱥ ᱨᱤᱧ ᱞᱟᱹᱭ ᱠᱟᱜ ᱯᱮᱜᱮ, ᱟᱨ ᱛᱟᱯᱚᱨᱮ ᱛᱟᱦᱚᱞᱮ ᱛᱤᱠᱛᱚ ᱥᱮ ᱛᱮᱛᱚ ᱫᱚ ᱚᱠᱟᱴᱟᱜ? ᱯᱚᱥᱪᱟᱛ᱾ ᱦᱮᱸ, ᱚᱱᱟ ᱫᱚ ᱯᱚᱥᱪᱟᱛ᱾ ᱛᱟᱦᱚᱞᱮ ᱤᱧ ᱞᱟᱹᱭ ᱞᱮᱫᱟ ᱦᱮᱲᱮᱢ ᱫᱚ ᱥᱮ ᱥᱤᱵᱤᱞ, ᱥᱤᱵᱤᱞ ᱞᱮᱠᱟᱱ ᱜᱮᱥᱮ ᱦᱮᱲᱮᱢ, ᱦᱮᱸ ᱥᱮ? ᱦᱮᱲᱮᱢ ᱞᱮᱠᱟᱱ ᱜᱮ ᱥᱤᱵᱤᱞ᱾ ᱛᱟᱦᱚᱞᱮ ᱥᱤᱵᱤᱞ ᱥᱤᱵᱤᱞ ᱫᱚᱠᱚ ᱨᱚᱲᱟ ᱥᱟᱢᱱᱟ ᱥᱟᱢᱱᱤ ᱜᱮ, ᱦᱮᱸ ᱥᱮ? ᱥᱟᱢᱱᱟ ᱥᱟᱢᱱᱤ ᱜᱮ ᱦᱚᱲ ᱫᱚ ᱦᱮᱲᱮᱢ ᱦᱮᱲᱮᱢ ᱠᱚ ᱨᱚᱲᱟ ᱥᱮ ᱥᱤᱵᱤᱞ ᱥᱤᱵᱤᱞ ᱠᱚ ᱠᱟᱛᱷᱟᱭᱟ᱾ ᱚᱱᱟ ᱦᱚᱛᱮᱡ ᱛᱮ ᱥᱟᱢᱟᱝ ᱨᱮᱜᱮ ᱢᱤᱥᱴᱤ ᱥᱟᱫ ᱫᱚ ᱢᱮᱱᱟᱜᱼᱟ, ᱟᱞᱟᱝ ᱨᱮᱱᱟᱜ ᱥᱟᱢᱟᱝ ᱨᱮᱜᱮ᱾ ᱛᱟᱦᱚᱞᱮ ᱡᱤᱦᱟ ᱨᱮᱱᱟᱜ ᱥᱮ ᱟᱞᱟᱝ ᱨᱮᱱᱟᱜ ᱠᱟᱹᱢᱤ ᱫᱚ ᱦᱩᱭᱩᱜ ᱠᱟᱱᱟ ᱱᱚᱣᱟ, ᱡᱤᱦᱟ ᱥᱟᱫ ᱜᱨᱚᱦᱚণে সাহায্য করে আর কথা বলতে সাহায্য করে᱾ ᱡᱮ ᱟᱞᱟᱝ ᱛᱮᱜᱮ ᱡᱮ ᱥᱩᱫᱷᱩ ᱥᱟᱫ ᱜᱮᱵᱚᱱ ᱜᱨᱚᱦᱚণᱟ ᱱᱚᱝᱠᱟᱱ ᱠᱟᱛᱷᱟ ᱫᱚ ᱵᱟᱝ ᱠᱟᱱᱟ, ᱟᱵᱚ ᱫᱚ ᱱᱚᱣᱟ ᱨᱚᱲ ᱛᱮᱦᱚᱸ ᱥᱟᱦᱟᱡᱽᱡᱚ ᱟᱹᱰᱤ ᱜᱟᱱ ᱜᱮ ᱢᱮᱱᱟᱜᱼᱟ, ᱥᱮ ᱨᱚᱲ ᱞᱟᱹᱜᱤᱫ ᱛᱮᱦᱚᱸ ᱟᱹᱰᱤ ᱜᱮ ᱤᱢᱯᱚᱨᱴᱮᱱᱥ ᱟᱞᱟᱝ ᱨᱮᱱᱟᱜ ᱫᱚ᱾ ᱛᱟᱨᱯᱚᱨᱮ ᱵᱚᱱ ᱧᱮᱞᱟ ᱫᱟᱸᱛ ᱥᱮ ᱰᱟᱴᱟ᱾ আমাদের দুটি চোয়ালে 16টি করে মোট 32টি দাঁত থাকে। ᱟᱵᱚ ᱵᱚᱱ ᱵᱟᱲᱟᱭ ᱜᱮᱭᱟ, ᱟᱵᱚ ᱫᱚ 32ᱴᱤ ᱰᱟᱴᱟ ᱛᱟᱦᱮᱱᱟ, ᱥᱮ ᱯᱨᱟᱯᱛᱚ ᱵᱚᱭᱚᱥᱠᱚ ᱦᱚᱲ ᱫᱚ 32ᱴᱤ ᱰᱟᱴᱟ ᱛᱟᱦᱮᱱᱟ᱾ ᱠᱟᱛᱷᱟ ᱠᱟᱛᱷᱟ ᱛᱮᱠᱚ ᱢᱮᱱᱟ 32ᱴᱤ ᱰᱟᱴᱟ ᱞᱟᱝ ᱥᱟᱯᱷᱟ ᱪᱷᱟᱲᱟᱣ ᱛᱟᱢᱟ ᱥᱮ ᱪᱮᱫ ᱱᱚᱝᱠᱟ᱾ ᱦᱮᱸ, ᱛᱟᱦᱚᱞᱮ ᱟᱵᱚ ᱫᱚ 16ᱴᱤ ᱠᱟᱛᱮ 32ᱴᱤ ᱰᱟᱴᱟ ᱛᱟᱦᱮᱱᱟ᱾ মানুষের দুবার দাঁত ওঠে, ᱵᱟᱨ ᱫᱷᱟᱣ ᱫᱟᱸᱛ ᱫᱚ, ᱢᱟᱱᱮ ᱱᱚᱣᱟ ᱰᱟᱴᱟ ᱫᱚ ᱡᱟᱱᱟᱢᱚᱜᱼᱟ᱾ ᱢᱤᱫᱴᱮᱱ ᱫᱚ ᱦᱩᱭᱩᱜ ᱠᱟᱱᱟ ᱫᱩᱫᱷᱮ ᱫᱟᱸᱛ ᱟᱨ ᱢᱤᱫᱴᱮᱱ ᱫᱚ ᱥᱛᱷᱟᱭᱤ ᱫᱟᱸᱛ᱾ ᱫᱩᱫᱷ ᱫᱟᱸᱛᱮᱨ ᱥᱚᱝᱠᱷᱟ ᱦᱩᱭᱩᱜ ᱠᱟᱱᱟ 20ᱴᱤ, ᱱᱚᱣᱟ ᱫᱚ ᱜᱤᱫᱽᱨᱟᱹ ᱠᱚᱣᱟᱜ ᱧᱮᱞ ᱧᱟᱢᱚᱜᱼᱟ᱾ ᱫᱩᱫᱷ ᱫᱟᱸᱛᱮᱨ ᱥᱚᱝᱠᱷᱟ ᱫᱚ 20ᱴᱤ ᱟᱨ ᱥᱛᱷᱟᱭᱤ ᱫᱟᱸᱛᱮᱨ ᱥᱚᱝᱠᱷᱟ ᱫᱚ 32ᱴᱤ᱾ ᱟᱨ 18 ᱛᱷᱮᱠᱮ 25 ᱵᱚᱪᱷᱚᱨ ᱵᱚᱭᱚᱥ ᱯᱚᱨᱡᱚᱱᱛᱚ ᱥᱛᱷᱟᱭᱤ ᱫᱟᱸᱛ ᱳᱴᱷᱟ ᱥᱮᱥ ᱦᱚᱭ᱾ ᱟᱨ ᱱᱚᱣᱟ ᱫᱩᱫᱷ ᱫᱟᱸᱛ ᱫᱚ ᱪᱮᱫ ᱞᱟᱹᱭ ᱫᱟ? 6 ᱵᱚᱪᱷᱚᱨ ᱵᱚᱭᱚᱥᱮ ᱩᱴᱷᱛᱮ ᱥᱩᱨᱩ ᱠᱚᱨᱮ᱾ ᱫᱩᱫᱷ ᱫᱟᱸᱛ ᱫᱚ 20ᱴᱤ ᱢᱮᱱᱟᱜᱼᱟ᱾ ᱟᱫᱚ ᱱᱚᱣᱟ ᱫᱚ 6 ᱵᱚᱪᱷᱚᱨ ᱵᱚᱭᱚᱥᱮ ᱩᱴᱷᱛᱮ ᱥᱩᱨᱩ ᱠᱚᱨᱮ᱾ ᱟᱨ ᱡᱚᱠᱷᱚᱱ ᱱᱚᱣᱟ 6 ᱵᱚᱪᱷᱚᱨ ᱵᱚᱭᱚᱥᱮ ᱫᱩᱫᱷ ᱫᱟᱸᱛ ᱯᱚᱲᱮ ᱜᱤᱭᱮ, ᱛᱚᱠᱷᱚᱱ ᱫᱚ ᱚᱱᱟ ᱡᱚᱠᱷᱚᱱ ᱪᱷᱟᱲᱟᱣ ᱮᱱᱟ, ᱚᱱᱟ ᱛᱟᱭᱚᱢ ᱱᱚᱣᱟ ᱥᱛᱷᱟᱭᱤ ᱰᱟᱴᱟ ᱡᱟᱱᱟᱢᱚᱜᱼᱟ᱾ ᱟᱨ 18 ᱛᱷᱮᱠᱮ 25 ᱵᱚᱪᱷᱚᱨ ᱢᱚᱫᱽᱫᱷᱮ ᱱᱚᱣᱟ ᱫᱚ ᱥᱛᱷᱟᱭᱤ ᱫᱟᱸᱛ ᱳᱴᱷᱟ ᱥᱮᱥ ᱦᱚᱭ᱾ আর মানুষের দুবার দাঁত ওঠার জন্য মানুষের দাঁতকে ডাইকিডন্ট দাঁত বলে। মানুষের দুবার দাঁত ওঠার জন্য, ᱟᱵᱚ ᱢᱟᱹᱱᱢᱤ ᱠᱚᱣᱟᱜ ᱫᱚ ᱵᱟᱨ ᱫᱷᱟᱣ ᱰᱟᱴᱟ ᱡᱟᱱᱟᱢᱚᱜ ᱞᱟᱹᱜᱤᱫ ᱛᱮ ᱱᱚᱣᱟ ᱫᱚᱠᱚ ᱢᱮᱛᱟᱜ ᱠᱟᱱᱟ ᱰᱟᱭᱯᱷᱤᱰᱚᱱᱴ᱾ মানুষের দুবার দাঁত ওঠার জন্য মানুষের দাঁতকে ডাইফিডন্ট দাঁত বলে। ᱠᱚᱥᱪᱮᱱ ᱨᱮ ᱦᱮᱡ ᱫᱟᱲᱮᱭᱟᱜᱼᱟ, ᱰᱟᱭᱯᱷᱤᱰᱚᱱᱴ ᱫᱟᱸᱛ ᱫᱚ ᱚᱠᱚᱭ ᱠᱚᱣᱟᱜ ᱧᱮᱞ ᱧᱟᱢᱚᱜᱼᱟ? ᱛᱟᱦᱚᱞᱮ ᱚᱱᱟ ᱫᱚ ᱦᱩᱭᱩᱜᱼᱟ ᱢᱟᱱᱩᱥ᱾ ᱦᱮᱸ, ᱛᱟᱨᱯᱚᱨᱮ মানুষের দাঁত বিভিন্ন প্রকারের হয়, ᱟᱵᱚᱣᱟᱜ ᱰᱟᱴᱟ ᱫᱚ ᱟᱭᱢᱟ ᱯᱨᱚᱠᱟᱨ ᱢᱮᱱᱟᱜᱼᱟ᱾ ᱚᱱᱟ ᱦᱚᱛᱮᱡ ᱛᱮ ᱱᱚᱣᱟ ᱰᱟᱴᱟ ᱫᱚᱠᱚ ᱢᱮᱛᱟᱜ ᱠᱟᱱᱟ ᱦᱮᱴᱟᱨᱳᱰᱚᱱᱴ ᱫᱟᱸᱛ, ᱦᱮᱴᱟᱨᱳᱰᱚᱱᱴ᱾ ᱟᱨ ᱵᱤᱥᱮᱥ ᱠᱚᱨᱮ ᱱᱚᱜᱼᱚ ᱱᱤᱭᱟᱹ ᱠᱚᱫᱚ, ᱱᱚᱣᱟ ᱠᱚᱥᱪᱮᱱ ᱠᱚᱫᱚ ᱚᱠᱟ ᱠᱚᱨᱮ ᱦᱤᱡᱩᱜ ᱞᱟᱹᱭ ᱢᱮᱥᱮ? ᱨᱮᱞ ᱠᱚᱨᱮᱱᱟᱜ ᱡᱟᱦᱟᱸ ᱫᱚ ᱥᱟᱭᱮᱱᱥ ᱨᱮᱱᱟᱜ ᱵᱟᱹᱲᱛᱤ ᱠᱚ ᱮᱢᱟᱜᱼᱟ, ᱥᱮ ᱮᱠᱴᱩ ᱰᱤᱯᱞᱤ ᱧᱚᱜ ᱠᱚᱥᱪᱮᱱ ᱠᱚ ᱮᱢᱟ, ᱱᱚᱣᱟ ᱫᱚ ᱨᱮᱞ ᱠᱚᱨᱮᱱᱟᱜ ᱮᱠᱡᱟᱢ ᱠᱚᱨᱮ ᱥᱮ ᱥᱮᱱᱴᱨᱟᱞ ᱠᱚᱨᱮᱱᱟᱜ ᱮᱠᱡᱟᱢ ᱠᱚᱜᱮ ᱵᱟᱹᱲᱛᱤ ᱠᱟᱭᱛᱮ ᱦᱤᱡᱩᱜᱼᱟ᱾ ᱜᱨᱩᱯ ᱰᱤ ᱠᱷᱚᱱ ᱮᱦᱚᱵ ᱠᱟᱛᱮ NTPC ᱠᱷᱚᱱ প্রকারের হয়। মানুষের দাঁতকে হেটারোডন্ট দাঁত বলে। এই প্রকার দাঁত ᱢᱟᱱᱮ ᱰᱟᱴᱟ ᱫᱚ, ᱱᱚᱣᱟ ᱥᱛᱷᱟᱭᱤ ᱫᱟᱸᱛ ᱫᱚ ᱪᱟᱨ ᱯᱨᱚᱠᱟᱨ᱾ ᱢᱤᱫᱴᱮᱱ ᱫᱚᱠᱚ ᱢᱮᱛᱟᱜ ᱠᱟᱱᱟ ᱤᱱᱥᱟᱭᱥᱚᱨ, ᱡᱟᱦᱟᱸ ᱫᱚ ᱟᱴᱴᱤ ᱢᱮᱱᱟᱜᱼᱟ᱾ ᱤᱱᱥᱟᱭᱥᱚᱨ, ᱚᱱᱟ ᱫᱚ ᱟᱴᱴᱤ ᱢᱮᱱᱟᱜᱼᱟ᱾ ᱟᱴᱴᱤ ᱫᱚ ᱚᱠᱟ ᱴᱷᱮᱱᱟᱜ ᱤᱱᱥᱟᱭᱥᱚᱨ ᱫᱚᱠᱚ ᱢᱮᱛᱟᱜ ᱠᱟᱱᱟ? ᱥᱟᱢᱟᱝ ᱨᱮᱱᱟᱜ᱾ ᱥᱟᱢᱟᱝ ᱨᱮᱱᱟᱜ ᱡᱟᱦᱟᱸ ᱫᱚ ᱟᱵᱚ ᱰᱟᱴᱟ ᱧᱮᱞ ᱧᱟᱢᱚᱜ ᱛᱟᱵᱚᱱᱟ, ᱪᱮᱛᱟᱱ ᱨᱮᱱᱟᱜ ᱯᱩᱱᱭᱟ ᱟᱨ ᱞᱟᱛᱟᱨ ᱨᱮᱱᱟᱜ ᱯᱩᱱᱭᱟ, ᱦᱳᱭ, ᱚᱱᱟ ᱫᱚ ᱤᱱᱥᱟᱭᱥᱚᱨ ᱠᱚ ᱢᱮᱛᱟᱜ ᱠᱟᱱᱟ᱾ ᱡᱟᱦᱟᱸ ᱫᱚ ᱱᱚᱣᱟ ᱰᱟᱴᱟ ᱛᱮᱫᱚ ᱪᱮᱫ? ᱱᱚᱣᱟ ᱰᱟᱴᱟ ᱛᱮᱫᱚ ᱠᱟᱴᱟᱨ ᱠᱟᱡᱽ ᱨᱮ ᱡᱟᱦᱟᱱᱟᱜ ᱜᱮ ᱜᱮᱨ ᱨᱮᱱᱟᱜ ᱥᱮ ᱠᱟᱴᱟᱨ ᱞᱟᱹᱜᱤᱫ ᱛᱮᱫᱚ ᱦᱳᱭ, ᱚᱱᱟ ᱞᱮ ᱠᱟᱹᱢᱤᱭᱟ᱾ ᱡᱟᱦᱟᱱᱟᱜ ᱜᱮᱢ ᱤᱭᱟᱹ ᱫᱟᱲᱮᱭᱟᱜᱼᱟ ᱱᱚᱣᱟ ᱰᱟᱴᱟ ᱛᱮᱫᱚ᱾ ᱛᱟᱯᱚᱨᱮ ᱠᱮᱱᱟᱭᱚᱱ, ᱠᱮᱱᱟᱭᱚᱱ ᱫᱚ ᱢᱮᱱᱟᱜᱼᱟ ᱪᱟᱨᱴᱤ᱾ প্রতি চোয়ালের প্রতি অর্ধে একটি করে, ᱡᱟᱦᱟᱸ ᱫᱚ ᱪᱮᱛᱟᱱ ᱨᱮ ᱤᱱᱥᱟᱭᱥᱚᱨ, ᱡᱟᱦᱟᱸ ᱫᱚ ᱯᱩᱱᱭᱟ ᱯᱩᱱᱭᱟ ᱥᱮ ᱪᱮᱛᱟᱱ ᱞᱟᱛᱟᱨ ᱨᱮ ᱯᱩᱱᱭᱟ ᱯᱩᱱᱭᱟ ᱠᱟᱛᱮ ᱢᱮᱱᱟᱜᱼᱟ᱾ ᱪᱮᱛᱟᱱ ᱨᱮ ᱯᱩᱱᱭᱟ ᱨᱮᱱᱟᱜ ᱧᱮᱞ ᱯᱮ, ᱢᱤᱫᱴᱮᱱ ᱫᱚ ᱡᱚᱡᱚᱢ ᱫᱷᱟᱨᱮ ᱟᱨ ᱢᱤᱫᱴᱮᱱ ᱫᱚ ᱞᱮᱸᱜᱟ ᱫᱷᱟᱨᱮ, ᱢᱟᱱᱮ ᱵᱟᱱᱟᱨ ᱯᱟᱦᱴᱟ ᱜᱮ ᱢᱤᱫᱴᱮᱡ ᱠᱟᱛᱮ, ᱢᱟᱱᱮ ᱪᱮᱛᱟᱱ ᱨᱮᱱᱟᱜ ᱵᱟᱨᱭᱟ ᱟᱨ ᱛᱟᱦᱞᱮ ᱞᱟᱛᱟᱨ ᱨᱮᱱᱟᱜ ᱵᱟᱨᱭᱟ, ᱦᱳᱭ, ᱚᱱᱟ ᱫᱚ ᱦᱩᱭᱩᱜ ᱠᱟᱱᱟ ᱠᱮᱱᱟᱭᱚᱱ᱾ ᱟᱨ ᱱᱚᱣᱟ ᱰᱟᱴᱟ ᱛᱮᱫᱚ ᱪᱮᱫ ᱮ ᱞᱟᱹᱭᱫᱟ? ᱱᱚᱣᱟ ᱰᱟᱴᱟ ᱛᱮᱫᱚᱭ ᱞᱟᱹᱭᱫᱟ, ᱢᱟᱝᱥᱚ ᱪᱷᱤᱲᱤ ᱛᱮ ᱥᱟᱦᱟᱡᱽᱡᱚ ᱠᱚᱨᱮ᱾ ᱟᱫᱚ ᱡᱚᱠᱷᱚᱱ ᱡᱤᱞ ᱠᱚᱵᱚᱱ ᱡᱚᱢᱟ, ᱚᱱᱟ ᱵᱚᱱ ᱜᱮᱨ ᱪᱷᱟᱲᱟᱣ ᱫᱟᱲᱮᱭᱟᱜᱼᱟ᱾ ᱛᱟᱨᱯᱚᱨᱮ ᱵᱤᱥᱮᱥ ᱠᱚᱨᱮ ᱚᱱᱟ ᱠᱟᱹᱢᱤ ᱫᱚ, ᱛᱟᱨᱯᱚᱨᱮ ᱯᱨᱤᱢᱳᱞᱟᱨ, ᱯᱨᱤᱢᱳᱞᱟᱨ ᱚᱱᱟ ᱦᱚᱸ ᱟᱴᱴᱤ, ᱢᱟᱱᱮ ᱯᱨᱚᱛᱤ ᱡᱳᱞᱮᱨ ᱦᱩᱭ ᱠᱟᱱᱟ, ᱱᱚᱣᱟ ᱫᱚ ᱯᱨᱚᱛᱤ ᱪᱳᱣᱟᱞᱮᱨ ᱦᱩᱭᱩᱜᱼᱟ᱾ ᱦᱮᱸ, ᱱᱚᱣᱟ ᱫᱚ ᱯᱨᱚᱛᱤ ᱪᱳᱣᱟᱞᱮᱨ ᱦᱩᱭᱩᱜᱼᱟ᱾ ᱯᱨᱚᱛᱤ ᱪᱳᱣᱟᱞᱮᱨ ᱯᱨᱚᱛᱤ ᱚᱨᱫᱷᱮ ᱫᱩᱴᱤ ᱠᱚᱨᱮ, ᱱᱚᱣᱟ ᱫᱚ ᱠᱮᱱᱟᱭᱚᱱ ᱵᱷᱤᱛᱤᱨ ᱨᱮ ᱵᱟᱨᱭᱟ ᱠᱟᱛᱮ ᱛᱟᱦᱮᱱᱟ, ᱪᱮᱛᱟᱱ ᱨᱮ ᱵᱟᱨᱭᱟ ᱠᱟᱛᱮ, ᱢᱟᱱᱮ ᱦᱟᱱᱟ ᱥᱟ ᱱᱚᱣᱟ ᱥᱟ ᱯᱩᱱᱭᱟ, ᱟᱨ ᱞᱟᱛᱟᱨ ᱨᱮ ᱯᱩᱱᱭᱟ, ᱱᱚᱣᱟ ᱫᱚ ᱯᱨᱤᱢᱳᱞᱟᱨ᱾ ᱟᱨ ᱞᱟᱛᱟᱨ ᱨᱮ ᱢᱮᱱᱟᱜᱼᱟ ᱢᱳᱞᱟᱨ, ᱱᱚᱣᱟ ᱫᱚ 12ᱴᱤ᱾ ᱯᱨᱚᱛᱤ ᱪᱳᱣᱟᱞᱮ ᱯᱨᱚᱛᱤ ᱚᱨᱫᱷᱮ ᱛᱤᱱᱴᱤ ᱠᱚᱨᱮ, ᱟᱵᱟᱨ ᱚᱱᱟ ᱵᱷᱤᱛᱤᱨ ᱯᱟᱦᱴᱟ ᱯᱮᱭᱟ ᱠᱟᱛᱮ᱾ ᱛᱟᱦᱞᱮ ᱟᱵᱚ ᱵᱚᱱ ᱧᱮᱞ ᱠᱮᱫᱟ, ᱟᱵᱚᱣᱟᱜ ᱫᱚ ᱯᱩᱱ ᱨᱚᱠᱚᱢ ᱰᱟᱴᱟ ᱢᱮᱱᱟᱜᱼᱟ᱾ ᱚᱱᱟ ᱦᱚᱛᱮᱡ ᱛᱮ ᱟᱵᱚ ᱰᱟᱴᱟ ᱫᱚᱠᱚ ᱢᱮᱛᱟᱜ ᱠᱟᱱᱟ ᱦᱮᱴᱟᱨᱳᱰᱚᱱᱴ ᱫᱟᱸᱛ, ᱦᱮᱴᱟᱨᱳᱰᱚᱱᱴ ᱫᱟᱸᱛ᱾ ᱟᱨ ᱟᱵᱚ ᱯᱩᱱ ᱨᱚᱠᱚᱢ ᱡᱟᱦᱟᱸ ᱰᱟᱴᱟ ᱢᱮᱱᱟᱜᱼᱟ, ᱚᱱᱟ ᱠᱚᱨᱮᱱᱟᱜ ᱧᱩᱛᱩᱢ ᱫᱚ ᱦᱩᱭᱩᱜ ᱠᱟᱱᱟ ᱤᱱᱥᱟᱭᱥᱚᱨ, ᱠᱮᱱᱟᱭᱚᱱ, ᱯᱨᱤᱢᱳᱞᱟᱨ, ᱢᱳᱞᱟᱨ᱾ ᱠᱚᱥᱪᱮᱱ ᱦᱮᱡ ᱫᱟᱲᱮᱭᱟᱜᱼᱟ ᱤᱱᱥᱟᱭᱥᱚᱨ ᱫᱟᱸᱛ, ᱤᱱᱥᱟᱭᱥᱚᱨ ᱫᱟᱸᱛ ᱫᱚ ᱛᱤᱱᱟᱹᱜ ᱢᱮᱱᱟᱜᱼᱟ ᱥᱮ ᱠᱮᱱᱟᱭᱚᱱ ᱫᱟᱸᱛ ᱛᱤᱱᱟᱹᱜ ᱢᱮᱱᱟᱜᱼᱟ, ᱱᱚᱝᱠᱟ ᱦᱚᱸ ᱦᱮᱡ ᱫᱟᱲᱮᱭᱟᱜᱼᱟ᱾ ᱥᱮ ᱤᱱᱥᱟᱭᱥᱚᱨ, ᱠᱮᱱᱟᱭᱚᱱ, ᱯᱨᱤᱢᱳᱞᱟᱨ, ᱢᱳᱞᱟᱨ ᱥᱮ ᱦᱟᱹᱴᱤᱧ ᱠᱚᱫᱚ ᱚᱠᱟ ᱠᱚ ᱠᱟᱱᱟ, ᱚᱱᱟ ᱠᱚ ᱦᱮᱡ ᱫᱟᱲᱮᱭᱟᱜᱼᱟ᱾ ᱛᱟᱦᱞᱮ 8, 4, 8, 12, ᱤᱱᱥᱟᱭᱥᱚᱨ, ᱠᱮᱱᱟᱭᱚᱱ, ᱯᱨᱤᱢᱳᱞᱟᱨ ᱟᱨ ᱢᱳᱞᱟᱨ᱾ ᱛᱟᱦᱞᱮ ᱢᱟᱱᱚᱵ ᱫᱮᱦᱮᱨ ᱥᱚᱵᱪᱮᱭᱮ ᱥᱚᱠᱛᱚᱛᱚᱢᱚ ᱚᱝᱥᱚ ᱫᱚ ᱚᱠᱟ ᱠᱟᱱᱟ? ᱞᱟᱹᱭ ᱯᱮ᱾ ᱫᱟᱸᱛᱮᱨ ᱮᱱᱟᱢᱮᱞ᱾ ᱦᱮᱸ, ᱫᱟᱸᱛᱮᱨ ᱮᱱᱟᱢᱮᱞ᱾ ᱫᱟᱸᱛᱮᱨ ᱮᱱᱟᱢᱮᱞ ᱟᱵᱚ ᱫᱚ ᱚᱠᱟᱴᱟᱜ ᱵᱚᱱ ᱢᱮᱛᱟᱜᱼᱟ, ᱚᱱᱟ ᱦᱚᱸ ᱧᱮᱞ ᱞᱮᱠᱷᱟᱱ ᱫᱚ ᱦᱩᱭ ᱠᱚᱜᱼᱟ᱾ ᱠᱟᱨᱚᱱ ᱫᱟᱸᱛᱮᱨ ᱮᱱᱟᱢᱮᱞ ᱫᱚ ᱱᱚᱣᱟ ᱠᱟᱱᱟ, ᱡᱟᱦᱟᱸ ᱫᱚ ᱰᱟᱴᱟ ᱨᱮᱱᱟᱜ ᱰᱚᱜᱽ ᱥᱮᱱ ᱛᱟᱦᱮᱱᱟ, ᱚᱱᱟ ᱮᱱᱟᱢᱮᱞ ᱫᱚ ᱰᱚᱜᱽ ᱥᱮᱱ ᱟᱨ ᱵᱷᱤᱛᱤᱨ ᱧᱚᱜ ᱯᱟᱦᱴᱟ᱾ ᱪᱷᱚᱵᱤ ᱱᱚᱣᱟ ᱫᱚ ᱵᱟᱹᱧ ᱮᱢ ᱫᱟᱲᱮ ᱠᱟᱫᱟ᱾ ᱚᱱᱟ ᱫᱚ ᱱᱟᱥᱮᱱᱟᱜ ᱯᱮ ᱧᱮᱞ ᱛᱟᱵᱚᱱᱟ ᱟᱯᱮ ᱜᱮ ᱪᱷᱚᱵᱤ ᱦᱟᱸᱜ᱾ ᱛᱟᱦᱞᱮ ᱟᱨᱚ ᱵᱷᱟᱜᱮ ᱴᱷᱤᱠ ᱯᱮ ᱵᱩᱡᱷᱟᱹᱣ ᱫᱟᱲᱮᱭᱟᱜᱼᱟ᱾ ᱛᱟᱦᱞᱮ ᱢᱟᱱᱚᱵ ᱫᱮᱦᱮᱨ ᱥᱚᱵᱪᱮᱭᱮ ᱥᱚᱠᱛᱚᱛᱚᱢᱚ ᱚᱝᱥᱚ, ᱡᱚᱛᱚ ᱠᱷᱚᱱ ᱥᱚᱠᱛᱚᱛᱚᱢᱚ ᱚᱝᱥᱚ ᱫᱚ ᱦᱩᱭᱩᱜ ᱠᱟᱱᱟ ᱫᱟᱸᱛᱮᱨ ᱮᱱᱟᱢᱮᱞ᱾ ᱛᱟᱦᱞᱮ ᱟᱵᱚ ᱱᱚᱰᱮ ᱵᱚᱱ ᱵᱩᱡᱷᱟᱹᱣ ᱧᱟᱢ ᱠᱮᱫᱟ ᱰᱟᱴᱟ ᱠᱷᱚᱱ ᱦᱚᱸ ᱛᱤᱱᱟᱹᱜ ᱴᱟ, ᱛᱤᱱᱟᱹᱜ ᱠᱚᱥᱪᱮᱱ ᱦᱮᱡ ᱫᱟᱲᱮᱭᱟᱜᱼᱟ ᱟᱨ ᱛᱤᱱᱟᱹᱜ ᱤᱢᱯᱚᱨᱴᱮᱱᱴ ᱢᱮᱱᱟᱜᱼᱟ᱾ ᱛᱟᱨᱯᱚᱨᱮ ᱢᱮᱱᱟᱜᱼᱟ ᱜᱚᱞᱵᱤᱞ᱾ ᱜᱚᱞᱵᱤᱞ ᱫᱚ ᱱᱚᱣᱟ ᱜᱮ ᱠᱟᱱᱟ, ᱞᱟᱛᱟᱨ ᱨᱮ ᱪᱷᱚᱵᱤ ᱵᱚᱱ ᱧᱮᱞ ᱞᱮᱜᱮ ᱱᱟᱥᱮᱱᱟᱜ᱾ ᱜᱚᱞᱵᱤᱞ ᱫᱚ ᱱᱚᱜᱼᱚᱭ ᱧᱮᱞ ᱛᱟᱵᱚᱱ ᱵᱮᱱ, ᱱᱚᱜᱼᱚᱭ ᱱᱚᱰᱮ᱾ ᱱᱚᱣᱟ ᱜᱚᱞᱵᱤᱞ, ᱦᱮᱸ ᱥᱮ? ᱱᱚᱣᱟ ᱚᱝᱥᱚ ᱫᱚ ᱜᱚᱞᱵᱤᱞ, ᱟᱨ ᱚᱱᱟ ᱞᱟᱛᱟᱨ ᱨᱮᱱᱟᱜ ᱚᱝᱥᱚ ᱫᱚ ᱦᱩᱭᱩᱜ ᱠᱟᱱᱟ ᱜᱨᱟᱥ ᱱᱟᱞᱤ᱾ ᱛᱟᱦᱞᱮ ᱵᱚᱱ ᱧᱮᱞ ᱞᱮᱜᱮ᱾ গলবিল, হ্যাঁ, গলবিল মানে এটি মুখবিবরের পরবর্তী 5 থেকে 6 ইঞ্চি দৈর্ঘ্য বিশিষ্ট অংশ। ᱱᱚᱣᱟ ᱫᱚ ᱢᱩᱠᱷᱚ ᱵᱤᱵᱚᱨ ᱨᱮᱱᱟᱜ ᱯᱚᱨᱚᱵᱚᱨᱛᱤ ᱚᱝᱥᱚ, ᱡᱟᱦᱟᱸ ᱫᱚ 5 ᱠᱷᱚᱱ 6 ᱤᱧᱪᱤ ᱫᱳᱨᱜᱷᱚ, ᱱᱚᱣᱟ ᱨᱮᱱᱟᱜ ᱫᱳᱨᱜᱷᱚ ᱫᱚ᱾ ᱱᱚᱣᱟ ᱨᱮᱱᱟᱜ ᱠᱟᱹᱢᱤ ᱫᱚ ᱦᱩᱭᱩᱜ ᱠᱟᱱᱟ, ᱠᱟᱡᱽ ᱫᱚ ᱦᱩᱭᱩᱜ ᱠᱟᱱᱟ, গলবিল খাদ্য ও শ্বাসবস্তু চলাচলের সাধারণ পথ হিসেবে কাজ করে। ᱜᱚᱞᱵᱤᱞ ᱫᱚ ᱠᱷᱟᱫᱽᱫᱚ ᱳ ᱥᱟᱥ ᱵᱚᱥᱛᱩ, ᱟᱵᱚ ᱡᱟᱦᱟᱸ ᱵᱚᱱ ᱡᱚᱢᱟ ᱥᱮ ᱟᱵᱚ ᱡᱟᱦᱟᱸ ᱥᱟᱦᱮᱫ ᱠᱚᱵᱚᱱ ᱦᱟᱛᱟᱣᱟ, ᱥᱟᱥ ᱵᱚᱥᱛᱩ ᱪᱚᱞᱟᱪᱚᱞᱮᱨ ᱥᱟᱫᱷᱟᱨᱚᱱ ᱯᱚᱛᱷ ᱦᱤᱥᱮᱵᱮ ᱠᱟᱡᱽ ᱠᱚᱨᱮ᱾ ᱛᱟᱨᱯᱚᱨᱮ ᱢᱮᱱᱟᱜᱼᱟ ᱜᱨᱟᱥ ᱱᱟᱞᱤ᱾ এটি গলবিলের পরবর্তী 10 থেকে 12 ইঞ্চি দৈর্ঘ্য বিশিষ্ট। ᱜᱚᱞᱚᱵᱤᱞ ᱚᱱᱟ ᱨᱮᱱᱟᱜ ᱯᱚᱨᱚᱵᱚᱨᱛᱤ ᱚᱝᱥᱚ ᱫᱚ ᱦᱩᱭᱩᱜ ᱠᱟᱱᱟ, ᱡᱟᱦᱟᱸ ᱫᱚ 10 ᱛᱷᱮᱠᱮ 12 ᱤᱧᱪᱤ ᱢᱮᱱᱟᱜᱼᱟ, ᱚᱱᱟ ᱫᱚ ᱦᱩᱭᱩᱜ ᱠᱟᱱᱟ ᱜᱨᱟᱥ ᱱᱟᱞᱤ᱾ গ্রাস নালী গলবিল থেকে উৎপন্ন হয়ে গ্রীবাদেশের মধ্য দিয়ে বিস্তৃত হয়ে অতিক্রম করে পাকস্থলীতে উন্মুক্ত হয়েছে। ᱜᱨᱟᱥ ᱱᱟᱞᱤ ᱫᱚ ᱜᱚᱞᱵᱤᱞ ᱠᱷᱚᱱ ᱩᱛᱯᱚᱱᱱᱚ ᱠᱟᱛᱮ ᱜᱨᱤᱵᱟᱫᱮᱥᱮᱨ ᱢᱚᱫᱽᱫᱷᱚ ᱫᱤᱭᱮ ᱵᱤᱥᱛᱨᱤᱛᱚ ᱦᱚᱭᱮ ᱚᱛᱤᱠᱨᱚᱢ ᱠᱚᱨᱮ ᱱᱚᱣᱟ ᱫᱚ ᱯᱟᱠᱚᱥᱛᱷᱚᱞᱤ ᱨᱮ ᱦᱮᱡ ᱟᱠᱟᱱᱟ᱾ ᱛᱟᱨᱯᱚᱨᱮ ᱵᱚᱱ ᱧᱮᱞᱟ ᱜᱨᱟᱥ ᱱᱟᱞᱤ ᱨᱮ ᱵᱟ ᱯᱟᱠᱚᱥᱛᱷᱚᱞᱤ ᱨᱮ ᱵᱚᱞᱚ ᱟᱠᱟᱱᱟ᱾ ᱯᱟᱠᱚᱥᱛᱷᱚᱞᱤ ᱫᱚ ᱵᱚᱱ ᱧᱮᱞ ᱞᱮᱠᱷᱟᱱ এটি গ্রাস নালীর পরবর্তী জে আকৃতি বিশিষ্ট থলির মতো অংশ। ᱠᱚᱥᱪᱮᱱ ᱨᱮ ᱦᱮᱡ ᱫᱟᱲᱮᱭᱟᱜᱼᱟ, ᱢᱟᱱᱚᱵ ᱫᱮᱦᱮᱨ ᱡᱮ ᱟᱠᱨᱤᱛᱤ ᱵᱤᱥᱤᱥᱴᱚ ᱚᱝᱥᱚ ᱫᱚ ᱚᱠᱟᱴᱟᱜ? ᱛᱟᱦᱞᱮ ᱚᱠᱟᱴᱟᱜ ᱦᱩᱭᱩᱜᱼᱟ, ᱱᱚᱣᱟ ᱫᱚ ᱞᱟᱹᱭ ᱯᱮᱥᱮ᱾ ᱱᱚᱣᱟ ᱫᱚ ᱦᱩᱭᱩᱜᱼᱟ ᱯᱟᱠᱚᱥᱛᱷᱚᱞᱤ᱾ এটি গ্রাস নালীর পরবর্তী জে আকৃতি বিশিষ্ট থলির মতো অংশ। ᱯᱟᱠᱚᱥᱛᱷᱚᱞᱤ ᱫᱚ ᱚᱱᱠᱟ ᱡᱮ ᱟᱠᱨᱤᱛᱤ ᱞᱮᱠᱟ ᱜᱮ ᱧᱮᱞᱚᱜᱼᱟ, ᱟᱨ ᱛᱷᱚᱞᱤᱨ ᱢᱚᱛᱚ ᱚᱝᱥᱚ ᱠᱟᱱᱟ᱾ পাকস্থলীর চারটি অংশ হলো, ᱯᱟᱠᱚᱥᱛᱷᱚᱞᱤ ᱨᱮᱱᱟᱜ ᱪᱟᱨᱴᱤ ᱚᱝᱥᱚ ᱢᱮᱱᱟᱜᱼᱟ᱾ ᱟᱨ ᱢᱤᱫᱴᱟᱝ ᱫᱚ ᱦᱩᱭᱩᱜ ᱠᱟᱱᱟ ᱦᱨᱤᱫ ᱯᱟᱠᱚᱥᱛᱷᱚᱞᱤ, ᱢᱤᱫᱴᱟᱝ ᱫᱚ ᱯᱷᱟᱱᱰᱟᱥ, ᱟᱨ ᱢᱤᱫᱴᱟᱝ ᱫᱚ ᱵᱚᱰᱤ, ᱟᱨ ᱢᱤᱫᱴᱟᱝ ᱫᱚ ᱯᱨᱚᱱᱟᱞᱤᱠᱟ ᱯᱟᱠᱚᱥᱛᱷᱚᱞᱤ᱾ ᱛᱟᱯᱚᱨᱮ ᱱᱚᱣᱟ ᱵᱚᱱ ᱧᱮᱞ ᱞᱮᱠᱷᱟᱱ ᱯᱟᱠᱚᱥᱛᱷᱚᱞᱤ, ᱦᱨᱤᱫ ᱯᱟᱠᱚᱥᱛᱷᱚᱞᱤ ᱛᱷᱮᱠᱮ, ᱯᱟᱠᱚᱥᱛᱷᱚᱞᱤ ᱨᱮᱱᱟᱜ ᱦᱨᱤᱫ ᱯᱟᱠᱚᱥᱛᱷᱚᱞᱤ ᱡᱟᱦᱟᱸ ᱫᱚ ᱠᱟᱨᱰᱤᱭᱟᱠ ᱠᱚ ᱢᱮᱛᱟᱜ ᱠᱟᱱᱟ, ᱯᱟᱠᱚᱥᱛᱷᱚᱞᱤ, ᱦᱨᱤᱫ ᱯᱟᱠᱚᱥᱛᱷᱚᱞᱤ ᱥᱮ ᱠᱟᱨᱰᱤᱭᱟᱠ ᱛᱷᱮᱠᱮ ECL ᱥᱮ ECL ᱫᱚ ECL ᱱᱤᱨᱜᱚᱛᱚ ᱦᱚᱭ᱾ ECL ᱫᱚ ᱚᱠᱟ ᱠᱚ ᱢᱮᱛᱟᱜ ᱠᱟᱱᱟ ᱞᱟᱹᱭ ᱯᱮᱥᱮ? Hydrochloric acid. ᱦᱮᱸ, ECL ᱫᱚ ᱦᱟᱭᱰᱨᱳᱠᱞᱳᱨᱤᱠ ᱮᱥᱤᱰ᱾ ᱛᱟᱦᱞᱮ ᱯᱟᱠᱚᱥᱛᱷᱚᱞᱤ, ᱦᱨᱤᱫ ᱯᱟᱠᱚᱥᱛᱷᱚᱞᱤ ᱛᱷᱮᱠᱮ, ᱛᱟᱦᱞᱮ ᱯᱟᱠᱚᱥᱛᱷᱚᱞᱤ ᱠᱷᱚᱱ ᱜᱮ ᱦᱟᱭᱰᱨᱳᱠᱞᱳᱨᱤᱠ ᱮᱥᱤᱰ ᱫᱚ ᱱᱤᱨᱜᱚᱛᱚᱜ ᱠᱟᱱᱟ᱾ ᱚᱱᱟ ᱱᱤᱨᱜᱚᱛᱚᱜ ᱠᱟᱱᱛᱮ ᱯᱷᱚᱞᱮ ᱠᱷᱟᱫᱽᱫᱮᱨ ᱥᱟᱛᱷᱮ ᱢᱤᱥᱮ ᱛᱷᱟᱠᱟ ᱡᱤᱵᱟᱱᱩ ᱠᱮ ᱫᱷᱚᱝᱥᱚ ᱠᱚᱨᱮ, ᱯᱷᱚᱞᱮ ᱠᱷᱟᱫᱽᱫᱮᱨ ᱥᱟᱛᱷᱮ ᱢᱤᱥᱮ ᱛᱷᱟᱠᱟ ᱡᱤᱵᱟᱱᱩ ᱠᱮ ᱫᱷᱚᱝᱥᱚ ᱠᱚᱨᱮ ᱟᱨ ᱦᱚᱡᱚᱢ ᱠᱚᱨᱛᱮ ᱥᱟᱦᱟᱡᱽᱡᱚ ᱠᱚᱨᱮ, ᱦᱮᱸ, ᱟᱨ ᱦᱚᱡᱚᱢ ᱛᱮ ᱥᱟᱦᱟᱡᱽᱡᱚᱭᱟ᱾ ᱛᱟᱦᱞᱮ ᱱᱚᱣᱟ ᱨᱮᱱᱟᱜ ᱠᱟᱹᱢᱤ ᱫᱚ ᱦᱩᱭᱩᱜ ᱠᱟᱱᱟ ᱪᱮᱫ? ᱯᱟᱠᱚᱥᱛᱷᱚᱞᱤ ᱨᱮᱱᱟᱜ ᱠᱟᱹᱢᱤ ᱫᱚ ᱠᱷᱟᱫᱽᱫᱚ ᱯᱚᱨᱤᱯᱟᱠᱮ ᱥᱟᱦᱟᱡᱽᱡᱚ ᱠᱚᱨᱮ, ᱟᱨ ᱪᱚᱨᱵᱤ ও লালা মিশ্রিত খাদ্য পাকস্থলীতে পৌঁছালে প্রোটিন ও ফ্যাট জাতীয় খাদ্যের পরিপাক ঘটে। ᱪᱚᱨᱵᱤ ᱟᱨ ᱞᱟᱞᱟ ᱢᱤᱥᱨᱤᱛᱚ ᱡᱟᱦᱟᱸ ᱠᱷᱟᱫᱽᱫᱚ ᱯᱟᱠᱚᱥᱛᱷᱚᱞᱤ ᱨᱮ ᱯᱳᱣᱪᱷᱟᱣ ᱞᱮᱱᱠᱷᱟᱱ ᱯᱨᱳᱴᱤᱱ ᱟᱨ ᱯᱷᱮᱴ ᱡᱟᱛᱤᱭᱚ ᱠᱷᱟᱫᱽᱫᱮᱨ ᱯᱚᱨᱤᱯᱟᱠ, ᱯᱨᱳᱴᱤᱱ ᱟᱨ ᱯᱷᱮᱴ ᱡᱟᱛᱤᱭᱚ ᱠᱷᱟᱫᱽᱫᱮᱨ ᱯᱚᱨᱤᱯᱟᱠ ᱜᱷᱚᱴᱮ᱾ ᱛᱟᱨᱯᱚᱨᱮ ᱤᱱᱟᱹ ᱛᱟᱭᱚᱢ ᱵᱚᱱ ᱧᱮᱞᱟ ᱠᱷᱩᱫᱨᱟᱱᱛᱚ᱾ এটি পাকস্থলীর পরবর্তী সরু নলাকার অংশ। এটি পাকস্থলীর পরবর্তী সরু নলাকার অংশ। ᱪᱷᱚᱵᱤ ᱨᱮ ᱟᱨᱚ ᱵᱚᱱ ᱧᱮᱞᱟ ᱦᱟᱸᱜ᱾ এটি পাকস্থলীর পরবর্তী সরু নলাকার অংশ। আর এটি ডিওডিনাম, জেজুনাম ও ইলিয়াম নিয়ে গঠিত। ᱠᱚᱥᱪᱮᱱ ᱨᱮ ᱱᱚᱣᱟ ᱦᱩᱭ ᱫᱟᱲᱮᱭᱟᱜᱼᱟ, ᱰᱤওᱰᱤᱱᱟᱢ ᱥᱮ ᱡᱮᱡᱩᱱᱟᱢ ᱥᱮ ᱤᱞᱤᱭᱟᱢ ᱫᱚ ᱚᱠᱟ ᱨᱮᱱᱟᱜ ᱚᱝᱥᱚ ᱠᱟᱱᱟ, ᱥᱮ ᱚᱠᱚᱭ ᱥᱟᱶᱛᱮ ᱡᱚᱯᱲᱟᱣ ᱢᱮᱱᱟᱜᱼᱟ, ᱥᱮ ᱚᱠᱚᱭᱟᱜ ᱚᱝᱥᱚ ᱠᱟᱱᱟ? ᱛᱟᱦᱞᱮ ᱱᱚᱣᱟ ᱫᱚ ᱦᱩᱭᱩᱜᱼᱟ ᱠᱷᱩᱫᱨᱟᱱᱛᱚ᱾ ᱛᱟᱨᱯᱚᱨᱮ ᱵᱚᱱ ᱧᱮᱞᱟ ᱠᱷᱩᱫᱨᱟᱱᱛᱚ ᱫᱚ 6 ᱢᱤᱴᱟᱨ ᱠᱷᱚᱱ 7 ᱢᱤᱴᱟᱨ ᱞᱚᱢᱵᱟ ᱥᱮ 6 ᱢᱤᱴᱟᱨ ᱠᱷᱚᱱ 7 ᱢᱤᱴᱟᱨ ᱫᱳᱨᱜᱷᱚ ᱵᱤᱥᱤᱥᱴᱚ᱾ ᱟᱨ ᱱᱚᱣᱟ ᱨᱮᱱᱟᱜ ᱠᱟᱹᱢᱤ ᱫᱚ ᱦᱩᱭᱩᱜ ᱠᱟᱱᱟ ᱠᱷᱩᱫᱨᱟᱱᱛᱮ ᱠᱟᱨᱵᱳᱦᱟᱭᱰᱨᱮᱴ, ᱯᱨᱳᱴᱤᱱ ও ফ্যাট পাচিত হয়। ক্ষুদ্রান্তে কার্বোহাইড্রেট, প্রোটিন ও ফ্যাট পাচিত হয়। ক্ষুদ্রান্তে পাচিত সরল অংশ, পাচিত সরল অংশ ᱠᱚᱫᱚ ᱪᱮᱫ ᱪᱮᱫ? ᱜᱞᱩᱠᱳᱡᱽ, ᱯᱷᱨᱩᱠᱴᱳᱡᱽ, ᱜᱮᱞᱟᱠᱴᱳᱡᱽ, ᱮᱢᱟᱭᱱᱳ ᱮᱥᱤᱰ᱾ এবং ফ্যাটি অ্যাসিড ও গ্লিসারল এটি শোষিত হয়। ক্ষুদ্রান্তে পাচিত সরল অংশ শোষিত হয়। ᱩᱫᱟᱦᱚᱨᱚᱱ ᱛᱮ ᱠᱟᱨᱵᱳᱦᱟᱭᱰᱨᱮᱴ, ᱯᱨᱳᱴᱤᱱ, ᱯᱷᱮᱴ ᱯᱟᱪᱤᱛᱚ ᱠᱟᱛᱮ, ᱱᱚᱣᱟ ᱯᱟᱪᱤᱛᱚ ᱠᱟᱛᱮ ᱱᱚᱣᱟ ᱟᱡ ᱛᱮᱜᱮ ᱤᱭᱟᱹᱭᱮᱱ ᱜᱮ, ᱱᱚᱣᱟ ᱫᱚ ᱯᱟᱪᱤᱛᱚ ᱠᱟᱛᱮ ᱜᱞᱩᱠᱳᱡᱽ, ᱯᱷᱨᱩᱠᱴᱳᱡᱽ, ᱜᱮᱞᱟᱠᱴᱳᱡᱽ ᱱᱚᱣᱟ ᱠᱚᱨᱮ ᱥᱳᱥᱤᱛᱚ ᱮᱱ ᱜᱮ, ᱱᱚᱣᱟ ᱥᱚᱨᱚᱞ ᱚᱝᱥᱚ ᱨᱮ ᱦᱮᱡ ᱮᱱ ᱜᱮ ᱱᱚᱰᱮ ᱠᱷᱚᱱ᱾ ᱛᱟᱯᱚᱨᱮ ᱵᱨᱤᱦᱚᱫ ᱚᱱᱛᱨᱚ, ᱠᱷᱩᱫᱨᱟᱱᱛᱨᱚ, ᱵᱨᱤᱦᱚᱫ ᱚᱱᱛᱨᱚ ᱵᱚᱱ ᱪᱟᱞᱟᱜᱼᱟ᱾ ᱵᱨᱤᱦᱚᱫ ᱚᱱᱛᱨᱚ, বৃহৎ অন্ত্র এটি ক্ষুদ্রান্ত্রের পরবর্তী পায়ু পর্যন্ত বিস্তৃত নলাকার অংশ। এটি ক্ষুদ্রান্ত্রের পরবর্তী পায়ু পর্যন্ত বিস্তৃত নলাকার অংশ। ᱵᱨᱤᱦᱚᱫ ᱚᱱᱛᱨᱚ ᱫᱚ ᱮᱠᱫᱚᱢ ᱠᱷᱩᱫᱨᱟᱱᱛᱚ ᱨᱮᱱᱟᱜ ᱯᱚᱨᱚᱵᱚᱨᱛᱤ ᱡᱟᱦᱟᱸ ᱫᱚ ᱯᱟᱭᱩ ᱯᱚᱨᱡᱚᱱᱛᱚ ᱵᱤᱥᱛᱨᱤᱛ ᱱᱚᱞᱟᱠᱟᱨ ᱡᱟᱦᱟᱸ ᱫᱚ ᱚᱝᱥᱚ ᱢᱮᱱᱟᱜᱼᱟ᱾ এই অংশগুলি হলো সিকাম, কোলন, মলাশয় ও পায়ুনালী। ᱠᱚᱥᱪᱮᱱ ᱱᱚᱣᱟ ᱦᱩᱭ ᱫᱟᱲᱮᱭᱟᱜᱼᱟ, ᱥᱤᱠᱟᱢ ᱥᱮ ᱠᱳᱞᱚᱱ ᱫᱚ ᱚᱠᱟᱴᱟᱜ ᱨᱮᱱᱟᱜ ᱚᱝᱥᱚ ᱠᱟᱱᱟ? ᱛᱟᱦᱞᱮ ᱱᱚᱣᱟ ᱫᱚ ᱵᱨᱤᱦᱚᱫ ᱚᱱᱛᱨᱚ᱾ ᱱᱚᱣᱟ ᱦᱟᱹᱴᱤᱧ ᱠᱚᱜᱮ ᱵᱟᱹᱲᱛᱤ ᱠᱟᱭᱛᱮ ᱦᱤᱡᱩᱜᱼᱟ᱾ ᱥᱮ ᱦᱮᱡ ᱫᱟᱲᱮᱭᱟᱜᱼᱟ, ᱥᱮ ᱱᱤᱪᱮᱨ ᱠᱳᱱᱴᱤ ᱵᱨᱤᱦᱚᱫ ᱚᱱᱛᱨᱮᱨ ᱚᱝᱥᱚ ᱱᱚᱭ, ᱱᱚᱝᱠᱟ ᱵᱷᱟᱵᱛᱮ ᱦᱩᱭ ᱫᱟᱲᱮᱭᱟᱜᱼᱟ᱾ ᱦᱚᱭᱛᱚ ᱥᱤᱠᱟᱢ, ᱠᱳᱞᱚᱱ, ᱛᱟᱨᱯᱚᱨᱮ ᱪᱮᱛᱟᱱ ᱨᱮᱱᱟᱜ ᱛᱟᱦᱮᱱᱟ ᱰᱤᱳᱰᱤᱱᱟᱢ, ᱛᱟᱨᱯᱚᱨᱮ ᱢᱚᱞᱟᱥᱚᱭ ᱵᱟ ᱯᱟᱭᱩᱱᱟᱞᱤ᱾ ᱛᱟᱦᱞᱮ ᱱᱚᱰᱮ ᱫᱚ ᱩᱛᱛᱚᱨ ᱫᱚ ᱚᱠᱟᱴᱟᱜ ᱦᱩᱭᱩᱜᱼᱟ ᱞᱟᱹᱭ ᱯᱮᱥᱮ? ᱩᱛᱛᱚᱨ ᱫᱚ ᱱᱚᱰᱮ ᱫᱚ ᱦᱩᱭᱩᱜᱼᱟ ᱰᱤᱳᱰᱤᱱᱟᱢ᱾ ᱰᱤᱳᱰᱤᱱᱟᱢ ᱫᱚ ᱠᱷᱩᱫᱨᱟᱱᱛᱚ ᱨᱮᱱᱟᱜ ᱚᱝᱥᱚ ᱠᱟᱱᱟ᱾ ᱵᱟᱹᱲᱛᱤ ᱠᱟᱭᱛᱮ ᱱᱚᱣᱟ ᱠᱚ ᱫᱤᱥᱟᱹ ᱫᱚᱦᱚ ᱞᱟᱜᱟᱣ ᱵᱚᱱᱟ, ᱱᱚᱣᱟ ᱚᱠᱟ ᱚᱠᱟ ᱚᱝᱥᱚ ᱢᱮᱱᱟᱜᱼᱟ᱾ ᱟᱵᱚ ᱦᱚᱲᱢᱚ ᱨᱮᱱᱟᱜ ᱚᱝᱥᱚ ᱟᱹᱰᱤ ᱜᱟᱱ ᱜᱮ ᱢᱮᱱᱟᱜᱼᱟ᱾ ᱟᱨ ᱡᱤᱵᱚᱱ ᱵᱤᱜᱽᱜᱟᱱ ᱥᱮ ᱱᱚᱣᱟ ᱞᱟᱭᱤᱯᱷ ᱥᱟᱭᱮᱱᱥ ᱨᱮᱫᱚ ᱟᱵᱚ ᱦᱚᱲᱢᱚ ᱨᱮᱱᱟᱜ ᱧᱮᱞ ᱢᱮ, ᱪᱮᱛᱟᱱ ᱠᱷᱚᱱ ᱮᱠᱮᱵᱟᱨᱮ ᱩᱵ ᱠᱷᱚᱱ ᱮᱠᱫᱚᱢ ᱡᱟᱸᱜᱟ ᱞᱟᱛᱟᱨ ᱫᱷᱟᱹᱵᱤᱡ ᱮᱠᱫᱚᱢ ᱯᱩᱨᱟᱹ ᱵᱟᱲᱟᱭ ᱞᱟᱜᱟᱣ ᱵᱚᱱᱟ, ᱦᱮᱸ ᱥᱮ᱾ ᱛᱟᱯᱚᱨᱮ ᱧᱩᱛᱩᱢ ᱠᱚ ᱦᱚᱭᱛᱚ ᱵᱟᱝᱵᱚᱱ ᱵᱟᱲᱟᱭ ᱛᱟᱵᱚᱱᱟ, ᱦᱮᱸ, ᱚᱠᱟᱴᱟᱜ ᱫᱚ ᱚᱠᱟᱴᱟᱜ ᱠᱚ ᱢᱮᱛᱟᱜᱼᱟ, ᱚᱱᱠᱟᱜᱮ᱾ ᱟᱨ ᱞᱟᱭᱤᱯᱷ ᱥᱟᱭᱮᱱᱥ ᱫᱚ ᱱᱚᱣᱟ ᱢᱮᱱᱟᱜᱼᱟ, ᱟᱨ ᱱᱚᱛᱮ ᱫᱟᱨᱮ ᱨᱮᱱᱟᱜ ᱢᱮᱱᱟᱜᱼᱟ, ᱩᱫᱵᱷᱤᱫ ᱨᱮᱱᱟᱜ᱾ ᱚᱱᱛᱮ ᱛᱟᱦᱞᱮ ᱥᱤᱠᱟᱢ ᱵᱚᱱ ᱧᱮᱞ ᱠᱷᱟᱱ ᱫᱚ, ᱥᱤᱠᱟᱢ ᱫᱚ ᱦᱩᱭᱩᱜ ᱠᱟᱱᱟ এটি ক্ষুদ্রান্ত্রের প্রথম অংশ, যেখানে ক্ষুদ্রান্ত্রের ইলিয়াম সংলগ্ন থাকে আর সিকামের সঙ্গে ভার্মিফর্ম অ্যাপেন্ডিক্স যুক্ত থাকে। ᱠᱚᱥᱪᱮᱱ ᱨᱮ ᱱᱚᱣᱟ ᱦᱩᱭ ᱫᱟᱲᱮᱭᱟᱜᱼᱟ, ᱵᱷᱟᱨᱢᱤᱯᱷᱚᱨᱢ ᱮᱯᱮᱱᱰᱤᱠᱥ ᱫᱚ ᱚᱠᱚᱭ ᱥᱟᱶᱛᱮ ᱡᱩᱠᱛᱚ ᱢᱮᱱᱟᱭᱟ? ᱛᱟᱦᱞᱮ ᱱᱚᱣᱟ ᱫᱚ ᱦᱩᱭᱩᱜᱼᱟ ᱥᱤᱠᱟᱢ᱾ ᱦᱮᱸ, ᱛᱟᱨᱯᱚᱨᱮ ᱠᱳᱞᱚᱱ, ᱠᱳᱞᱚᱱ ᱫᱚ ᱦᱩᱭᱩᱜ ᱠᱟᱱᱟ এটি সিকামের পরবর্তী অংশ, ᱥᱤᱠᱟᱢ ᱨᱮᱱᱟᱜ ᱯᱚᱨᱚᱵᱚᱨᱛᱤ ᱚᱝᱥᱚ ᱜᱮ ᱦᱩᱭᱩᱜ ᱠᱟᱱᱟ ᱠᱳᱞᱚᱱ᱾ এখানে মল উৎপন্ন হয়, ᱱᱚᱰᱮ ᱠᱳᱞᱚᱱ ᱨᱮᱜᱮ ᱢᱚᱞ ᱩᱛᱯᱚᱱᱱᱚᱜᱼᱟ᱾ ᱟᱨ ᱢᱚᱞᱟᱥᱚᱭ, ᱛᱟᱨᱯᱚᱨᱮ ᱵᱚᱱ ᱧᱮᱞᱟ, এটি সিগময়েড কোলন থেকে পায়ুনালী পর্যন্ত বিস্তৃত। ᱥᱤᱜᱢᱚᱭᱮᱰ ᱠᱚᱞᱚᱱ ᱛᱷᱮᱠᱮ, ᱠᱚᱞᱚᱱ ᱦᱚᱸ ᱟᱵᱟᱨ ᱦᱟᱹᱴᱤᱧ ᱢᱮᱱᱟᱜᱼᱟ, ᱚᱱᱟ ᱠᱚᱫᱚ ᱩᱱᱟᱹᱜ ᱜᱟᱱ ᱵᱟᱲᱟᱭ ᱨᱮᱱᱟᱜ ᱫᱚᱨᱠᱟᱨ ᱵᱟᱹᱱᱩᱜ ᱛᱟᱵᱚᱱᱟ᱾ ᱟᱨᱦᱚᱸ ᱠᱚᱞᱚᱱ, ᱚᱱᱟ ᱯᱩᱱᱭᱟ ᱟᱵᱟᱨ ᱦᱟᱹᱴᱤᱧ ᱢᱮᱱᱟᱜᱼᱟ᱾ ᱢᱤᱫᱴᱮᱱ ᱫᱚ ᱡᱩᱫᱤ ᱡᱟᱦᱟᱸᱭ ᱯᱮ ᱚᱞ ᱠᱷᱟᱱ ᱫᱚ ᱚᱞ ᱯᱮ ascending colon, ascending colon, transverse colon ᱟᱨ ᱰᱤᱥᱮᱱᱰᱤᱝ ᱠᱚᱞᱚᱱ ᱟᱨ ᱥᱤᱜᱢᱚᱭᱮᱰ ᱠᱚᱞᱚᱱ᱾ ᱱᱚᱣᱟ ᱫᱚ ᱪᱷᱚᱵᱤ ᱨᱮᱦᱚᱸ ᱯᱮ ᱧᱟᱢᱟ ᱦᱟᱸᱜ, ᱪᱷᱚᱵᱤ ᱨᱮᱦᱚᱸ ᱢᱮᱱᱟᱜᱼᱟ, ᱪᱷᱚᱵᱤ ᱯᱮ ᱧᱮᱞ ᱞᱮᱠᱷᱟᱱ ᱜᱮᱯᱮ ᱵᱩᱡᱷᱟᱹᱣ ᱧᱟᱢ ᱫᱟᱲᱮᱭᱟᱜᱼᱟ᱾ ᱛᱟᱦᱚᱞᱮ ᱠᱚᱞᱚᱱ, ᱠᱚᱞᱚᱱ ᱫᱚ ᱥᱤᱠᱟᱢᱮᱨ ᱯᱚᱨᱚᱵᱚᱨᱛᱤ ᱚᱝᱥᱚ, ᱟᱨ এখানে মল উৎপন্ন হয়। আর মলাশয়, মলাশয় ᱫᱚ এটি সিগময়েড কোলন থেকে পায়ুনালী পর্যন্ত বিস্তৃত অপেক্ষাকৃত স্থূল ও লম্বাটে অংশ। এখানে মল সাময়িকভাবে জমা থাকে। তারপরে পায়ুনালী। মলাশয়ের শেষ ভাগ শুরু হয়ে, মলাশয়ের শেষ ভাগ শুরু হয়ে পায়ুনালী গঠন করেছে। পায়ুনালীর শেষ প্রান্ত দেহের শেষ ভাগে পায়ুছিদ্র দিয়ে উন্মুক্ত থাকে। ᱛᱟᱨᱯᱚᱨᱮ ᱱᱚᱣᱟ ᱨᱮᱱᱟᱜ ᱠᱟᱹᱢᱤ ᱫᱚ ᱦᱩᱭᱩᱜ ᱠᱟᱱᱟ, ᱵᱨᱤᱦᱚᱫᱚᱱᱛᱨᱚ ᱨᱮᱱᱟᱜ ᱠᱟᱹᱢᱤ ᱫᱚ ᱦᱩᱭᱩᱜ ᱠᱟᱱᱟ, বৃহদন্ত্রের কোলনে মল উৎপন্ন হয়, মলাশয়ে মল সাময়িকভাবে জমা থাকার পর পায়ুনালীর মাধ্যমে দেহের বাইরে নির্গত হয়, আর বৃহদন্ত্রে জল, স্যালাইন ওয়াটার শোষিত হতে পারে। ᱛᱟᱦᱞᱮ ᱚᱱᱮ ᱜᱚᱴᱮᱱ, ᱛᱟᱨᱯᱚᱨᱮ ᱵᱚᱱ ᱪᱷᱚᱵᱤ ᱨᱮᱵᱚᱱ ᱪᱟᱞᱟᱣ ᱞᱮᱱᱜᱮ, ᱟᱨᱚ ᱱᱟᱥᱮᱱᱟᱜ ᱚᱸᱰᱮ ᱵᱚᱱ ᱧᱮᱞᱟ᱾ ᱧᱮᱞ ᱯᱮ, ᱜᱚᱞᱚᱵᱤᱞ ᱫᱚ ᱱᱚᱰᱮ, ᱦᱮᱸ ᱥᱮ? ᱛᱟᱨᱯᱚᱨᱮ ᱜᱨᱟᱥ ᱱᱟᱞᱤ ᱫᱚ ᱱᱚᱰᱮ, ᱜᱚᱞᱚᱵᱤᱞ ᱜᱨᱟᱥ ᱱᱟᱞᱤ ᱵᱚᱱ ᱯᱟᱲᱦᱟᱣ ᱠᱮᱫᱟ᱾ ᱛᱟᱨᱯᱚᱨᱮ ᱵᱚᱱ ᱚᱠᱟ ᱨᱮᱵᱚᱱ ᱦᱮᱡ ᱮᱱᱟ ᱞᱟᱹᱭ ᱯᱮᱥᱮ? ᱛᱟᱨᱯᱚᱨᱮ ᱵᱚᱱ ᱦᱮᱡ ᱮᱱᱟ ᱯᱟᱠᱚᱥᱛᱷᱚᱞᱤ᱾ ᱧᱮᱞ ᱯᱮ ᱱᱚᱜᱼᱚᱭ ᱡᱮᱞᱮᱠᱟ ᱚᱝᱥᱚ, ᱦᱮᱸ ᱥᱮ? ᱡᱮᱞᱮᱠᱟ ᱚᱝᱥᱚ, ᱤᱝᱨᱮᱡᱤ ᱡᱮᱞᱮᱠᱟ᱾ ᱛᱟᱦᱞᱮ ᱱᱚᱣᱟ ᱫᱚ ᱯᱟᱠᱚᱥᱛᱷᱚᱞᱤ᱾ ᱛᱟᱨᱯᱚᱨ ᱯᱟᱠᱚᱥᱛᱷᱚᱞᱤ ᱠᱷᱚᱱ ᱵᱚᱱ ᱦᱮᱡ ᱮᱱᱟ ᱠᱷᱩᱫᱨᱟᱱᱛᱚ, ᱱᱚᱰᱮ ᱡᱟᱦᱟᱸ ᱫᱚ ᱦᱮᱡ ᱮᱱᱟ ᱚᱱᱟ ᱠᱷᱩᱫᱨᱟᱱᱛᱚ, ᱟᱨ ᱠᱷᱩᱫᱨᱟᱱᱛᱚ ᱠᱷᱚᱱ ᱵᱨᱤᱦᱚᱫᱚᱱᱛᱨᱚ, ᱵᱨᱤᱦᱚᱫᱚᱱᱛᱨᱚ ᱡᱟᱦᱟᱸ ᱫᱚ ᱱᱚᱝᱠᱟ ᱫᱚ ᱦᱮᱡ ᱮᱱᱟ ᱱᱚᱣᱟ᱾ ᱛᱟᱨᱯᱚᱨᱮ ᱱᱚᱰᱮ ᱜᱮ ᱦᱟᱹᱴᱤᱧ᱾ ᱵᱨᱤᱦᱚᱫᱚᱱᱛᱨᱚ ᱨᱮᱱᱟᱜ ᱡᱟᱦᱟᱸ ᱠᱚᱞᱚᱱ ᱦᱟᱹᱴᱤᱧ ᱤᱧ ᱞᱟᱹᱭᱫᱟ, ᱯᱨᱚᱛᱷᱚᱢ ᱨᱮᱫᱚ ᱱᱚᱜᱼᱚᱭ ᱧᱮᱞ ᱯᱮ, ᱮᱥᱮᱱᱰᱤᱝ ᱠᱚᱞᱚᱱ, ᱛᱟᱨᱯᱚᱨᱮ ᱴᱨᱟᱱᱥᱵᱷᱟᱨᱥ ᱠᱚᱞᱚᱱ, ᱰᱤᱥᱮᱱᱰᱤᱝ ᱠᱚᱞᱚᱱ ᱟᱨ ᱥᱤᱜᱢᱚᱭᱮᱰ ᱠᱚᱞᱚᱱ᱾ ᱱᱚᱜᱼᱚ ᱱᱤᱭᱟᱹ ᱠᱚᱜᱮ ᱪᱷᱚᱵᱤ ᱵᱟᱹᱲᱛᱤ ᱠᱟᱛᱮ ᱧᱮᱞ ᱯᱮ᱾ ᱛᱟᱨᱯᱚᱨᱮ ᱟᱵᱟᱨ ᱱᱤᱛ ᱫᱚᱵᱚᱱ ᱧᱮᱞᱟ ᱡᱚᱠᱨᱤᱛ, ᱚᱜᱽᱱᱟᱥᱚᱭ, ᱛᱟᱨᱯᱚᱨᱮ ᱰᱤᱭᱳᱰᱤᱱᱟᱢ ᱫᱚ ᱱᱚᱜᱼᱚ ᱱᱤᱭᱟᱹ ᱠᱟᱱᱟ, ᱡᱟᱦᱟᱸ ᱫᱚ ᱞᱟᱹᱭ ᱠᱮᱫᱟ ᱠᱷᱩᱫᱨᱟᱱᱛ ᱨᱮᱱᱟᱜ ᱚᱝᱥᱚ᱾ ᱦᱮᱸ᱾ ᱟᱸᱡᱚᱢ ᱧᱟᱢ ᱫᱟᱯᱮ? ᱦᱮᱸ ᱜᱚᱝᱠᱮ᱾ ᱦᱮᱸ, ᱟᱨ ᱱᱚᱰᱮ ᱠᱷᱚᱱ ᱞᱟᱹᱭ ᱛᱟᱵᱚᱱ ᱯᱮ ᱡᱟᱦᱟᱸᱭᱟᱜ ᱠᱚᱥᱪᱮᱱ ᱢᱮᱱᱟᱜ ᱠᱷᱟᱱ᱾ ᱢᱟᱱᱮ ᱱᱚᱣᱟᱴᱟᱜ ᱯᱟᱨᱴ ᱠᱷᱚᱱ ᱡᱟᱦᱟᱸᱭ ᱠᱚᱥᱪᱮᱱ ᱢᱮᱱᱟᱜ ᱛᱟᱵᱚᱱ, ᱞᱟᱹᱭ ᱯᱮ᱾ ᱵᱟᱹᱲᱛᱤ ᱠᱟᱛᱮ ᱱᱚᱣᱟ ᱫᱤᱥᱟᱹ ᱫᱚᱦᱚ ᱞᱟᱜᱟᱣ ᱵᱚᱱᱟ ᱱᱚᱜᱼᱚ ᱱᱤᱭᱟᱹ ᱠᱚᱜᱮ᱾ ᱟᱨ ᱵᱤᱥᱮᱥ ᱠᱚᱨᱮ ᱚᱱᱟᱛᱮᱧ ᱞᱟᱹᱭ ᱠᱮᱫᱟ, ᱠᱷᱩᱵ ᱱᱚᱣᱟ ᱰᱤᱯᱞᱤ ᱠᱚᱥᱪᱮᱱ ᱠᱚᱫᱚ ᱤᱭᱟᱹ ᱠᱚᱨᱮ ᱜᱮ ᱦᱤᱡᱩᱜᱼᱟ, ᱡᱟᱦᱟᱸ ᱫᱚ ᱥᱮᱱᱴᱨᱟᱞ ᱨᱮᱱᱟᱜ ᱮᱠᱡᱟᱢ ᱠᱚᱨᱮ᱾ ᱟᱨ ᱟᱵᱚ ᱥᱴᱮᱴ ᱠᱚᱨᱮᱱᱟᱜ ᱫᱚ ᱮᱠᱫᱚᱢ ᱡᱟᱦᱟᱸ ᱫᱚ ᱠᱚᱢᱚᱱ ᱞᱮᱠᱟᱱᱟᱜ ᱠᱚᱥᱪᱮᱱ ᱞᱟᱹᱭ ᱞᱮᱠᱷᱟᱱ ᱜᱮ ᱚᱱᱟ ᱠᱚᱫᱚ ᱧᱟᱢᱚᱜᱼᱟ᱾ ᱡᱟᱦᱟᱸ ᱫᱚ ᱠᱚᱢᱚᱱ ᱧᱚᱜ ᱜᱮ ᱧᱟᱢᱚᱜᱼᱟ, ᱟᱱᱠᱚᱢᱚᱱ ᱫᱚ ᱥᱮ ᱠᱷᱩᱵ ᱰᱤᱯᱞᱤ ᱫᱚ ᱵᱟᱠᱚ ᱮᱢᱟᱜᱼᱟ᱾ ᱟᱨ ᱯᱨᱚᱛᱷᱚᱢ ᱫᱚ ᱟᱵᱚ ᱫᱚ ᱚᱱᱟ ᱵᱮᱥᱤᱠ ᱡᱟᱦᱟᱸ ᱫᱚ ᱠᱚᱱᱥᱮᱯᱴ ᱛᱮᱵᱚᱱ ᱠᱞᱤᱭᱟᱨ ᱞᱮ, ᱛᱟᱨᱯᱚᱨᱮ ᱚᱱᱟ ᱠᱚ ᱠᱚᱥᱪᱮᱱ ᱦᱚᱸᱵᱚᱱ ᱟᱞᱳᱪᱚᱱᱟᱭᱟ ᱦᱟᱸᱜ᱾ ᱱᱚᱰᱮ ᱠᱷᱚᱱ ᱡᱟᱦᱟᱸᱭ ᱠᱚᱥᱪᱮᱱ? ᱜᱚᱝᱠᱮ, ᱵᱟᱹᱪᱩᱜᱼᱟ᱾ ᱮᱨᱯᱚᱨ ᱫᱚ ᱟᱫᱚ ᱟᱵᱚ ᱫᱚ, ᱦᱮᱸ, ᱢᱟᱱᱮ ᱟᱵᱚ ᱫᱚ ᱱᱚᱰᱮ ᱠᱷᱚᱱ ᱱᱚᱣᱟ ᱠᱚᱵᱚᱱ ᱠᱚᱢᱯᱞᱤᱴ ᱞᱮᱠᱷᱟᱱ ᱟᱫᱚ ᱮᱢᱥᱤᱠᱤᱭᱩ ᱟᱠᱟᱨ ᱛᱮ ᱯᱨᱮᱠᱴᱤᱥ ᱠᱞᱟᱥ ᱵᱚᱱ ᱮᱛᱚᱦᱚᱵᱟ᱾ ᱛᱟᱦᱞᱮ ᱟᱯᱮ ᱦᱚᱸᱯᱮ ᱵᱩᱡᱷᱟᱹᱣ ᱫᱟᱲᱮᱭᱟᱜᱼᱟ ᱛᱤᱱᱟᱹᱜ ᱜᱟᱱ ᱯᱮ ᱫᱟᱲᱮᱭᱟᱜ ᱠᱟᱱᱟ, ᱟᱨ ᱡᱟᱦᱟᱸ ᱫᱚ ᱤᱢᱯᱚᱨᱴᱮᱱᱴ ᱤᱢᱯᱚᱨᱴᱮᱱᱴ ᱦᱳᱭ ᱱᱚᱣᱟ ᱠᱚᱜᱮ ᱵᱟᱹᱲᱛᱤ ᱠᱟᱭᱛᱮ ᱵᱚᱱ ᱟᱞᱳᱪᱚᱱᱟᱭᱟ᱾ ᱴᱷᱤᱠ ᱜᱮᱭᱟ, ᱛᱟᱦᱞᱮ ᱱᱚᱣᱟ ᱯᱳᱥᱴᱤᱠ ᱱᱟᱞᱤ ᱫᱚ ᱱᱚᱰᱮ ᱜᱮ, ᱟᱨ ᱛᱟᱦᱞᱮ ᱯᱳᱥᱴᱤᱠ ᱜᱨᱚᱱᱛᱷᱤ ᱨᱮᱵᱚᱱ ᱪᱟᱞᱟᱣ ᱞᱮᱱ ᱜᱮ᱾ ᱥᱤᱞᱮᱵᱟᱥ ᱞᱮᱠᱟᱛᱮ ᱡᱚᱛᱚ ᱜᱮ ᱱᱚᱣᱟ ᱠᱚᱫᱚ ᱠᱚᱨᱟᱣ ᱤᱫᱤ ᱜᱮ ᱦᱩᱭᱩᱜ ᱛᱟᱵᱚᱱᱟ ᱥᱮ᱾ ᱢᱟᱱᱮ ᱟᱥᱮ ᱯᱟᱥᱮ ᱠᱟᱛᱮ ᱫᱚ ᱡᱚᱛᱚ ᱜᱮ ᱯᱚᱨᱤᱪᱚᱭ ᱫᱚ ᱢᱮᱱᱟᱜ ᱵᱚᱱᱟ ᱱᱚᱣᱟ ᱠᱚ ᱥᱟᱶᱛᱮ᱾ ᱦᱟᱱᱛᱮ ᱱᱟᱛᱮ ᱢᱟᱱᱮ ᱡᱚᱯᱲᱟᱣ ᱫᱚ ᱢᱮᱱᱟᱜ ᱜᱮᱭᱟ ᱠᱤᱪᱷᱩ ᱠᱤᱪᱷᱩ ᱫᱚ, ᱡᱮᱢᱚᱱ ᱱᱟᱛᱮ ᱚᱝᱜᱚ ᱨᱮᱵᱚᱱ ᱯᱟᱲᱦᱟᱣ ᱞᱮᱫᱟ ᱱᱚᱣᱟ ᱠᱚ ᱠᱤᱪᱷᱩ ᱠᱤᱪᱷᱩ ᱫᱚ᱾ ᱟᱨᱚᱧ ᱞᱟᱹᱭᱫᱟ, ᱡᱚᱠᱷᱚᱱ ᱟᱨᱚ ᱵᱚᱱ ᱟᱞᱳᱪᱚᱱᱟᱭᱟ, ᱛᱚᱠᱷᱚᱱ ᱫᱚ ᱵᱟᱹᱲᱛᱤ ᱠᱟᱛᱮ ᱟᱨᱚ ᱵᱚᱱ ᱟᱞᱳᱪᱚᱱᱟᱭᱟ᱾ ᱯᱳᱥᱴᱤᱠ ᱜᱨᱚᱱᱛᱷᱤ, ᱡᱟᱦᱟᱸ ᱫᱚ ᱯᱳᱥᱴᱤᱠ ᱱᱟᱞᱤ, ᱯᱳᱥᱴᱤᱠ ᱛᱚᱱᱛᱨᱚ ᱫᱚ ᱵᱟᱨᱭᱟ ᱦᱟᱹᱴᱤᱧ ᱛᱮ, ᱡᱟᱦᱟᱸ ᱫᱚ ᱢᱤᱫᱴᱮᱱ ᱫᱚ ᱯᱳᱥᱴᱤᱠ ᱱᱟᱞᱤ ᱟᱨ ᱢᱤᱫᱴᱮᱱ ᱫᱚ ᱯᱳᱥᱴᱤᱠ ᱜᱨᱚᱱᱛᱷᱤ᱾ ᱛᱟᱦᱞᱮ ᱱᱤᱛ ᱫᱚ ᱥᱮᱠᱮᱱᱰ ᱦᱟᱹᱴᱤᱧ ᱵᱚᱱ ᱟᱞᱳᱪᱚᱱᱟᱭᱟ᱾ তাহলে পৌষ্টিক গ্রন্থি, মানুষের প্রধান পৌষ্টিক গ্রন্থি হলো লালা গ্রন্থি, যকৃৎ আর অগ্ন্যাশয়, ᱱᱚᱣᱟ ᱠᱚᱜᱮ ᱯᱨᱚᱫᱷᱟᱱ ᱫᱚ ᱠᱟᱱᱟ᱾ তাহলে মানুষের প্রধান পৌষ্টিক গ্রন্থি হলো লালা গ্রন্থি, যকৃৎ আর অগ্ন্যাশয়, ᱱᱚᱣᱟ ᱫᱚ ᱯᱨᱚᱫᱷᱟᱱ᱾ এছাড়া গ্যাস্ট্রিক গ্রন্থি ও আন্ত্রিক গ্রন্থিও পরিপাক গ্রন্থির উদাহরণ। ᱯᱳᱥᱴᱤᱠ ᱜᱨᱚᱱᱛᱷᱤ ᱥᱮ ᱚᱱᱟᱜᱮ ᱯᱚᱨᱤᱯᱟᱠ ᱜᱨᱚᱱᱛᱷᱤ, ᱡᱟᱦᱟᱸ ᱫᱚ ᱞᱟᱹᱭᱟᱫ ᱯᱮᱭᱟ ᱯᱳᱥᱴᱤᱠ ᱛᱚᱱᱛᱨᱚ ᱥᱮ ᱯᱚᱨᱤᱯᱟᱠ ᱛᱚᱱᱛᱨᱚ᱾ এছাড়া গ্যাস্ট্রিক গ্রন্থি ও আন্ত্রিক গ্রন্থিও উদাহরণ, ᱢᱟᱱᱮ ᱞᱟᱞᱟ ᱜᱨᱚᱱᱛᱷᱤ, ᱡᱚᱠᱨᱤᱛ ᱟᱨ ᱚᱜᱽᱱᱟᱥᱚᱭ, ᱱᱚᱣᱟ ᱜᱮ ᱯᱨᱚᱫᱷᱟᱱ ᱫᱚ ᱢᱮᱱᱟᱜᱼᱟ᱾ ᱱᱚᱣᱟ ᱪᱷᱟᱲᱟ ᱜᱮᱥᱴᱨᱤᱠ ᱜᱨᱚᱱᱛᱷᱤ ᱟᱨ ᱟᱱᱛᱨᱤᱠ ᱜᱨᱚᱱᱛᱷᱤ ᱢᱮᱱᱟᱜᱼᱟ᱾ ᱛᱟᱦᱞᱮ ᱞᱟᱞᱟ ᱜᱨᱚᱱᱛᱷᱤ, ᱞᱟᱞᱟ ᱜᱨᱚᱱᱛᱷᱤ ᱟᱵᱚ ᱵᱚᱱ ᱧᱮᱞ ᱞᱮᱠᱷᱟᱱ ᱱᱚᱰᱮ ᱞᱟᱞᱟ ᱜᱨᱚᱱᱛᱷᱤ ᱫᱚ ᱤᱢᱯᱚᱨᱴᱮᱱᱴ᱾ মানুষের তিন জোড়া লালা গ্রন্থি আছে। ᱠᱚᱥᱪᱮᱱ ᱱᱚᱣᱟ ᱢᱟᱲᱟᱝ ᱛᱮ ᱦᱮᱡ ᱞᱮᱱᱟ ᱢᱤᱫ ᱫᱷᱟᱣ, ᱠᱳᱞᱠᱟᱛᱟ ᱯᱩᱞᱤᱥ ᱨᱮᱱᱟᱜ ᱯᱨᱤᱞᱤᱢᱤᱱᱟᱨᱤ ᱮᱠᱡᱟᱢ ᱨᱮᱜᱮ, ᱡᱮ ᱞᱟᱞᱟ ᱜᱨᱚᱱᱛᱷᱤ ᱫᱚ ᱛᱤᱱᱟᱹᱜ ᱡᱚᱲᱟ ᱢᱮᱱᱟᱜᱼᱟ᱾ তাহলে মানুষের তিন জোড়া লালা গ্রন্থি আছে। ᱛᱟᱦᱞᱮ ᱱᱚᱣᱟ ᱫᱚ ᱵᱟᱹᱲᱛᱤ ᱠᱟᱛᱮ ᱫᱤᱥᱟᱹ ᱫᱚᱦᱚ ᱠᱟᱛᱟᱵᱚᱱ ᱯᱮ᱾ ᱢᱟᱱᱮ ᱱᱚᱜᱼᱚᱭ ᱱᱚᱝᱠᱟᱱᱟᱜ ᱡᱟᱦᱟᱸ ᱫᱚ ᱤᱢᱯᱚᱨᱴᱮᱱᱴ, ᱱᱚᱣᱟ ᱠᱚᱫᱚ ᱟᱞᱳᱪᱚᱱᱟ ᱜᱟᱱᱚᱜ ᱜᱮᱭᱟ ᱟᱨᱠᱤ, ᱱᱚᱣᱟ ᱫᱚ ᱠᱷᱩᱵ ᱰᱤᱯᱞᱤ ᱠᱚᱥᱪᱮᱱ ᱫᱚ ᱵᱟᱝ ᱠᱟᱱᱟ, ᱦᱮᱸ ᱥᱮ᱾ ᱱᱚᱜᱼᱚ ᱱᱤᱭᱟᱹ ᱠᱚᱫᱚ ᱥᱴᱮᱴ ᱨᱮᱱᱟᱜ ᱠᱚᱥᱪᱮᱱ᱾ ᱟᱨ ᱥᱮᱱᱴᱨᱟᱞ ᱨᱮᱱᱟᱜ ᱫᱚ ᱱᱚᱣᱟ ᱠᱚ ᱛᱟᱦᱮᱱ ᱨᱮᱦᱚᱸ ᱟᱨᱚ ᱰᱤᱯᱞᱤ ᱠᱟᱛᱮ ᱥᱮ ᱵᱟᱹᱲᱛᱤ ᱠᱟᱛᱮ ᱵᱷᱤᱛᱟᱹᱨ ᱥᱮᱱᱟᱜ ᱠᱚ ᱮᱢᱟᱜᱼᱟ᱾ তাহলে মানুষের তিন জোড়া লালা গ্রন্থি আছে। ᱱᱚᱣᱟ ᱫᱚ ᱛᱤᱱ ᱡᱚᱲᱟ ᱫᱚ ᱚᱠᱟ ᱚᱠᱟ ᱠᱚ ᱠᱟᱱᱟ, ᱢᱟᱥᱮ ᱵᱚᱱ ᱧᱮᱞ ᱞᱮᱜᱮ᱾ ᱢᱤᱫᱴᱮᱱ ᱫᱚ ᱠᱟᱱᱟ ᱯᱮᱨᱳᱴᱤᱰ ᱜᱨᱚᱱᱛᱷᱤ, ᱡᱟᱦᱟᱸ ᱫᱚ ᱠᱚᱨᱱᱚᱢᱩᱞᱮ ᱚᱵᱚᱥᱛᱷᱤᱛᱚ᱾ ᱯᱮᱨᱳᱴᱤᱰ ᱜᱨᱚᱱᱛᱷᱤ ᱚᱸᱰᱮ ᱪᱷᱚᱵᱤ ᱨᱮ ᱢᱮᱱᱟᱜᱼᱟ, ᱱᱟᱥᱮ ᱛᱮ᱾ ᱯᱮᱨᱳᱴᱤᱰ ᱜᱨᱚᱱᱛᱷᱤ ᱠᱚᱨᱱᱚᱢᱩᱞᱮ ᱚᱵᱚᱥᱛᱷᱤᱛᱚ᱾ ᱯᱮᱨᱳᱴᱤᱰ ᱜᱨᱚᱱᱛᱷᱤ ᱫᱚ ᱛᱟᱦᱞᱮ ᱚᱠᱟᱴᱟᱜ? ᱱᱚᱜᱼᱚᱭ ᱧᱮᱞ ᱯᱮ ᱱᱚᱰᱮ, ᱦᱮᱸ ᱥᱮ, ᱠᱚᱨᱱᱚᱢᱩᱞ, ᱱᱚᱜᱼᱚᱭ ᱞᱩᱛᱩᱨ ᱨᱮᱱᱟᱜ ᱚᱱᱟ ᱥᱟᱭᱤᱰ ᱨᱮᱜᱮ᱾ ᱛᱟᱦᱞᱮ ᱠᱚᱨᱱᱚᱢᱩᱞᱮ ᱥᱮ ᱯᱮᱨᱳᱴᱤᱰ ᱜᱨᱚᱱᱛᱷᱤ ᱫᱚ ᱚᱸᱰᱮ ᱞᱩᱛᱩᱨ ᱨᱮᱱᱟᱜ ᱯᱟᱥᱮ ᱨᱮᱜᱮ, ᱱᱚᱣᱟ ᱞᱟᱞᱟ ᱜᱨᱚᱱᱛᱷᱤ ᱠᱟᱱᱟ᱾ ᱛᱟᱦᱞᱮ ᱱᱚᱣᱟ ᱦᱚᱸ ᱵᱟᱨᱭᱟ ᱢᱮᱱᱟᱜᱼᱟ, ᱱᱚᱣᱟ ᱢᱤᱫ ᱡᱚᱲᱟ ᱠᱟᱱᱟ, ᱚᱱᱟ ᱵᱟᱱᱟᱨ ᱫᱷᱟᱨᱮ ᱜᱮ ᱢᱮᱱᱟᱜᱼᱟ᱾ ᱛᱟᱨᱯᱚᱨᱮ ᱢᱮᱱᱟᱜᱼᱟ ᱥᱟᱵᱢᱮᱱᱰᱤᱵᱩᱞᱟᱨ ᱜᱨᱚᱱᱛᱷᱤ᱾ ᱥᱟᱵᱢᱮᱱᱰᱤᱵᱩᱞᱟᱨ ᱜᱨᱚᱱᱛᱷᱤ নিচের চোয়ালের দুপাশে অবস্থিত। ᱪᱳᱣᱟᱞ ᱫᱚ ᱚᱠᱟ ᱠᱟᱱᱟ? ᱵᱩᱡᱽ ᱫᱟᱲᱮᱭᱟᱜ ᱠᱟᱱᱟ ᱵᱚᱱ, নিচের চোয়ালের, ᱪᱳᱣᱟᱞ ᱫᱚ ᱚᱸᱰᱮ, ᱦᱮᱸ ᱥᱮ, নিচের চোয়ালের দুপাশে, ᱱᱚᱣᱟ ᱯᱟᱦᱴᱟ ᱦᱚᱸ ᱟᱨ ᱦᱟᱱᱟ ᱯᱟᱦᱴᱟ ᱦᱚᱸ, ᱵᱟᱱᱟᱨ ᱯᱟᱦᱴᱟ ᱜᱮ ᱥᱟᱵᱢᱮᱱᱰᱤᱵᱩᱞᱟᱨ ᱜᱨᱚᱱᱛᱷᱤ ᱫᱚ ᱛᱟᱦᱮᱱᱟ᱾ ᱛᱟᱨᱯᱚᱨ ᱟᱨ ᱢᱤᱫᱴᱮᱱ ᱢᱮᱱᱟᱜᱼᱟ ᱥᱟᱵᱞᱤᱝᱜᱩᱭᱟᱞ ᱜᱨᱚᱱᱛᱷᱤ, মুখগহ্বরের মেঝের মিউকাস পর্দার নিচে অবস্থিত। মুখগহ্বরের মেঝের মিউকাস পর্দার নিচে অবস্থিত ᱥᱟᱵᱞᱤᱝᱜᱩᱭᱟᱞ ᱜᱨᱚᱱᱛᱷᱤ, ᱥᱟᱵᱞᱤᱝᱜᱩᱭᱟᱞ ᱜᱨᱚᱱᱛᱷᱤ ᱫᱚ ᱚᱸᱰᱮ ᱠᱟᱱᱟ, ᱦᱮᱸ ᱥᱮ᱾ ᱛᱟᱦᱚᱞᱮ ᱟᱵᱚ ᱵᱚᱱ ᱧᱮᱞ ᱠᱮᱫᱟ᱾ ᱜᱚᱝᱠᱮ, ᱞᱤᱧ ᱢᱮᱱᱮᱫ ᱛᱟᱦᱮᱱᱟ, ᱯᱮᱨᱚᱴᱤᱰ ᱜᱨᱚᱱᱛᱷᱤ ᱫᱚ ᱚᱱᱟ ᱢᱟᱱᱮ ᱢᱚᱪᱟ ᱵᱷᱤᱛᱤᱨ ᱠᱷᱚᱱ ᱛᱟᱦᱮᱸ ᱨᱮᱜᱮ ᱛᱟᱦᱮᱱᱟ ᱥᱮ ᱪᱮᱫ? ᱦᱮᱸ, ᱢᱚᱪᱟ ᱵᱷᱤᱛᱨᱤ ᱠᱷᱚᱱ ᱜᱮ, ᱚᱱᱟ ᱵᱷᱤᱛᱨᱤ ᱯᱟᱦᱴᱟ ᱠᱷᱚᱱ ᱜᱮ ᱟᱨᱠᱤ᱾ ᱚᱱᱟ ᱪᱮᱛᱟᱱ ᱨᱮ? ᱦᱮᱸ, ᱢᱟᱱᱮ ᱚᱱᱟ ᱵᱷᱤᱛᱨᱤ ᱯᱟᱦᱴᱟ ᱠᱷᱚᱱ ᱜᱮ ᱱᱚᱣᱟ ᱠᱚᱫᱚ ᱛᱟᱦᱮᱱᱟ᱾ ᱱᱚᱣᱟ ᱱᱤᱭᱟᱹ ᱠᱚᱫᱚ, ᱛᱟᱦᱞᱮ ᱱᱚᱣᱟ ᱠᱚᱜᱮ ᱦᱩᱭᱩᱜ ᱠᱟᱱᱟ ᱯᱮ ᱡᱚᱲᱟ᱾ ᱠᱚᱥᱪᱮᱱ ᱦᱮᱡ ᱫᱟᱲᱮᱭᱟᱜᱼᱟ, ᱦᱮᱸ, ᱠᱚᱥᱪᱮᱱ ᱱᱚᱝᱠᱟ ᱦᱩᱭ ᱫᱟᱲᱮᱭᱟᱜᱼᱟ, ᱞᱟᱞᱟ ᱜᱨᱚᱱᱛᱷᱤ ᱥᱮ ᱞᱟᱞᱟ ᱜᱨᱚᱱᱛᱷᱤ ᱛᱤᱱ ᱡᱚᱲᱟ ᱢᱮᱱᱟᱜᱼᱟ, ᱚᱠᱟᱴᱟᱜ ᱫᱚ ᱞᱟᱞᱟ ᱜᱨᱚᱱᱛᱷᱤ ᱵᱟᱝ ᱠᱟᱱᱟ, ᱦᱮᱸ ᱥᱮ? ᱱᱚᱜᱼᱚ ᱱᱚᱝᱠᱟᱱᱟᱜ ᱠᱚᱥᱪᱮᱱ ᱠᱚ ᱛᱟᱦᱮᱸ ᱫᱟᱲᱮᱭᱟᱜ ᱜᱮᱭᱟ᱾ ᱱᱮᱛᱟᱨᱟᱜ ᱠᱚᱥᱪᱮᱱ ᱫᱚ ᱱᱚᱜᱼᱚ ᱱᱚᱝᱠᱟᱱᱟᱜ ᱜᱮ ᱵᱟᱹᱲᱛᱤ ᱠᱟᱭᱛᱮ ᱠᱚ ᱮᱢᱟ ᱠᱟᱱᱟ, ᱚᱠᱟᱴᱟᱜ ᱫᱚ কোনটি নয়, ᱱᱚᱜᱼᱚ ᱱᱚᱝᱠᱟᱱᱟᱜ, নিচের কোনটি লালা গ্রন্থি নয়। ᱦᱚᱭᱛᱚ ᱱᱚᱣᱟ ᱯᱮᱭᱟ ᱜᱨᱚᱱᱛᱷᱤ ᱮᱢᱟᱫᱟ, ᱟᱨ ᱢᱤᱫᱴᱮᱱ ᱮᱴᱟᱜ ᱜᱨᱚᱱᱛᱷᱤ ᱨᱮᱱᱟᱜ ᱧᱩᱛᱩᱢ ᱠᱚ ᱮᱢᱟᱫᱟ᱾ ᱛᱟᱦᱞᱮ ᱢᱟ, ᱱᱚᱣᱟ ᱯᱮᱭᱟ ᱡᱩᱫᱤ ᱟᱢ ᱯᱮᱭᱟ ᱨᱮᱱᱟᱜ ᱧᱩᱛᱩᱢ ᱜᱮ ᱡᱩᱫᱤ ᱵᱟᱢ ᱵᱟᱲᱟᱭᱟ, ᱛᱟᱦᱞᱮ ᱚᱱᱟ ᱦᱚᱸ ᱵᱟᱢ ᱵᱟᱪᱷᱟᱣ ᱩᱰᱩᱠ ᱫᱟᱲᱮᱭᱟᱜᱼᱟ᱾ ᱵᱟᱝᱠᱷᱟᱱ ᱦᱚᱭᱛᱚ ᱢᱤᱫᱴᱮᱱ ᱮᱢ ᱵᱟᱲᱟᱭᱟ, ᱯᱮᱨᱳᱴᱤᱰ ᱜᱨᱚᱱᱛᱷᱤ ᱢᱚᱛᱚ ᱜᱮᱢ ᱵᱟᱲᱟᱭᱟ, ᱟᱨ ᱵᱟᱨᱭᱟ ᱧᱩᱛᱩᱢ ᱫᱚ ᱵᱟᱢ ᱵᱟᱲᱟᱭᱟ᱾ ᱛᱟᱦᱞᱮ ᱟᱵᱟᱨ ᱚᱸᱰᱮ ᱠᱷᱚᱱ ᱫᱚ ᱵᱟᱢ ᱵᱟᱪᱷᱟᱣ ᱩᱰᱩᱠ ᱫᱟᱲᱮᱭᱟᱜᱼᱟ ᱚᱠᱟᱴᱟᱜ ᱫᱚ ᱵᱟᱝ ᱠᱟᱱᱟ ᱢᱮᱱᱛᱮ᱾ ᱠᱚᱥᱪᱮᱱ ᱱᱮᱛᱟᱨ ᱱᱚᱜᱼᱚᱭ ᱱᱚᱝᱠᱟ ᱜᱮ, ᱢᱟᱱᱮ ᱟᱢ ᱡᱚᱛᱚ ᱵᱟᱲᱟᱭ ᱞᱟᱜᱟᱣ ᱢᱮᱭᱟ᱾ ᱯᱨᱚᱛᱮᱠᱴᱤ ᱮᱠᱡᱟᱢ ᱠᱚᱨᱮ ᱜᱮ ᱱᱚᱜᱼᱚᱭ ᱱᱚᱝᱠᱟ, ᱱᱚᱜᱼᱚᱭ ᱱᱤᱭᱟᱹ ᱫᱷᱚᱨᱚᱱ ᱨᱮᱱᱟᱜ ᱠᱚᱥᱪᱮᱱ ᱜᱮᱠᱚ ᱮᱢᱟᱜ ᱠᱟᱱᱟ᱾ ᱢᱟᱱᱮ নিচের কোনটি লালা গ্রন্থি নয়, ᱱᱚᱜᱼᱚᱭ ᱱᱚᱝᱠᱟ ᱵᱷᱟᱵᱮ, ᱦᱮᱸ᱾ ᱛᱟᱦᱞᱮ ᱯᱮᱨᱳᱴᱤᱰ ᱜᱨᱚᱱᱛᱷᱤ, ᱥᱟᱵᱢᱮᱱᱰᱤᱵᱩᱞᱟᱨ ᱜᱨᱚᱱᱛᱷᱤ ᱟᱨ ᱥᱟᱵᱞᱤᱝᱜᱩᱭᱟᱞ ᱜᱨᱚᱱᱛᱷᱤ᱾ ᱜᱚᱝᱠᱮ, ᱱᱚᱣᱟ ᱨᱮᱭᱟᱜ ᱪᱮᱫ ᱠᱟᱹᱢᱤ ᱫᱚ, ᱱᱚᱣᱟ ᱨᱮᱭᱟᱜ ᱠᱟᱹᱢᱤ ᱴᱟᱜ ᱫᱚ ᱪᱮᱫ? ᱚᱱᱟ ᱨᱮᱭᱟᱜ ᱠᱟᱡᱽ? ᱱᱚᱣᱟ ᱫᱚ ᱞᱟᱞᱟ ᱱᱤᱥᱥᱨᱚᱱ, ᱞᱟᱞᱟ ᱜᱨᱚᱱᱛᱷᱤ ᱥᱮ ᱞᱟᱞᱟᱭ ᱱᱤᱥᱥᱨᱚᱱᱟ᱾ ᱱᱚᱣᱟ ᱨᱮᱱᱟᱜ ᱠᱟᱹᱢᱤ ᱫᱚ ᱱᱚᱜᱼᱚᱭ ᱱᱚᱰᱮ ᱟᱵᱟᱨ ᱢᱮᱱᱟᱜ ᱜᱮᱭᱟ᱾ ᱞᱟᱞᱟ ᱨᱚᱥ, ᱱᱚᱣᱟ ᱜᱨᱚᱱᱛᱷᱤ ᱠᱚᱨᱮᱱᱟᱜ ᱠᱟᱹᱢᱤ ᱫᱚ ᱢᱮᱱᱟᱜᱼᱟ᱾ ᱞᱟᱞᱟ ᱨᱚᱥ ᱠᱷᱚᱨᱚᱱ ᱠᱚᱨᱮ ᱠᱷᱟᱫᱽᱫᱚ ᱯᱚᱨᱤᱯᱟᱠ ᱮ ᱥᱟᱦᱟᱡᱽᱡᱚ ᱠᱚᱨᱮ᱾ ᱞᱟᱞᱟ ᱨᱚᱥ ᱠᱷᱚᱨᱚᱱ ᱠᱟᱛᱮ ᱚᱱᱟ ᱠᱷᱟᱫᱽᱫᱚ ᱯᱚᱨᱤᱯᱟᱠ ᱨᱮ ᱥᱟᱦᱟᱡᱽᱡᱚᱭᱟ᱾ ᱟᱵᱚ ᱞᱟᱞᱟ ᱨᱚᱥ ᱵᱚᱱ ᱵᱟᱲᱟᱭ ᱜᱮᱭᱟ᱾ ᱞᱟᱞᱟ ᱨᱚᱥ ᱠᱷᱚᱨᱚᱱᱚᱜᱼᱟ ᱱᱚᱣᱟ ᱜᱨᱚᱱᱛᱷᱤ ᱠᱷᱚᱱ ᱜᱮ᱾ ᱛᱟᱨᱯᱚᱨᱮ ᱞᱟᱞᱟ ᱨᱚᱥ ᱚᱵᱚᱥᱛᱷᱤᱛᱚ, ᱞᱟᱞᱟ ᱨᱚᱥᱮ ᱚᱵᱚᱥᱛᱷᱤᱛᱚ ᱩৎᱥᱮᱪᱚᱠ, ᱢᱟᱱᱮ ᱴᱟᱭᱟᱞᱤᱱ ᱩৎᱥᱮᱪᱚᱠ ᱫᱚ ᱚᱠᱟᱨᱮ ᱧᱟᱢᱚᱜᱼᱟ ᱛᱟᱦᱚᱞᱮ? ᱞᱟᱞᱟ ᱜᱨᱚᱱᱛᱷᱤ ᱨᱮ, ᱦᱮᱸ ᱥᱮ? ᱛᱚ ᱠᱚᱥᱪᱮᱱ ᱟᱹᱰᱤ ᱡᱳᱨ ᱦᱤᱡᱩᱜᱼᱟ, ᱴᱟᱭᱟᱞᱤᱱ ᱩৎᱥᱮᱪᱚᱠ ᱫᱚ ᱚᱠᱟᱨᱮ ᱧᱮᱞ ᱧᱟᱢᱚᱜᱼᱟ? ᱛᱟᱦᱚᱞᱮ ᱱᱚᱣᱟ ᱫᱚ ᱞᱟᱞᱟ ᱜᱨᱚᱱᱛᱷᱤ ᱨᱮ᱾ ᱞᱟᱞᱟ ᱨᱚᱥᱮ ᱚᱵᱚᱥᱛᱷᱤᱛᱚ ᱩৎᱥᱮᱪᱚᱠ ᱴᱟᱭᱟᱞᱤᱱ, ᱡᱟᱦᱟᱸ ᱫᱚ ᱱᱚᱣᱟ ᱥᱮᱛᱥᱟᱨ ᱡᱟᱛᱤᱭᱚ ᱠᱷᱟᱫᱽᱫᱚ ᱠᱮ ᱯᱚᱨᱤᱯᱟᱠ ᱠᱚᱨᱮ᱾ ᱟᱨ ᱞᱟᱞᱟ ᱨᱚᱥ ᱢᱩᱠᱷᱚ ᱜᱚᱦᱚᱨ ᱠᱮ ᱥᱤᱠᱛᱚ ᱨᱟᱠᱷᱮ, ᱟᱨ ᱞᱟᱞᱟ ᱨᱚᱥᱮᱨ ᱞᱟᱭᱥᱳᱡᱳᱢ ᱠᱷᱟᱫᱽᱫᱮᱨ ᱥᱚᱝᱜᱮ ᱜᱨᱤᱦᱤᱛᱚ ᱵᱮᱠᱴᱮᱨᱤᱭᱟ দের ধ্বংস করে। ᱱᱚᱣᱟ ᱫᱚ ᱡᱮᱢᱚᱱ ᱵᱚᱱ ᱧᱮᱞᱟ, ᱞᱟᱞᱟ ᱨᱚᱥᱮᱨ ᱞᱟᱭᱥᱳᱡᱳᱢ ᱠᱷᱟᱫᱽᱫᱮᱨ ᱥᱚᱝᱜᱮ ᱜᱨᱤᱦᱤᱛᱚ ᱵᱮᱠᱴᱮᱨᱤᱭᱟ ᱠᱮ ধ্বংস করে। ᱟᱵᱚ ᱫᱚ ᱞᱟᱭᱥᱳᱡᱳᱢ ᱫᱚ ᱪᱮᱫ ᱵᱚᱱ ᱢᱮᱛᱟᱜ ᱠᱟᱱᱟ, ᱞᱟᱹᱭ ᱯᱮᱥᱮ? ᱡᱚᱠᱷᱚᱱ ᱠᱳᱥ ᱵᱚᱱ ᱯᱟᱲᱦᱟᱣ ᱞᱮᱫᱟ, ᱠᱳᱥ ᱨᱮ ᱞᱟᱭᱥᱳᱡᱳᱢ ᱡᱟᱦᱟᱸ ᱛᱟᱦᱮᱸ ᱠᱟᱱᱟ, ᱚᱱᱟ ᱞᱟᱭᱥᱳᱡᱳᱢ ᱫᱚ ᱪᱮᱫ ᱵᱚᱱ ᱢᱮᱛᱟᱜ ᱠᱟᱱᱟ? ᱟᱛᱛᱚᱜᱷᱟᱛᱤ ᱛᱷᱚᱞᱤ᱾ ᱦᱮᱸ, ᱞᱟᱭᱥᱳᱡᱳᱢ ᱫᱚᱵᱚᱱ ᱢᱮᱛᱟᱜ ᱠᱟᱱᱟ ᱟᱛᱛᱚᱜᱷᱟᱛᱤ ᱛᱷᱚᱞᱤ ᱥᱮ ᱥᱩᱭᱥᱟᱭᱤᱰ ᱵᱮᱜᱽ᱾ ᱛᱟᱦᱞᱮ ᱱᱚᱣᱟ ᱫᱚ ᱟᱛᱛᱚᱜᱷᱟᱛᱤ ᱛᱷᱚᱞᱤ ᱥᱮ ᱥᱩᱭᱥᱟᱭᱤᱰ ᱵᱮᱜᱽ ᱫᱚ ᱪᱮᱫᱟᱜ ᱵᱚᱱ ᱢᱮᱛᱟᱜ ᱠᱟᱱᱟ? ᱱᱚᱜᱼᱚᱭ ᱱᱚᱰᱮ ᱧᱮᱞ ᱯᱮ, ᱵᱮᱠᱴᱮᱨᱤᱭᱟ দের ধ্বংস করে, ᱵᱮᱠᱴᱮᱨᱤᱭᱟ দের ধ্বংস করে। ᱚᱱᱟ ᱞᱟᱭᱥᱳᱡᱳᱢ ᱛᱮᱫᱚ ᱚᱱᱟ ᱵᱮᱠᱴᱮᱨᱤᱭᱟ ᱠᱚ ᱫᱷᱚᱝᱥᱚ ᱠᱚᱣᱟ, ᱚᱱᱟ ᱦᱚᱛᱮᱡ ᱛᱮ ᱱᱚᱣᱟ ᱫᱚ ᱥᱩᱭᱥᱟᱭᱤᱰ ᱵᱮᱜᱽ ᱥᱮ ᱟᱛᱛᱚᱜᱷᱟᱛᱤ ᱛᱷᱚᱞᱤ ᱠᱚ ᱢᱮᱛᱟᱭ ᱠᱟᱱᱟ᱾ ᱟᱨ ᱪᱷᱚᱵᱤ ᱨᱮᱫᱚ ᱱᱚᱜᱼᱚᱭ, ᱛᱟᱦᱞᱮ ᱪᱷᱚᱵᱤ ᱨᱮᱵᱚᱱ ᱧᱮᱞ ᱧᱟᱢ ᱠᱟᱱᱟ ᱢᱚᱴᱟᱢᱩᱴᱤ ᱠᱞᱤᱭᱟᱨᱚᱜ ᱠᱟᱱᱟ ᱫᱷᱟᱨᱚᱱᱟ᱾ ᱦᱚᱭᱛᱳ ᱮᱢᱱᱤ ᱫᱚ ᱵᱟᱹᱧ ᱞᱟᱹᱭ ᱫᱟᱲᱮᱭᱟᱯᱮ ᱜᱮᱭᱟ ᱡᱮ ᱚᱠᱟᱴᱟᱜ, ᱦᱮᱸ ᱥᱮ, ᱪᱷᱚᱵᱤ ᱨᱮᱯᱮ ᱧᱮᱞ ᱠᱮᱫᱟ᱾ ᱛᱟᱦᱞᱮ ᱪᱷᱚᱵᱤ ᱨᱮ ᱧᱮᱞ ᱠᱷᱟᱱ ᱫᱚ ᱟᱨᱚ ᱵᱟᱹᱲᱛᱤ ᱠᱟᱭᱛᱮ ᱫᱤᱥᱟᱹ ᱛᱟᱦᱮᱱᱟ᱾ ᱛᱟᱯᱚᱨᱮ 3 ᱱᱚᱢᱵᱚᱨ ᱫᱚ ᱡᱚᱠᱨᱤᱛ᱾ ᱡᱚᱠᱨᱤᱛ ᱫᱚ ᱦᱩᱭᱩᱜ ᱠᱟᱱᱟ ᱢᱟᱱᱩᱥᱮᱨ ᱥᱚᱵᱪᱮᱭᱮ ᱵᱚᱲᱚ ᱯᱳᱥᱴᱤᱠ ᱜᱨᱚᱱᱛᱷᱤ, ᱡᱚᱛᱚ ᱠᱷᱚᱱ ᱞᱟᱹᱴᱩ ᱜᱨᱚᱱᱛᱷᱤ ᱫᱚ ᱦᱩᱭᱩᱜ ᱠᱟᱱᱟ ᱡᱚᱠᱨᱤᱛ᱾ ᱞᱟᱦᱟ ᱛᱮᱦᱚᱸ ᱱᱚᱣᱟ ᱫᱚᱧ ᱞᱟᱹᱭ ᱠᱟᱜ ᱯᱮᱭᱟ, ᱱᱤᱛ ᱦᱚᱸ ᱱᱚᱣᱟ ᱦᱚᱸ ᱠᱚᱥᱪᱮᱱ ᱦᱤᱡᱩᱜᱼᱟ᱾ ᱢᱟᱱᱩᱥᱮᱨ ᱥᱚᱵᱪᱮᱭᱮ ᱵᱚᱲᱚ ᱯᱳᱥᱴᱤᱠ ᱜᱨᱚᱱᱛᱷᱤ ᱫᱚ ᱡᱚᱠᱨᱤᱛ᱾ ᱟᱨ ᱡᱩᱫᱤ ᱦᱤᱡᱩᱜᱼᱟ ᱢᱟᱱᱩᱥᱮᱨ ᱥᱚᱵᱪᱮᱭᱮ ᱵᱚᱲᱚ ᱚᱝᱜᱚ, ᱚᱠᱟᱴᱟᱜ ᱦᱩᱭᱩᱜᱼᱟ? ᱛᱚᱠ ᱦᱩᱭᱩᱜᱼᱟ᱾ ᱡᱚᱛᱚ ᱠᱷᱚᱱ ᱵᱚᱲᱚ, ᱦᱮᱸ, ᱵᱚᱲᱚ ᱚᱝᱜᱚ ᱫᱚ ᱛᱚᱠ᱾ ᱱᱚᱜᱼᱚ ᱱᱤᱭᱟᱹ ᱠᱚᱥᱪᱮᱱ ᱜᱮ ᱟᱹᱰᱤ ᱡᱳᱨ ᱢᱟᱱᱮ ᱠᱚᱱᱯᱷᱤᱭᱩᱡᱽ ᱨᱮᱠᱚ ᱯᱟᱲᱟᱜᱼᱟ ᱡᱚᱛᱚ ᱦᱚᱲ ᱜᱮ᱾ ᱯᱳᱭᱞᱳ ᱯᱳᱭᱞᱳ ᱫᱚ ᱢᱟᱱᱮ ᱱᱚᱣᱟ ᱫᱚ ᱵᱟᱹᱲᱛᱤ ᱠᱟᱭᱛᱮ ᱵᱟᱢ ᱟᱞᱳᱪᱚᱱᱟ ᱠᱟᱜ ᱠᱷᱟᱱ ᱫᱚ ᱠᱚᱱᱯᱷᱤᱭᱩᱡᱽ ᱨᱮ ᱯᱟᱲᱟᱣ ᱞᱮᱠᱟᱱᱟᱜ ᱠᱟᱱ ᱜᱮᱭᱟ᱾ ᱦᱚᱴᱟᱛ ᱠᱚᱨᱮ ᱥᱚᱵᱪᱮᱭᱮ ᱵᱚᱲᱚ ᱜᱨᱚᱱᱛᱷᱤ ᱫᱚ ᱥᱮ ᱚᱝᱜᱚ ᱩᱱᱟᱹᱜ ᱜᱟᱱ ᱫᱚ ᱵᱟᱢ ᱧᱮᱞ ᱠᱮᱫᱟ, ᱡᱚᱠᱨᱤᱛ ᱮᱢ ᱧᱮᱞ ᱧᱟᱢ ᱠᱮᱫᱟ, ᱡᱚᱠᱨᱤᱛ ᱜᱮ ᱵᱮᱥ, ᱟᱨ ᱛᱚᱠ ᱫᱚ ᱛᱚᱠᱷᱚᱱ ᱫᱚ ᱵᱟᱢ ᱫᱤᱥᱟᱹᱭᱟ᱾ ᱛᱟᱦᱞᱮ ᱢᱟᱱᱩᱥᱮᱨ ᱥᱚᱵᱪᱮᱭᱮ ᱵᱚᱲᱚ ᱯᱳষ্টিক ᱜᱨᱚᱱᱛᱷᱤ ᱫᱚ ᱡᱚᱠᱨᱤᱛ᱾ তারপরে যকৃতের পশ্চাত্তলে পিত্তথলি বা পিত্তাশয় অবস্থিত। যকৃৎ ᱞᱟᱛᱟᱨ ᱜᱮ ᱯᱤᱛᱛᱚᱛᱷᱚᱞᱤ ᱥᱮ ᱯᱤᱛᱛᱟᱥᱚᱭ ᱚᱵᱚᱥᱛᱷᱤᱛᱚ᱾ তারপরে যকৃতে বিলিরুবিন পাওয়া যায়, যকৃতে বিলিরুবিন পাওয়া যায়, যার ফলে প্রস্রাব ও মল হলুদ রঙের হয়। ᱡᱚᱠᱨᱤᱛ ᱨᱮ ᱚᱱᱟ ᱵᱤᱞᱤᱨᱩᱵᱤᱱ ᱩᱛᱥᱮᱪᱚᱠ ᱛᱟᱦᱮᱱᱟ, ᱚᱱᱟ ᱠᱷᱟᱹᱛᱤᱨ ᱛᱮ ᱯᱨᱚᱥᱨᱟᱵ ᱳ ᱢᱚᱞ ᱫᱚ ᱥᱟᱥᱟᱝ ᱨᱚᱝ ᱧᱮᱞᱚᱜᱼᱟ᱾ ᱟᱨ ᱵᱤᱞᱤᱨᱩᱵᱤᱱ ᱚᱫᱷᱤᱠ ᱢᱟᱛᱨᱟᱭ ᱦᱩᱭ ᱞᱮᱱᱠᱷᱟᱱ, ᱵᱤᱞᱤᱨᱩᱵᱤᱱ ᱚᱫᱷᱤᱠ ᱢᱟᱛᱨᱟ ᱵᱟᱹᱲᱛᱤ ᱞᱮᱱᱠᱷᱟᱱ ᱡᱚᱱᱰᱤᱥ ᱥᱮ ᱦᱮᱯᱟᱴᱟᱭᱴᱤᱥ ᱨᱳᱜᱽ ᱦᱩᱭᱩᱜᱼᱟ᱾ ᱛᱟᱨᱯᱚᱨᱮ যকৃৎ থেকে পিত্তরস উৎপন্ন হয়, ᱡᱚᱠᱨᱤᱛ ᱠᱷᱚᱱ ᱯᱤᱛᱛᱚᱨᱚᱥ ᱩᱛᱯᱚᱱᱱᱚᱜᱼᱟ᱾ ᱟᱨ ᱯᱤᱛᱛᱚᱨᱚᱥ ক্ষারীয় পদার্থ রূপে ক্ষুদ্রান্তে পাচনে সাহায্য করে। ᱯᱤᱛᱛᱚᱨᱚᱥ ᱫᱚ ᱠᱷᱟᱨᱤᱭᱚ ᱯᱚᱫᱟᱨᱛᱷᱚ ᱨᱩᱯᱮ ᱠᱷᱩᱫᱨᱟᱱᱛᱚ ᱨᱮ ᱯᱟᱪᱚᱱ ᱨᱮ ᱥᱟᱦᱟᱡᱽᱡᱚᱭᱟ᱾ ᱛᱟᱨᱯᱚᱨᱮ যকৃতে কুফার কোষ রোগ জীবাণুদের ধ্বংস করে। ᱡᱚᱠᱨᱤᱛ ᱨᱮ ᱠᱩᱯᱷᱟᱨ ᱠᱳᱥ ᱛᱟᱦᱮᱱᱟ, ᱚᱱᱟ ᱫᱚ ᱨᱳᱜᱽ ᱡᱤᱵᱟᱱᱩᱭ ᱫᱷᱚᱝᱥᱚ ᱠᱚᱣᱟ, ᱚᱱᱟ ᱠᱩᱯᱷᱟᱨ ᱠᱳᱥ ᱛᱮᱫᱚ᱾ যকৃৎ থেকে ইউরিয়া উৎপন্ন হয়, ᱟᱨ ᱡᱚᱠᱨᱤᱛ ᱠᱷᱚᱱ ᱫᱚ ᱤᱭᱩᱨᱤᱭᱟ ᱩᱛᱯᱚᱱᱱᱚᱜᱼᱟ᱾ ᱠᱚᱥᱪᱮᱱ ᱨᱮ ᱱᱚᱣᱟ ᱦᱚᱸ ᱤᱢᱯᱚᱨᱴᱮᱱᱴ᱾ ᱡᱚᱠᱨᱤᱛ ᱠᱷᱚᱱ ᱫᱚ ᱥᱮ ᱤᱭᱩᱨᱤᱭᱟ ᱫᱚ ᱚᱠᱟ ᱠᱷᱚᱱ ᱩᱛᱯᱚᱱᱱᱚᱜᱼᱟ? ᱛᱟᱦᱞᱮ ᱱᱚᱣᱟ ᱫᱚ ᱦᱩᱭᱩᱜᱼᱟ ᱡᱚᱠᱨᱤᱛ᱾ ᱱᱚᱣᱟ ᱦᱚᱸ ᱠᱷᱩᱵ ᱤᱢᱯᱚᱨᱴᱮᱱᱴ ᱜᱮᱭᱟ ᱠᱚᱥᱪᱮᱱ᱾ ᱛᱟᱨᱯᱚᱨᱮ ᱵᱚᱱ ᱧᱮᱞᱟ ᱚᱜᱽᱱᱟᱥᱚᱭ᱾ অগ্ন্যাশয় এক প্রকারের মিশ্র গ্রন্থি। ᱚᱜᱽᱱᱟᱥᱚᱭ ᱫᱚ ᱢᱤᱫ ᱯᱨᱚᱠᱟᱨ ᱢᱤᱥᱨᱚ ᱜᱨᱚᱱᱛᱷᱤ ᱠᱟᱱᱟ᱾ ᱱᱚᱣᱟ ᱫᱚ ᱡᱟᱦᱟᱸ ᱫᱚ ᱯᱳᱥᱴᱤᱠ ᱜᱨᱚᱱᱛᱷᱤ ᱨᱮ ᱛᱟᱦᱮᱱ ᱠᱟᱱᱟ ᱱᱚᱣᱟ ᱜᱨᱚᱱᱛᱷᱤ ᱫᱚ᱾ ᱛᱟᱨᱯᱚᱨᱮ ᱟᱨ ᱢᱤᱥᱨᱚ ᱜᱨᱚᱱᱛᱷᱤ ᱨᱮᱱᱟᱜ ᱧᱩᱛᱩᱢ ᱯᱮ ᱵᱟᱲᱟᱭᱟ? ᱰᱤᱢᱵᱟᱥᱚᱭ᱾ ᱦᱮᱸ, ᱰᱤᱢᱵᱟᱥᱚᱭ ᱟᱨ? ᱥᱩᱠᱨᱟᱥᱚᱭ᱾ ᱦᱮᱸ, ᱰᱤᱢᱵᱟᱥᱚᱭ ᱟᱨ ᱥᱩᱠᱨᱟᱥᱚᱭ᱾ ᱞᱟᱹᱭ ᱠᱟᱜ ᱥᱚᱭ ᱠᱟᱛᱷᱟ ᱛᱟᱦᱮᱱ ᱠᱷᱟᱱ ᱜᱮ ᱚᱱᱟ ᱫᱚ ᱢᱤᱥᱨᱚ ᱜᱨᱚᱱᱛᱷᱤ᱾ ᱢᱤᱥᱨᱚ ᱜᱨᱚᱱᱛᱷᱤ ᱫᱚ ᱱᱚᱰᱮ ᱚᱱᱛᱚᱠᱚᱨᱚᱡ ᱜᱨᱚᱱᱛᱷᱤ, ᱵᱚᱦᱤᱠᱚᱨᱚᱡ ᱜᱨᱚᱱᱛᱷᱤ ᱵᱟᱱᱟᱨ ᱜᱮ ᱛᱟᱦᱮᱱᱟ, ᱱᱚᱣᱟ ᱫᱚ ᱵᱚᱱ ᱟᱞᱳᱪᱚᱱᱟ ᱟᱠᱟᱫᱟ᱾ অগ্ন্যাশয় এক প্রকার মিশ্র গ্রন্থি, এটি ডিওডিনামের দুবাহুর মাঝখানে অবস্থিত। ডিওডিনামের দুবাহুর মাঝখানে অবস্থিত ᱱᱚᱣᱟ ᱚᱜᱽᱱᱟᱥᱚᱭ ᱫᱚ᱾ ᱠᱚᱥᱪᱮᱱ ᱦᱮᱡ ᱫᱟᱲᱮᱭᱟᱜᱼᱟ, ডিওডিনামের দুবাহুর মাঝখানে অবস্থিত কোন গ্রন্থি? ডিওডিনামের দুবাহুর মাঝখানে অবস্থিত কোন গ্রন্থি? ᱛᱟᱦᱞᱮ ᱱᱚᱣᱟ ᱫᱚ ᱦᱩᱭᱩᱜᱼᱟ ᱚᱜᱽᱱᱟᱥᱚᱭ᱾ ᱱᱚᱣᱟ ᱨᱮᱱᱟᱜ ᱠᱟᱹᱢᱤ ᱫᱚ ᱦᱩᱭᱩᱜ ᱠᱟᱱᱟ, অগ্ন্যাশয়ের বহিঃক্ষরা কোষ থেকে অগ্ন্যাশয় রস ক্ষরিত হয়ে, অগ্ন্যাশয়ের বহিঃক্ষরা কোষ থেকে অগ্ন্যাশয় রস ক্ষরিত হয়ে তা কার্বোহাইড্রেট, প্রোটিন ও ফ্যাট পরিপাকে সাহায্য করে। বহিঃক্ষরা কোষ থেকে অগ্ন্যাশয় রস ক্ষরিত হয়ে কার্বোহাইড্রেট, প্রোটিন ও ফ্যাট পরিপাকে সাহায্য করে। ᱟᱨ ᱚᱜᱽᱱᱟᱥᱚᱭᱮᱨ ᱚᱱᱛᱚᱠᱷᱚᱨᱟ ᱠᱳᱥ ᱛᱷᱮᱠᱮ, ᱡᱮᱴᱟ ᱵᱚᱦᱤᱠᱷᱚᱨᱟ ᱠᱳᱥ ᱢᱮᱱᱟᱜᱼᱟ ᱟᱨ ᱚᱱᱛᱚᱠᱷᱚᱨᱟ ᱠᱳᱥ, ᱱᱚᱣᱟ ᱛᱮᱜᱮ ᱱᱚᱣᱟ ᱫᱚ ᱢᱤᱥᱨᱚ ᱜᱨᱚᱱᱛᱷᱤ᱾ অগ্ন্যাশয়ের অন্তঃক্ষরা কোষ থেকে ইনসুলিন ও গ্লুকাগন নামক হরমোন নিঃসৃত হয়। ᱱᱚᱣᱟ ᱚᱸᱰᱮ ᱪᱷᱚᱵᱤ ᱱᱟᱥᱮ ᱧᱮᱞ ᱛᱟᱵᱚᱱ ᱯᱮ, ᱢᱚᱡᱽ ᱫᱚ ᱱᱚᱜᱼᱚᱭ᱾ ᱦᱮᱸ, ᱱᱚᱣᱟ ᱫᱚ ᱡᱚᱠᱨᱤᱛ ᱠᱟᱱᱟ, ᱦᱮᱸ ᱥᱮ? ᱚᱱᱟᱜᱮ ᱡᱚᱛᱚ ᱠᱷᱚᱱ ᱢᱟᱨᱟᱝ ᱜᱮᱭᱟ᱾ ᱟᱨ ᱚᱱᱟ ᱞᱟᱛᱟᱨ, ᱡᱚᱠᱨᱤᱛ ᱞᱟᱛᱟᱨ ᱨᱮᱜᱮ ᱪᱮᱫ? ᱯᱤᱛᱛᱟᱥᱚᱭ, ᱱᱚᱜᱼᱚᱭ ᱦᱟᱹᱨᱭᱟᱹᱲ ᱜᱮ, ᱦᱮᱸ ᱥᱮ? ᱛᱟᱨᱯᱚᱨᱮ ডিওডিনামের দুবাহুর মাঝখানে অগ্নাশয়, ডিওডিনামের দুবাহু, ᱱᱚᱜᱼᱚᱭ ᱢᱤᱫᱴᱮᱱ ᱵᱟᱦᱩ, ᱱᱚᱜᱼᱚᱭ ᱢᱤᱫᱴᱮᱱ, ᱚᱱᱟ ᱢᱟঝখাᱱ ᱜᱮ ᱱᱚᱜᱼᱚᱭ ᱚᱜᱽᱱᱟᱥᱚᱭ, ᱦᱮᱸ ᱥᱮ? ᱱᱚᱜᱼᱚ ᱱᱤᱭᱟᱹ ᱠᱚᱜᱮ ᱪᱷᱚᱵᱤ ᱠᱚᱨᱮ ᱧᱮᱞ ᱠᱟᱜ ᱠᱷᱟᱱ ᱫᱚ ᱟᱨᱚ ᱵᱟᱹᱲᱛᱤ ᱠᱟᱛᱮ ᱫᱤᱥᱟᱹ ᱛᱟᱦᱮᱱᱟ᱾ ᱛᱟᱨᱯᱚᱨᱮ ᱱᱚᱣᱟ ᱯᱨᱚᱫᱷᱟᱱ ᱚᱝᱥᱚ ᱫᱚ ᱱᱚᱣᱟ ᱠᱚᱜᱮ ᱛᱟᱦᱮᱸ ᱠᱟᱱᱟ, ᱡᱟᱦᱟᱸ ᱫᱚ ᱞᱟᱞᱟ ᱜᱨᱚᱱᱛᱷᱤ, ᱡᱚᱠᱨᱤᱛ ᱟᱨ ᱚᱜᱽᱱᱟᱥᱚᱭ᱾ ᱛᱟᱨᱯᱚᱨᱮ ᱟᱨ ᱵᱟᱨᱭᱟ ᱡᱟᱦᱟᱸ ᱜᱨᱚᱱᱛᱷᱤ ᱢᱮᱱᱟᱜᱼᱟ, ᱢᱤᱫᱴᱮᱱ ᱫᱚ ᱯᱟᱠ ᱜᱨᱚᱱᱛᱷᱤ ᱥᱮ ᱜᱮᱥᱴᱨᱤᱠ ᱜᱨᱚᱱᱛᱷᱤ ᱟᱨ ᱢᱤᱫᱴᱮᱱ ᱫᱚ ᱟᱱᱛᱨᱤᱠ ᱜᱨᱚᱱᱛᱷᱤ᱾ ᱟᱨ ᱱᱚᱣᱟ ᱜᱮᱥᱴᱨᱤᱠ ᱜᱨᱚᱱᱛᱷᱤ ᱫᱚ পাকস্থলীর প্রাচীরে অবস্থিত, পাকস্থলীর প্রাচীরে অবস্থিত মিউকাস কোষ থেকে মিউকাস আর পেপটিক কোষ থেকে পেপসিন এবং অক্সিনোটিক কোষ থেকে HCl নিঃসৃত হয়। পেপটিক কোষ থেকে পেপসিন আর অক্সিনোটিক কোষ থেকে HCl নিঃসৃত হয়। ᱛᱟᱨᱯᱚᱨᱮ ᱧᱮᱞᱛᱮ ᱟᱱᱛᱨᱤᱠ ᱜᱨᱚᱱᱛᱷᱤ, କ୍ଷୁଦ୍ରାନ୍ତ୍ରର ପ୍ରାଚୀରେ, କ୍ଷୁଦ୍ରାନ୍ତ ᱨᱮᱱᱟᱜ ᱯᱨᱟᱪᱤᱨ ᱨᱮ ᱵᱤᱵᱷᱤᱱᱱᱚ ᱯᱨᱚᱠᱟᱨ ᱜᱨᱚᱱᱛᱷᱤ ᱠᱳᱥ ᱛᱷᱟᱠᱮ, ᱡᱮᱢᱚᱱ ᱜᱚᱵᱞᱮᱴ ᱠᱳᱥ, ᱟᱨᱡᱮᱱᱴᱟᱯᱷᱤᱱ ᱠᱳᱥ ᱟᱨ ᱵᱨᱩᱱᱟᱨ ᱜᱨᱚᱱᱛᱷᱤ᱾ ᱜᱚᱵᱞᱮᱴ ᱠᱳᱥ ᱫᱚ ᱢᱤᱭᱩᱠᱟᱥ ᱠᱷᱚᱨᱚᱱ ᱠᱚᱨᱮ ᱟᱨ ᱟᱨᱡᱮᱱᱴᱟᱯᱷᱤᱱ ᱠᱳᱥ ᱫᱚ ᱥᱤᱠᱨᱮᱴᱤᱱ ᱦᱚᱨᱢᱳᱱ ᱱᱤঃᱥᱨᱚᱱ ᱠᱚᱨᱮ ᱟᱨ ᱵᱨᱩᱱᱟᱨ ᱜᱨᱚᱱᱛᱷᱤ ᱨᱮ ᱢᱤᱭᱩᱠᱟᱥ ᱩᱛᱥᱮᱪᱚᱠ ᱠᱷᱚᱨᱤᱛ ᱦᱚᱭ᱾ ᱠᱚᱥᱪᱮᱱ ᱦᱮᱡ ᱫᱟᱲᱮᱭᱟᱜᱼᱟ, ᱥᱤᱠᱨᱮᱴᱤᱱ ᱦᱚᱨᱢᱳᱱ ᱫᱚ ᱱᱤঃᱥᱨᱚᱱ ᱚᱠᱟᱴᱟᱜ ᱠᱳᱥ ᱠᱷᱚᱱ? ᱟᱨᱡᱮᱱᱴᱟᱯᱷᱤᱱ ᱠᱳᱥ, ᱦᱮᱸ ᱥᱮ? ᱟᱨᱡᱮᱱᱴᱟᱯᱷᱤᱱ ᱠᱳᱥ ᱥᱮ ᱟᱨᱡᱮᱱᱴᱟᱯᱷᱤᱱ ᱜᱨᱚᱱᱛᱷᱤ᱾ ᱛᱟᱨᱯᱚᱨᱮ ᱩᱛᱥᱮᱪᱚᱠ ᱢᱮᱱᱟᱜᱼᱟ ᱠᱤᱪᱷᱩ ᱠᱤᱪᱷᱩ, ᱡᱮᱴᱟ ᱤᱢᱯᱚᱨᱴᱮᱱᱴ, ᱚᱱᱟ ᱠᱚᱜᱮᱧ ᱟᱹᱜᱩ ᱟᱠᱟᱫᱟ ᱥᱞᱟᱭᱤᱰ ᱨᱮᱫᱚ᱾ ᱛᱟᱨᱯᱚᱨᱮ ᱱᱚᱰᱮ ᱩᱛᱥᱮᱪᱚᱠ ᱢᱮᱱᱟᱜᱼᱟ, ᱥᱚᱨᱠᱚᱨᱟ ᱵᱷᱚᱝᱜᱚᱠ ᱩᱛᱥᱮᱪᱚᱠ, ᱛᱟᱨᱯᱚᱨᱮ ᱯᱨᱳᱴᱤᱱ ᱵᱷᱚᱝᱜᱚᱠ ᱩᱛᱥᱮᱪᱚᱠ ᱟᱨ ᱯᱷᱮᱴ ᱵᱷᱚᱝᱜᱚᱠ ᱩᱛᱥᱮᱪᱚᱠ ᱦᱚᱸ ᱢᱮᱱᱟᱜᱼᱟ᱾ ᱯᱷᱮᱴ ᱵᱷᱚᱝᱜᱚᱠ ᱩᱛᱥᱮᱪᱚᱠ ᱫᱚ ᱩᱱᱟᱹᱜ ᱤᱢᱯᱚᱨᱴᱮᱱᱴ ᱫᱚ ᱵᱟᱹᱱᱩᱜᱼᱟ᱾ ᱥᱚᱨᱠᱚᱨᱟ ᱵᱷᱚᱝᱜᱚᱠ ᱩᱛᱥᱮᱪᱚᱠ, ᱥᱚᱨᱠᱚᱨᱟ ᱵᱷᱚᱝᱜᱚᱠ ᱩᱛᱥᱮᱪᱚᱠ ᱫᱚᱵᱚᱱ ᱧᱮᱞ ᱞᱮᱠᱷᱟᱱ ᱫᱚ ᱴᱟᱭᱟᱞᱤᱱ᱾ ᱴᱟᱭᱟᱞᱤᱱ, ᱱᱚᱣᱟ ᱴᱟᱭᱟᱞᱤᱱ ᱫᱚ ᱚᱠᱟᱨᱮ ᱧᱮᱞ ᱧᱟᱢᱚᱜᱼᱟ? ᱱᱚᱣᱟ ᱵᱨᱮᱠᱮᱴ ᱨᱮ ᱡᱟᱦᱟᱸᱧ ᱚᱞ ᱠᱟᱫᱟ ᱞᱟᱞᱟ ᱜᱨᱚᱱᱛᱷᱤ, ᱴᱟᱭᱟᱞᱤᱱ ᱫᱚ ᱞᱟᱞᱟ ᱜᱨᱚᱱᱛᱷᱤ ᱫᱚ ᱩᱛᱥᱚ ᱠᱟᱱᱟ, ᱥᱮ ᱴᱟᱭᱟᱞᱤᱱ ᱫᱚ ᱚᱠᱟᱨᱮ ᱧᱮᱞ ᱧᱟᱢᱚᱜᱼᱟ? ᱞᱟᱞᱟ ᱜᱨᱚᱱᱛᱷᱤ ᱨᱮ᱾ ᱴᱟᱭᱟᱞᱤᱱ ᱫᱚ ᱢᱤᱫᱴᱮᱱ ᱩᱛᱥᱮᱪᱚᱠ ᱠᱟᱱᱟ᱾ ᱩᱛᱥᱮᱪᱚᱠ ᱫᱚ ᱱᱚᱣᱟ ᱜᱮ, ᱡᱟᱦᱟᱸ ᱫᱚ ᱩᱛᱥᱮᱪᱚᱠ ᱫᱚ ᱦᱩᱭᱩᱜ ᱠᱟᱱᱟ ᱱᱤᱨᱫᱤᱥᱴᱚ ᱥᱟᱵᱥᱴᱨᱮᱴ ᱮᱨ ᱩᱯᱚᱨ ᱠᱨᱤᱭᱟ ᱠᱚᱨᱮ, ᱠᱨᱤᱭᱟᱨ ᱩᱯᱚᱨ ᱚᱯᱚᱨᱤᱵᱚᱨᱛᱤᱛᱚ ᱛᱷᱟᱠᱮ᱾ ᱩᱛᱥᱮᱪᱚᱠ ᱟᱨ ᱦᱚᱨᱢᱚᱱ ᱫᱚ ᱮᱠᱤ ᱨᱚᱠᱚᱢ ᱠᱟᱱ ᱜᱮᱭᱟ, ᱢᱮᱱᱠᱷᱟᱱ ᱩᱛᱥᱮᱪᱚᱠ ᱫᱚ ᱛᱟᱦᱮᱱ ᱜᱮᱭᱟ ᱟᱨ ᱦᱚᱨᱢᱚᱱ ᱫᱚ ᱚᱱᱟ ᱫᱚ ᱯᱟᱞᱴᱟᱣ ᱪᱟᱞᱟᱜᱼᱟ, ᱚᱱᱟ ᱢᱤᱥᱨᱚᱱ ᱮᱱᱟ, ᱛᱟᱨᱯᱚᱨᱮ ᱚᱱᱟ ᱯᱟᱞᱴᱟᱣ ᱪᱟᱞᱟᱣ ᱮᱱᱟ, ᱦᱮᱸ ᱥᱮ? ᱩᱛᱥᱮᱪᱚᱠ ᱫᱚ ᱚᱱᱠᱟᱜᱮ ᱚᱱᱟ ᱫᱚ ᱚᱯᱚᱨᱤᱵᱚᱨᱛᱤᱛᱚ ᱛᱟᱦᱮᱱᱟ᱾ ᱛᱟᱦᱚᱞᱮ ᱢᱟᱱᱮ ᱚᱱᱟ ᱫᱚ ᱦᱚᱨᱢᱚᱱ ᱫᱚ ᱪᱟᱵᱟ ᱪᱟᱞᱟᱜᱼᱟ᱾ ᱟᱨ ᱴᱟᱭᱟᱞᱤᱱ, ᱴᱟᱭᱟᱞᱤᱱ ᱫᱚ ᱞᱟলা ᱜᱨᱚᱱᱛᱷᱤ ᱨᱮ ᱛᱟᱦᱮᱱᱟ᱾ টায়ালিন সেদ্ধ শ্বেতসারকে মল্টোজে পরিণত করে। আর মল্টোজ ᱚᱜᱽᱱᱟᱥᱚᱭ, ᱢᱚᱞᱴᱳᱡᱽ ᱫᱚ ᱚᱠᱟᱨᱮ ᱛᱟᱦᱮᱱᱟ? ᱚᱜᱽᱱᱟᱥᱚᱭ ᱜᱨᱚᱱᱛᱷᱤ ᱟᱨ ᱟᱱᱛᱨᱤᱠ ᱜᱨᱚᱱᱛᱷᱤ ᱨᱮ᱾ ᱟᱨ ᱢᱚᱞᱴᱳᱡᱽ কে গ্লুকোজে পরিণত করে, আর ল্যাকটোজ ᱫᱚ ᱚᱠᱟᱴᱟᱜ ᱜᱨᱚᱱᱛᱷᱤ ᱨᱮ ᱛᱟᱦᱮᱱᱟ? ᱟᱱᱛᱨᱤᱠ ᱜᱨᱚᱱᱛᱷᱤ ᱨᱮ᱾ ল্যাকটোজকে গ্লুকোজ ও গ্যালাক্টোজে পরিণত করে᱾ ᱱᱚᱣᱟ ᱱᱚᱝᱠᱟ ᱧᱮᱞ ᱫᱚᱦᱚ ᱠᱟᱜ ᱯᱮ᱾ ᱛᱟᱨᱯᱚᱨᱮ ᱯᱨᱳᱴᱤᱱ ᱵᱷᱚᱝᱜᱚᱠ ᱩᱛᱥᱮᱪᱚᱠ ᱯᱮᱯᱥᱤᱱ, ᱯᱮᱯᱥᱤᱱ ᱯᱨᱳᱴᱤᱱকে, ᱯᱮᱯᱥᱤᱱ ᱫᱚ ᱛᱟᱦᱮᱱᱟ ᱯᱟᱠ ᱜᱨᱚᱱᱛᱷᱤ ᱨᱮ, ᱟᱨ ᱯᱮᱯᱥᱤᱱ ᱯᱨᱳᱴᱤᱱকে ᱯᱮᱯᱴᱳᱱᱮ ᱯᱚᱨᱤᱱᱚᱛ ᱠᱚᱨᱮ, ᱟᱨ ᱴᱨᱤᱯᱥᱤᱱ, ᱱᱚᱣᱟ ᱫᱚ ᱛᱟᱦᱮᱱᱟ ᱚᱜᱽᱱᱟᱥᱚᱭ ᱜᱨᱚᱱᱛᱷᱤ ᱨᱮ, ᱴᱨᱤᱯᱥᱤᱱ ᱯᱮᱯᱴᱳᱱকে ᱞᱳᱣᱟᱨ ᱯᱮᱯᱴᱟᱭᱤᱰᱮ ᱯᱚᱨᱤᱱᱚᱛ ᱠᱚᱨᱮ, ᱟᱨ ᱴᱨᱤᱯᱥᱤᱱ ᱯᱮᱯᱴᱳᱱকে ᱯᱮᱯᱴᱟᱭᱤᱰᱮ ᱯᱚᱨᱤᱱᱚᱛ ᱠᱚᱨᱮ᱾ ᱟᱨᱚ ᱢᱮᱱᱟᱜᱼᱟ ᱨᱮᱱᱤᱱ, ᱨᱮᱱᱤᱱ, ᱦᱮᱸ, ᱱᱚᱜᱼᱚ ᱱᱤᱭᱟᱹ ᱠᱚ᱾ ᱢᱟᱱᱮ ᱱᱚᱣᱟ ᱵᱷᱚᱝᱜᱚᱠ ᱩᱛᱥᱮᱪᱚᱠ ᱡᱟᱦᱟᱸ ᱫᱚ ᱤᱢᱯᱚᱨᱴᱮᱱᱴ ᱚᱱᱟ ᱠᱚᱧ ᱮᱢ ᱟᱠᱟᱫᱟ᱾ ᱞᱟᱹᱭ ᱛᱟᱵᱚᱱ ᱯᱮ ᱱᱚᱰᱮ ᱠᱷᱚᱱ᱾ ᱡᱟᱦᱟᱸᱭᱟᱜ ᱠᱳᱱᱳ ᱠᱚᱥᱪᱮᱱ ᱛᱟᱦᱮᱱ ᱠᱷᱟᱱ᱾ ᱱᱚᱣᱟ ᱠᱚᱫᱚ ᱠᱚ ᱢᱮᱛᱟᱜ ᱠᱟᱱᱟ ᱯᱚᱨᱤᱯᱟᱠ ᱩᱛᱥᱮᱪᱚᱠ, ᱦᱮᱸ᱾ ᱱᱚᱣᱟ ᱠᱚᱫᱚ ᱡᱚᱛᱚ ᱜᱮ ᱥᱚᱨᱠᱚᱨᱟ ᱵᱷᱚᱝᱜᱚᱠ ᱩᱛᱥᱮᱪᱚᱠ ᱥᱮ ᱯᱨᱳᱴᱤᱱ ᱵᱷᱚᱝᱜᱚᱠ ᱩᱛᱥᱮᱪᱚᱠ, ᱱᱚᱣᱟ ᱠᱚᱫᱚ ᱯᱚᱨᱤᱯᱟᱠ ᱩᱛᱥᱮᱪᱚᱠ᱾ ᱯᱚᱨᱤᱯᱟᱠ ᱩᱛᱥᱮᱪᱚᱠ ᱫᱚ ᱱᱚᱣᱟ ᱜᱮ, যেসব উৎসেচক পাচন ক্রিয়া বা পরিপাক ক্রিয়ায় অংশগ্রহণ করে, ᱱᱚᱜᱼᱚᱭ ᱯᱚᱨᱤᱯᱟᱠ ᱠᱨᱤᱭᱟ, ᱱᱚᱜᱼᱚᱭ ᱠᱷᱟᱫᱽᱫᱚ ᱯᱚᱨᱤᱯᱟᱠ ᱨᱮ ᱚᱝᱥᱚᱜᱨᱚᱦᱚᱱ ᱫᱟᱭ, ᱟᱨ ᱡᱚᱴᱤᱞ ᱠᱷᱟᱫᱽᱫᱚ, ᱡᱟᱦᱟᱸ ᱫᱚ ᱟᱵᱚ ᱵᱚᱱ ᱡᱚᱢ ᱫᱟ ᱡᱚᱴᱤᱞ ᱠᱷᱟᱫᱽᱫᱚ, ᱚᱱᱟᱜᱮ ᱥᱚᱨᱚᱞ ᱠᱷᱟᱫᱽᱫᱚ ᱨᱮ ᱯᱚᱨᱤᱱᱚᱛᱚᱜ ᱠᱟᱱᱟ᱾ ᱦᱳᱭ, ᱚᱱᱟᱜᱮ ᱦᱩᱭᱩᱜ ᱠᱟᱱᱟ, ᱦᱳᱭ, ᱚᱱᱟ ᱡᱟᱦᱟᱸ ᱩᱛᱥᱮᱪᱚᱠ ᱜᱚᱲᱚᱭ ᱮᱢᱟᱭ ᱠᱟᱱᱟ, ᱦᱳᱭ, ᱚᱱᱟᱜᱮ ᱯᱚᱨᱤᱯᱟᱠ ᱩᱛᱥᱮᱪᱚᱠ ᱥᱮ ᱱᱚᱣᱟ ᱥᱚᱨᱠᱚᱨᱟ ᱵᱷᱚᱝᱜᱚᱠ ᱩᱛᱥᱮᱪᱚᱠ ᱥᱮ ᱯᱨᱳᱴᱤᱱ ᱵᱷᱚᱝᱜᱚᱠ ᱩᱛᱥᱮᱪᱚᱠ ᱠᱚᱫᱚ᱾ ᱞᱟᱹᱭ ᱛᱟᱵᱚᱱ ᱯᱮ ᱱᱚᱰᱮ ᱠᱷᱚᱱ ᱡᱟᱦᱟᱸᱭ ᱠᱚᱥᱪᱮᱱ ᱠᱚ᱾ ᱢᱮᱱᱟᱜᱼᱟ ᱱᱚᱰᱮ ᱠᱷᱚᱱ ᱡᱟᱦᱟᱸᱭ ᱠᱚᱥᱪᱮᱱ? ᱵᱟᱹᱱᱩᱜᱼᱟ᱾ ᱛᱤᱱᱟᱹᱜ ᱜᱟᱱ ᱡᱚᱭᱮᱱ ᱢᱮᱱᱟᱜ ᱯᱮᱭᱟ? ᱛᱟᱦᱞᱮ ᱱᱚᱰᱮ ᱠᱷᱚᱱ ᱠᱚᱥᱪᱮᱱ ᱪᱮᱫ ᱞᱮᱠᱟ ᱞᱮᱠᱟᱱᱟᱜ ᱛᱟᱦᱮᱸ ᱫᱟᱲᱮᱭᱟᱜᱼᱟ, ᱚᱱᱟ ᱠᱚ ᱱᱟᱥᱮ ᱵᱚᱱ ᱧᱮᱞ ᱞᱮᱜᱮ᱾ ᱟᱨ ᱥᱮ ᱛᱤᱱᱟᱹᱜ ᱴᱟ ᱯᱮ ᱫᱤᱥᱟᱹ ᱫᱚᱦᱚ ᱟᱠᱟᱫ ᱛᱟᱵᱚᱱᱟ ᱤᱧᱟᱹᱜ ᱟᱞᱳᱪᱚᱱᱟ ᱨᱮᱱᱟᱜ᱾ ᱪᱮᱫ ᱦᱩᱭᱩᱜᱼᱟ? ᱞᱟᱹᱭ ᱛᱟᱵᱚᱱ ᱯᱮ᱾ প্রোটিনকে পেপটাইডে রূপান্তর করার জন্য ব্যবহৃত একটি উৎসেচকের নাম? ᱱᱚᱣᱟ ᱫᱚ ᱦᱩᱭᱩᱜᱼᱟ ᱚᱯᱥᱮᱱ ᱵᱤ, ᱯᱮᱯᱥᱤᱱ᱾ ᱠᱟᱨᱚᱱ ᱧᱮᱞ ᱯᱮ, ᱤᱧ ᱢᱤᱫᱴᱮᱱ ᱞᱟᱹᱭ ᱟᱯᱮ ᱠᱟᱱᱟ, ᱡᱚᱠᱷᱚᱱ ᱜᱮ ᱯᱨᱳᱴᱤᱱ ᱠᱟᱛᱷᱟᱭ ᱞᱟᱹᱭ ᱮᱫᱟ, ᱛᱚᱠᱷᱚᱱ ᱜᱮ ᱱᱚᱜᱼᱚᱭ ᱡᱟᱦᱟᱸ ᱢᱩᱪᱟᱹᱫ ᱨᱮ ᱫᱚᱱᱛᱚ ᱱᱚ ᱛᱟᱦᱮᱱᱟ, ᱦᱳᱭ, ᱚᱱᱟ ᱫᱚ ᱫᱤᱥᱟᱹ ᱫᱚᱦᱚ ᱠᱟᱜᱼᱟ᱾ ᱪᱮᱫᱟᱜ ᱥᱮ ᱯᱨᱳᱴᱤᱱ ᱵᱷᱚᱝᱜᱚᱠ ᱩৎᱥᱮᱪᱚᱠ ᱨᱮᱫᱚ ᱱᱚᱣᱟ ᱠᱚᱜᱮ ᱯᱟᱲᱟᱜ ᱠᱟᱱᱟ, ᱯᱮᱯᱥᱤᱱ, ᱨᱮᱱᱤᱱ, ᱴᱨᱤᱯᱥᱤᱱ, ᱤᱨᱤᱯᱥᱤᱱ, ᱱᱚᱣᱟ ᱠᱚ, ᱦᱮᱸ ᱥᱮ᱾ ᱟᱨ ᱴᱟᱭᱟᱞᱤᱱ ᱫᱚ, ᱚᱱᱟ ᱫᱚ ᱦᱩᱭᱩᱜ ᱠᱟᱱᱟ ᱥᱚᱨᱠᱚᱨᱟ ᱵᱷᱚᱝᱜᱚᱠ ᱩৎᱥᱮᱪᱚᱠ, ᱚᱱᱟ ᱴᱟᱭᱟᱞᱤᱱ ᱫᱚ ᱦᱩᱭ ᱜᱮ ᱵᱟᱝ ᱦᱩᱭᱩᱜᱼᱟ᱾ ᱟᱨ ᱱᱚᱰᱮ ᱡᱩᱫᱤ ᱴᱨᱤᱯᱥᱤᱱ ᱡᱩᱫᱤ ᱛᱟᱦᱮᱸ ᱠᱚᱜᱼᱟ, ᱟᱨᱚ ᱴᱨᱤᱯᱥᱤᱱ ᱦᱚᱸ ᱦᱩᱭ ᱠᱚᱜ ᱜᱮᱭᱟ᱾ ᱚᱱᱟ ᱦᱚᱛᱮᱡ ᱛᱮ ᱱᱚᱝᱠᱟ ᱢᱮᱱᱟᱜᱼᱟ, ᱵᱟᱹᱲᱛᱤ ᱠᱟᱭᱛᱮ ᱯᱮᱯᱥᱤᱱ᱾ তাহলে প্রোটিনকে পেপটাইডে রূপান্তর করার জন্য ব্যবহৃত একটি উৎসেচকের নাম কি? ᱚᱱᱟ ᱫᱚ ᱩᱛᱛᱚᱨ ᱫᱚ ᱦᱩᱭᱩᱜ ᱠᱟᱱᱟ ᱚᱯᱥᱮᱱ ᱵᱤ, ᱯᱮᱯᱥᱤᱱ᱾ ᱛᱟᱨᱯᱚᱨᱮ 2 ᱱᱚᱢᱵᱚᱨ ᱨᱮᱱᱟᱜ ᱠᱚᱥᱪᱮᱱ, নিচের কোন অঙ্গ থেকে পিত্তরস নিঃসরণ হয়? যকৃৎ। ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱮ, যকৃৎ᱾ ᱛᱟᱨᱯᱚᱨᱮ 3 ᱱᱚᱢᱵᱚᱨ ᱨᱮᱱᱟᱜ ᱠᱚᱥᱪᱮᱱ, নিচের কোনটি মানবদেহের বৃহত্তম গ্রন্থি? নিচের কোনটি মানবদেহের বৃহত্তম গ্রন্থি? যকৃৎ। ᱦᱮᱸ, ᱱᱚᱣᱟ ᱚᱯᱥᱮᱱ ᱦᱩᱭᱩᱜ ᱠᱟᱱᱟ ᱥᱤ, ᱢᱟᱱᱮ ᱡᱚᱠᱨᱤᱛ᱾ ᱡᱩᱫᱤ ᱯᱳᱥᱴᱤᱠ ᱛᱚᱱᱛᱨᱚ ᱥᱮ ᱯᱳᱥᱴᱤᱠ ᱜᱨᱚᱱᱛᱷᱤ ᱠᱚ ᱞᱟᱹᱭ ᱨᱮᱦᱚᱸ ᱡᱚᱠᱨᱤᱛ ᱦᱩᱭᱩᱜᱼᱟ, ᱟᱨ ᱢᱟᱱᱚᱵ ᱫᱮᱦᱮ ᱵᱨᱤᱦᱚᱛᱛᱚᱢᱚ ᱜᱨᱚᱱᱛᱷᱤ ᱠᱚ ᱞᱟᱹᱭ ᱨᱮᱦᱚᱸ ᱡᱚᱠᱨᱤᱛ ᱦᱩᱭᱩᱜᱼᱟ᱾ ᱟᱨ ᱛᱷᱟᱭᱨᱚᱭᱮᱰ ᱫᱚ ᱦᱩᱭᱩᱜ ᱠᱟᱱᱟ ᱵᱨᱤᱦᱚᱛᱛᱚᱢᱚ ᱚᱱᱛᱚᱯᱷᱨᱟ ᱜᱨᱚᱱᱛᱷᱤ᱾ ᱛᱷᱟᱭᱨᱚᱭᱮᱰ ᱫᱚ ᱦᱩᱭᱩᱜ ᱠᱟᱱᱟ ᱵᱨᱤᱦᱚᱛᱛᱚᱢᱚ ᱚᱱᱛᱚᱯᱷᱨᱟ ᱜᱨᱚᱱᱛᱷᱤ, ᱟᱨ ᱯᱞᱤᱦᱟ ᱫᱚ ᱦᱩᱭᱩᱜ ᱠᱟᱱᱟ ᱵᱨᱤᱦᱚᱛᱛᱚᱢᱚ ᱞᱚᱥᱤᱠᱟ ᱜᱨᱚᱱᱛᱷᱤ᱾ ᱟᱨ ᱢᱤᱫ ᱡᱚᱠᱷᱟ ᱞᱟᱹᱭ ᱵᱤᱱ, ᱪᱮᱫ ᱵᱤᱱ ᱞᱟᱹᱭ ᱠᱮᱫᱟ? ᱛᱷᱟᱭᱨᱚᱭᱮᱰ ᱫᱚ ᱦᱩᱭᱩᱜ ᱠᱟᱱᱟ ᱵᱨᱤᱦᱚᱛᱛᱚᱢᱚ ᱚᱱᱛᱚᱠᱷᱚᱨᱟ ᱜᱨᱚᱱᱛᱷᱤ᱾ ᱯᱞᱤᱦᱟ ᱫᱚ? ᱯᱞᱤᱦᱟ ᱫᱚ ᱦᱩᱭᱩᱜ ᱠᱟᱱᱟ ᱞᱚᱥᱤᱠᱟ ᱜᱨᱚᱱᱛᱷᱤ᱾ ᱞᱚᱥᱤᱠᱟ? ᱦᱮᱸ, ᱞᱚᱥᱤᱠᱟ᱾ তারপরে 4 নম্বর কোশ্চেন, মানবদেহের পাকস্থলী কোন অ্যাসিড তৈরি করতে, মানবদেহের পাকস্থলী কোন অ্যাসিড তৈরি করে যা হজমে সাহায্য করে? Hydrochloric acid. Hydrochloric acid, option B, HCl। তারপর নিচের কোনটির, 5 নম্বর কোশ্চেন, নিচের কোনটির হোমোডেন্ট দাঁত আছে? ঘোড়া। মানুষ। মানুষ, ঠিকঠাক। ᱜᱚᱝᱠᱮ, ᱢᱟᱱᱩᱥ ᱫᱚ ᱵᱟᱝ ᱦᱩᱭᱩᱜᱼᱟ, ᱦᱮᱴᱮᱨᱳᱰᱚᱱᱴ ᱦᱩᱭᱩᱜᱼᱟ᱾ ᱛᱟᱦᱞᱮ ᱦᱳᱢᱳᱰᱮᱱᱴ ᱫᱚ ᱚᱠᱟᱴᱟᱜ ᱦᱩᱭᱩᱜᱼᱟ? ᱜᱚᱝᱠᱮ, ᱚᱯᱥᱮᱱ ᱵᱤ᱾ ᱦᱳᱢᱳᱰᱚᱱᱴ᱾ ᱦᱳᱢᱳᱰᱚᱱᱴ ᱫᱚ ᱦᱩᱭᱩᱜᱼᱟ ᱚᱯᱥᱮᱱ ᱮ, ᱢᱟᱪᱷ᱾ ᱜᱚᱝᱠᱮ, ᱜᱷᱚᱲᱟ ᱵᱟᱝ ᱦᱩᱭᱩᱜᱼᱟ? ᱵᱟᱝ, ᱜᱷᱚᱲᱟ ᱫᱚ ᱵᱟᱝ ᱦᱩᱭᱩᱜᱼᱟ᱾ নিচের কোনটি হোমোডন্ট দাঁত? ᱱᱚᱣᱟ ᱫᱚ ᱦᱩᱭᱩᱜᱼᱟ ᱚᱯᱥᱮᱱ ᱮ, ᱢᱟᱪᱷ᱾ ᱟᱨ ᱢᱟᱱᱩᱥ ᱫᱚ ᱦᱩᱭᱩᱜᱼᱟ ᱦᱮᱴᱟᱨᱳᱰᱚᱱᱴ ᱫᱟᱸᱛ᱾ 6 ᱱᱚᱢᱵᱚᱨ ᱨᱮᱱᱟᱜ ᱠᱚᱥᱪᱮᱱ, ᱰᱤᱣᱳᱰᱤᱱᱟᱢ ᱠᱟᱨ ᱚᱝᱥᱚ? ᱠᱷᱩᱫᱨᱟᱱᱛᱚ᱾ ᱰᱤᱣᱳᱰᱤᱱᱟᱢ᱾ ᱠᱷᱩᱫᱨᱟᱱᱛᱚ᱾ ᱦᱮᱸ, ᱰᱤᱣᱳᱰᱤᱱᱟᱢ ᱦᱩᱭᱩᱜᱼᱟ ᱠᱷᱩᱫᱨᱟᱱᱛᱚ, ᱚᱯᱥᱮᱱ ᱮ᱾ ᱰᱤᱣᱳᱰᱤᱱᱟᱢ, ᱡᱮᱡᱩᱱᱟᱢ, ᱤᱞᱤᱭᱟᱢ, ᱱᱚᱣᱟ ᱯᱮᱭᱟ ᱢᱮᱱᱟᱜᱼᱟ, ᱱᱚᱣᱟ ᱫᱚ ᱠᱷᱩᱫᱨᱟᱱᱛᱚ ᱨᱮᱱᱟᱜ ᱚᱝᱥᱚ᱾ ᱛᱟᱨᱯᱚᱨᱮ 7 ᱱᱚᱢᱵᱚᱨ ᱠᱚᱥᱪᱮᱱ, দাঁতের এনামেল কি দিয়ে তৈরি? Calcium phosphate. Option D ᱜᱚᱢᱠᱮ᱾ ᱦᱮᱸ, 7 ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱰᱤ, ᱠᱮᱞᱥᱤᱭᱟᱢ ᱯᱷᱚᱥᱯᱷᱮᱴ᱾ ᱛᱟᱨᱯᱚᱨᱮ 8 ᱱᱚᱢᱵᱚᱨ ᱨᱮᱱᱟᱜ ᱠᱚᱥᱪᱮᱱ, মানব শরীরে মোট কত জোড়া লালা গ্রন্থি থাকে? ᱛᱤᱱ ᱡᱚᱲᱟ᱾ ᱛᱤᱱ ᱡᱚᱲᱟ᱾ ᱚᱯᱥᱮᱱ ᱮ, ᱛᱤᱱ ᱡᱚᱲᱟ᱾ ᱥᱟᱱᱟᱢ ᱠᱚᱜᱮ ᱟᱭᱢᱟ ᱟᱭᱢᱟ ᱥᱟᱨᱦᱟᱣ ᱠᱞᱟᱥ ᱨᱮ ᱮᱴᱮᱱᱰ ᱞᱟᱹᱜᱤᱫ ᱛᱮ᱾